ᱦᱮᱸ, ᱜᱚᱢᱠᱮ᱾ ᱦᱮᱸ, ᱜᱚᱢᱠᱮ, ᱥᱟᱹᱨᱤ ᱢᱟᱱᱟ ᱡᱚᱦᱟᱨ᱾ ᱚᱠᱟ ᱠᱷᱚᱱᱮᱢ ᱯᱷᱳᱱ ᱫᱟ? ᱦᱮᱸ, ᱡᱚᱦᱟᱨ ᱜᱮ᱾ ᱱᱚᱜᱼᱚᱭ, ᱫᱚᱢᱮ ᱥᱟᱺᱜᱤᱧ ᱠᱷᱚᱱ ᱫᱚ ᱵᱟᱝ, ᱥᱩᱨ ᱠᱷᱚᱱ ᱜᱮ᱾ ᱱᱚᱣᱟ ᱤᱭᱟᱹ ᱥᱮᱫ ᱠᱷᱚᱱ, ᱱᱚᱣᱟ ᱤᱭᱟᱹ ᱫᱚ ᱟᱸᱡᱚᱢ ᱵᱟᱲᱟ ᱟᱠᱟᱫ ᱜᱮᱭᱟᱢ ᱛᱚ, ᱱᱤᱨᱵᱷᱚᱭ ᱡᱟᱹᱛᱤᱭᱟᱹ ᱴᱟᱺᱰ? ᱦᱮᱸ, ᱦᱮᱸ, ᱦᱮᱸ᱾ ᱦᱮᱸ, ᱚᱸᱰᱮ ᱠᱷᱚᱡ ᱜᱮ᱾ ᱟᱪᱪᱷᱟ, ᱢᱟ ᱠᱷᱚᱵᱚᱨ ᱥᱟᱹᱨᱤ ᱫᱚ ᱥᱟᱹᱨᱤ ᱠᱷᱚᱵᱚᱨ ᱠᱚ ᱞᱟᱹᱭ ᱢᱮ᱾ ᱠᱷᱚᱵᱚᱨ ᱫᱚ ᱚᱱᱟ ᱠᱚᱜᱮ, ᱚᱱᱮ ᱤᱭᱟᱹ ᱠᱚ ᱡᱟᱦᱟᱸ ᱱᱤᱛᱚᱜ ᱟᱢᱮᱢ ᱜᱟᱯᱟᱞ ᱢᱟᱨᱟᱜ ᱠᱟᱱᱟ, ᱚᱱᱟ ᱠᱚᱜᱮ ᱧᱮᱞ ᱵᱟᱲᱟ ᱦᱩᱭᱩᱜ ᱠᱟᱱᱟ᱾ ᱚ᱾ ᱦᱮᱸ, ᱤᱧ ᱦᱚᱸ ᱚᱱᱟ ᱠᱚᱜᱮᱧ ᱧᱮᱞ ᱮᱫᱟ, ᱢᱟᱲᱟᱝ ᱫᱚ ᱵᱟᱹᱧ ᱧᱮᱞ ᱠᱟᱜ ᱛᱟᱦᱮᱱᱟ ᱛᱚ, ᱨᱤᱥᱮᱱᱴ ᱡᱮ ᱦᱤᱞᱳᱜ ᱠᱷᱚᱡ ᱤᱧ ᱧᱮᱞ ᱟᱹᱜᱩᱭᱮᱫᱟ᱾ ᱯᱨᱟᱭ ᱜᱮ ᱦᱟᱱᱟ ᱱᱟᱣᱟ ᱢᱤᱰᱤᱭᱟᱧ ᱧᱮᱞ ᱮᱫᱟ, ᱚᱠᱟ ᱠᱚᱨᱮ ᱪᱮᱫ ᱠᱚᱠᱚ ᱨᱚᱲ ᱟᱠᱟᱜᱼᱟ᱾ ᱦᱮᱸ, ᱟᱫᱚ ᱚᱱᱟᱜᱮ ᱟᱸᱡᱚᱢ ᱵᱟᱲᱟᱭᱮᱫᱟ, ᱧᱮᱞ ᱵᱟᱲᱟᱭᱮᱫᱟᱹᱧ᱾ ᱟᱫᱚ ᱦᱟᱸᱜ ᱵᱟᱨᱭᱟ ᱯᱮᱭᱟ ᱜᱤᱧ ᱧᱮᱞ ᱠᱮᱫᱟ, ᱤᱱᱟᱹᱜ ᱜᱟᱱ ᱜᱮ ᱦᱟᱸᱜ ᱮᱢ ᱟᱲᱟᱜ ᱟᱠᱟᱫᱟ ᱦᱟᱞᱮ ᱦᱟᱞᱮ ᱜᱮᱛᱚ, ᱵᱟᱝ? ᱦᱮᱸ᱾ ᱱᱤᱛᱚᱜ ᱫᱚ ᱠᱷᱟᱹᱞᱤ ᱥᱳᱥᱟᱞ ᱢᱤᱰᱤᱭᱟ ᱨᱮᱜᱮ ᱛᱚ ᱥᱟᱹᱨᱤ ᱮᱲᱮ, ᱥᱟᱹᱨᱤ ᱫᱷᱚᱨᱚᱢ ᱮᱲᱮ ᱫᱷᱚᱨᱚᱢᱚᱜ ᱠᱟᱱᱟ ᱛᱚ᱾ ᱦᱮᱸ᱾ ᱱᱤᱛᱚᱜ ᱫᱚ᱾ ᱚᱸᱰᱮ ᱜᱮ ᱡᱚᱛᱚᱱᱟᱜ ᱜᱮ ᱱᱮᱛᱟᱨ ᱫᱚ ᱟᱪᱟᱨ ᱵᱤᱪᱟᱹᱨᱚᱜ ᱠᱟᱱᱟ ᱛᱚ, ᱡᱚᱛᱚ ᱜᱮ ᱥᱟᱹᱨᱤ ᱥᱟᱹᱨᱤ ᱜᱮᱛᱚ᱾ ᱦᱮᱸ, ᱦᱮᱸ, ᱦᱮᱸ᱾ ᱮᱲᱮᱭᱟᱜ ᱫᱚ ᱮᱲᱮ ᱞᱮᱠᱟ, ᱥᱟᱹᱨᱤᱭᱟᱜ ᱫᱚ ᱥᱟᱹᱨᱤ ᱞᱮᱠᱟ᱾ ᱦᱮᱸ᱾ ᱦᱮᱸ᱾ ᱟᱨ ᱧᱩᱛᱩᱢ ᱛᱟᱢ ᱫᱚ ᱦᱟᱸᱰᱮ ᱜᱚᱢᱠᱮ? ᱪᱟᱞᱟᱜ ᱵᱮᱱ, ᱧᱩᱨᱩᱜ ᱟᱵᱮᱱ ᱦᱟᱸᱜ ᱱᱚᱰᱮ ᱫᱚ, ᱟᱞᱚ ᱟᱵᱮᱱ ᱢᱚᱛᱚ ᱫᱚ ᱟᱞᱚᱵᱮᱱ ᱠᱩᱠᱩ᱾ ᱢᱮᱱᱫᱟᱹᱧ ᱜᱚᱢᱠᱮ, ᱧᱩᱛᱩᱢ ᱛᱟᱢ ᱫᱚ? ᱦᱮᱸ, ᱧᱩᱛᱩᱢ ᱫᱚ ᱤᱧᱟᱹᱜ ᱫᱚ ᱵᱟᱥᱩᱫᱮᱵ ᱢᱟᱱᱰᱤ᱾ ᱚ᱾ ᱟᱯᱮ ᱴᱷᱮᱡ ᱫᱚ ᱡᱩᱛᱤᱭᱟᱹ ᱴᱟᱺᱰᱤᱧ ᱪᱟᱞᱟᱣ ᱞᱮᱱᱟ ᱛᱚ᱾ ᱦᱮᱸ, ᱛᱟᱦᱮᱸ ᱠᱟᱱ ᱜᱤᱭᱟᱹᱧ ᱤᱧ ᱦᱚᱸ ᱚᱸᱰᱮ, ᱟᱫᱚ ᱤᱧ ᱫᱚ ᱛᱟᱭᱚᱢ ᱥᱮᱫ ᱤᱧ ᱥᱮᱴᱮᱨ ᱞᱮᱱᱟ, ᱩᱱᱟᱹᱜ ᱢᱟᱲᱟᱝ ᱥᱮᱫ ᱫᱚ ᱵᱟᱹᱧ ᱥᱮᱴᱮᱨ ᱞᱮᱱᱟ᱾ ᱡᱟᱦᱟᱸ ᱠᱚᱯᱮ ᱚᱸᱰᱮ ᱯᱮ ᱟᱞᱳᱪᱚᱱᱟ ᱵᱟᱲᱟ ᱠᱮᱫᱟ, ᱚᱱᱟ ᱠᱚᱫᱚ ᱤᱧ ᱫᱚ ᱢᱩᱪᱟᱹᱫ ᱢᱩᱪᱟᱹᱫ ᱤᱧ ᱧᱟᱢ ᱞᱮᱫᱼᱟ᱾ ᱦᱮᱸ, ᱟᱫᱚ ᱰᱷᱮᱨ ᱜᱷᱟᱹᱲᱤᱡ ᱵᱟᱹᱧ ᱛᱟᱦᱮᱸ ᱠᱟᱱᱟ, ᱟᱨ ᱚᱸᱰᱮ ᱠᱷᱚᱱ ᱦᱮᱡ ᱠᱟᱛᱮ ᱟᱨᱚ ᱡᱷᱟᱲᱜᱨᱟᱢ ᱤᱧ ᱪᱟᱞᱟᱣ ᱞᱮᱱᱟ᱾ ᱱᱩᱭ ᱥᱩᱵᱷᱟᱥ ᱵᱟᱹᱵᱩ ᱦᱮᱡ ᱞᱮᱱᱟ ᱵᱟᱝᱞᱟᱫᱮᱥ ᱠᱷᱚᱡ᱾ ᱦᱳᱭ᱾ ᱦᱮᱸ, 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 ᱦᱮᱸ᱾ ᱟᱫᱚ ᱚᱱᱟᱛᱮ ᱵᱮᱥᱤ ᱠᱷᱚᱱ ᱵᱟᱹᱧ ᱛᱟᱦᱮᱸ ᱫᱟᱲᱮᱭᱟᱫᱟ᱾ ᱟᱨ ᱩᱱ ᱥᱚᱢᱚᱭ ᱚᱱᱮ 30 ᱡᱩᱱ ᱛᱮ ᱟᱨ 25-26 ᱨᱮ ᱟᱵᱚ ᱢᱤᱫᱴᱮᱱ ᱵᱚᱱ ᱰᱮᱴ ᱞᱮᱫᱟ ᱱᱚᱰᱮ ᱵᱤᱥᱥᱚ ᱫᱷᱚᱨᱢᱚ ᱥᱚᱢᱢᱮᱞᱚᱱ᱾ ᱟᱫᱚ ᱟᱪᱪᱷᱟ, ᱚᱱᱟ, ᱟᱪᱪᱷᱟ᱾ ᱦᱮᱸ, ᱚᱱᱟ ᱠᱚ ᱢᱟ ᱠᱮᱱᱥᱮᱞ ᱮᱱᱟ᱾ ᱟᱨ ᱩᱱᱤ ᱦᱮᱡ ᱞᱮᱱᱟ ᱵᱟᱝᱞᱟᱫᱮᱥ ᱠᱷᱚᱡ, ᱵᱟᱨ ᱦᱚᱲ ᱠᱤᱱ ᱦᱮᱡ ᱞᱮᱱᱟ᱾ ᱟᱫᱚ ᱩᱱᱠᱤᱱ ᱜᱮ ᱫᱟᱨᱟᱢ ᱜᱤᱧ ᱪᱟᱞᱟᱣ ᱞᱮᱱᱟ ᱡᱷᱟᱲᱜᱨᱟᱢ, ᱚᱸᱰᱮ ᱠᱚ ᱦᱮᱡ ᱠᱟᱛᱮ ᱜᱮ᱾ ᱚ᱾ ᱟᱫᱚ ᱦᱚᱞᱟ ᱥᱮᱱ ᱤᱧ ᱯᱷᱳᱱ ᱞᱮᱫᱼᱟ, ᱟᱫᱚ ᱦᱚᱞᱟ ᱫᱚ ᱪᱮᱫ ᱠᱚᱪᱚᱢ ᱠᱟᱹᱢᱤ ᱵᱟᱲᱟ ᱠᱮᱫᱼᱟ, ᱴᱟᱭᱤᱢ ᱠᱚ ᱡᱟᱹᱱᱤᱡ᱾ ᱵᱟᱢ ᱧᱟᱢ ᱞᱮᱫ ᱛᱮ ᱡᱟᱹᱱᱤᱡ ᱵᱟᱢ ᱨᱤᱥᱤᱵᱷ ᱞᱮᱫᱼᱟ᱾ ᱦᱮᱸ, ᱤᱧ ᱚᱠᱟ ᱥᱚᱢᱚᱭ ᱪᱮᱫ ᱠᱚ ᱟᱹᱰᱤ ᱨᱚᱠᱚᱢ ᱵᱮᱥᱛᱚᱛᱟ ᱨᱤᱧ ᱛᱟᱦᱮᱱᱟ ᱛᱚ᱾ ᱦᱮᱸ, ᱦᱮᱸ, ᱟᱫᱚ ᱚᱱᱟ ᱦᱚᱸᱧ ᱢᱮᱱᱮᱫ ᱜᱮᱭᱟ, ᱟᱫᱚ ᱥᱠᱩᱞ ᱠᱚᱫᱚ ᱪᱟᱹᱞᱩ ᱠᱟᱱ ᱛᱮ ᱥᱮ ᱟᱹᱣᱨᱤ ᱪᱟᱹᱞᱩᱜᱼᱟ? ᱦᱮᱸ, ᱪᱟᱹᱞᱩ ᱠᱟᱱᱟ᱾ ᱟᱨ ᱢᱟᱥᱴᱟᱨ ᱠᱚᱫᱚᱞᱮ ᱪᱟᱞᱟᱣ ᱦᱤᱡᱩᱜ ᱠᱟᱱᱟ, ᱳᱭ ᱥᱳᱢᱵᱟᱨ ᱢᱚᱝᱜᱚᱞ ᱵᱟᱨ ᱠᱚ ᱫᱮᱠᱷᱤ ᱪᱤᱠᱟᱹᱭ ᱫᱟᱠᱚ ᱦᱟᱸᱜ᱾ ᱦᱮᱸ, ᱟᱫᱚ ᱚᱱᱟᱜᱤᱧ ᱢᱮᱱᱫᱟ, ᱥᱠᱩᱞ ᱠᱚ ᱥᱮᱫ ᱮ ᱥᱮᱱ ᱟᱠᱟᱱ, ᱚᱱᱟ ᱠᱚᱛᱮ ᱦᱚᱸ ᱞᱟᱸᱜᱟ ᱯᱷᱟᱨᱪᱟ᱾ ᱚᱱᱟᱛᱮᱧ ᱢᱮᱱᱫᱟ ᱯᱟᱥᱮᱡ ᱵᱟᱭ ᱨᱤᱥᱤᱵᱷ ᱞᱮᱫ᱾ ᱳᱭ ᱥᱮᱛᱟᱜ ᱵᱮᱲᱟ ᱪᱟᱞᱟᱜ ᱦᱩᱭᱩᱜ ᱠᱟᱱᱟ ᱢᱤᱫ ᱜᱷᱟᱹᱲᱤ᱾ ᱦᱮᱸ᱾ ᱦᱮᱸ, ᱦᱮᱸ, ᱦᱮᱸ᱾ ᱟᱪᱪᱷᱟ, ᱪᱮᱫ ᱠᱚ ᱠᱷᱚᱵᱚᱨ ᱪᱚᱢ ᱫᱤᱥᱟᱹ ᱠᱮᱫ ᱛᱟᱞᱟᱝᱟ? ᱠᱷᱚᱵᱚᱨ ᱫᱚ ᱚᱱᱟ ᱠᱚᱜᱮᱧ ᱧᱮᱞ ᱞᱮᱫᱟ, ᱚᱱᱟ ᱠᱚᱜᱮ ᱢᱚᱱᱮ ᱠᱚᱨᱮ ᱦᱚᱸ ᱟᱫᱚ ᱠᱟᱹᱴᱤᱡ ᱟᱹᱪᱩᱨ ᱵᱟᱲᱟ ᱦᱩᱭᱩᱜ ᱠᱟᱱᱟ ᱡᱮ ᱪᱮᱫ ᱞᱮᱠᱟ ᱠᱟᱱᱟ, ᱪᱮᱫ ᱞᱮᱠᱟ ᱵᱟᱝ᱾ ᱟᱫᱚ ᱚᱱᱮ ᱚᱱᱟ ᱡᱟᱦᱟᱸ ᱩᱱᱠᱤᱱ ᱞᱟᱹᱭ ᱦᱚᱪᱚᱭ ᱫᱟᱹᱠᱤᱱ᱾ ᱚᱠᱚᱭ? ᱦᱟᱱᱠᱤᱱ ᱤᱭᱟᱹᱣᱟ, ᱱᱩᱠᱤᱱ ᱡᱟᱦᱟᱸ ᱫᱚ ᱱᱩᱭ ᱯᱟᱨᱵᱚᱛᱤ ᱢᱩᱨᱢᱩ ᱮᱱᱛᱮᱫ, ᱚᱱᱮ ᱚᱱᱟ ᱠᱟᱛᱷᱟ ᱱᱤᱭᱮᱛᱮ᱾ ᱦᱮᱸ, ᱦᱮᱸ, ᱟᱫᱚ ᱜᱟᱞᱢᱟᱨᱟᱣ ᱛᱟᱦᱮᱸ ᱠᱟᱱᱟ, ᱱᱩᱠᱩᱣᱟᱜ ᱵᱚᱦᱩ ᱫᱚ ᱤᱛᱤᱦᱟᱥ ᱠᱟᱱᱟ᱾ ᱛᱮᱦᱮᱧ ᱦᱟᱱᱟ 22 ᱨᱮᱱᱟᱜ ᱢᱟᱨᱪ ᱨᱮᱱᱟᱜ 7 ᱛᱟᱹᱨᱤᱠᱷ ᱠᱷᱚᱱ, ᱛᱟᱦᱞᱮ ᱦᱮᱸ, ᱦᱮᱸ, 22, 23, 4 ᱢᱟᱨᱪ, ᱟᱨ ᱱᱚᱣᱟ 2 ᱵᱚছᱚᱨ ᱯᱟᱨᱚᱢᱮᱱᱟ᱾ ᱦᱮᱸ, ᱟᱫᱚ ᱯᱟᱹᱦᱤᱞ ᱥᱮᱱ ᱦᱚᱸ ᱢᱤᱫ ᱵᱟᱨ ᱵᱷᱤᱰᱤᱭᱳ ᱫᱚ ᱧᱮᱞ ᱵᱟᱲᱟ ᱦᱩᱭ ᱞᱮᱱᱟ᱾ ᱟᱫᱚ ᱢᱟᱱᱮ ᱩᱱ ᱫᱚ ᱟᱫᱚ ᱩᱱᱟᱹᱜ ᱤᱭᱟᱹ ᱠᱟᱛᱮ ᱫᱚ ᱵᱟᱝ ᱧᱮᱞ ᱦᱩᱭ ᱞᱮᱱᱟ, ᱳᱭ ᱟᱸᱡᱚᱢ ᱵᱟᱲᱟ, ᱧᱮᱞ ᱟᱫᱚ ᱵᱟᱲᱟ ᱤᱱᱠᱟᱹ᱾ ᱤᱧ ᱫᱚ ᱩᱱᱟᱹᱜ ᱵᱟᱹᱧ ᱧᱮᱞ ᱵᱟᱲᱟᱭᱟ, ᱤᱧ ᱢᱤᱰᱤᱭᱟ ᱥᱚᱢᱯᱚᱨᱠᱮ ᱤᱧᱟᱹᱜ ᱫᱷᱟᱨᱚᱱᱟ ᱜᱮ ᱵᱟᱝ ᱛᱟᱦᱮᱱᱟ᱾ ᱟᱫᱚ ᱩᱱᱤ ᱤᱧᱮ ᱧᱟᱢ ᱠᱮᱫ ᱠᱷᱟᱱᱮ ᱯᱷᱳᱱ ᱵᱟᱲᱟ ᱠᱮᱫ ᱠᱷᱟᱱ, ᱟᱫᱚ ᱮᱠᱷᱚᱱ ᱳ ᱵᱟᱵᱟ, ᱧᱮᱞ ᱫᱟᱹᱧ ᱵᱤᱥᱟᱞ ᱢᱤᱫᱴᱮᱱ ᱱᱩᱠᱩ ᱢᱟᱱᱮ ᱢᱟᱨᱟᱝ ᱵᱩᱨᱩ, ᱡᱟᱦᱮᱨ ᱟᱭᱳ, ᱞᱤᱴᱟᱹ ᱜᱚᱰᱮᱛ ᱠᱷᱚᱱ ᱦᱚᱸ ᱢᱟᱨᱟᱝ ᱤᱛᱤᱦᱟᱥ ᱠᱚ ᱛᱮᱭᱟᱨ ᱟᱠᱟᱫᱼᱟ, ᱵᱩᱡᱽ ᱫᱟᱢ? ᱦᱮᱸ, ᱦᱮᱸ, ᱟᱹᱰᱤ ᱢᱟᱨᱟᱝ᱾ ᱦᱮᱸ, ᱟᱫᱚ ᱛᱟᱦᱚᱞᱮ ᱱᱤᱛᱚᱜ ᱫᱚ ᱡᱚᱛᱚ ᱱᱤᱛᱚᱜ ᱚᱱᱟ ᱤᱭᱟᱹ ᱟᱹᱧ ᱠᱟᱱᱟ ᱠᱚ, ᱥᱮᱭᱟᱨ ᱟᱹᱧ ᱠᱟᱱᱟ ᱠᱚ᱾ ᱦᱮᱸ, ᱟᱫᱚ ᱥᱮᱭᱟᱨ ᱟᱹᱧ ᱠᱟᱱ ᱠᱷᱟᱱ, ᱤᱧᱟᱹᱜ ᱡᱟᱦᱟᱸ ᱫᱷᱟᱨᱚᱱᱟ, ᱫᱷᱟᱨᱚᱱᱟ ᱫᱚ ᱦᱩᱭᱩᱜ ᱠᱟᱱᱟ ᱡᱮ ᱱᱩᱭ ᱦᱚᱸ ᱫᱚᱢᱮ ᱮᱲᱮ ᱫᱚ ᱵᱟᱭ ᱞᱟᱹᱭᱫᱟ, ᱱᱤᱥᱪᱚᱭ ᱠᱤᱪᱷᱩ ᱵᱟᱝ ᱠᱤᱪᱷᱩ ᱠᱟᱱ ᱜᱮᱭᱟ᱾ ᱦᱮᱸ ᱥᱮ? ᱚᱠᱚᱭᱴᱟᱜ? ᱠᱚᱲᱟᱴᱟᱜ? ᱩᱱᱤ, ᱦᱮᱸ, ᱵᱟᱝ, ᱩᱱᱤ ᱢᱟᱹᱭ ᱜᱤᱫᱽᱨᱟᱹ᱾ ᱱᱩᱭ ᱯᱟᱨᱵᱚᱛᱤ? ᱦᱮᱸ, ᱢᱟᱱᱮ ᱱᱤᱥᱪᱚᱭ ᱡᱟᱦᱟᱸ ᱠᱤᱪᱷᱩ ᱵᱟᱝ ᱠᱤᱪᱷᱩ ᱠᱟᱱᱟ᱾ ᱦᱮᱸ, ᱦᱮᱸ, ᱯᱩᱨᱟᱹᱴᱟ ᱫᱚ ᱚᱥᱤᱠᱟᱹᱨ ᱵᱟᱝ ᱠᱟᱱᱟ᱾ ᱟᱫᱚ ᱪᱮᱫ ᱞᱮᱠᱟ ᱢᱤᱫᱴᱮᱱ, ᱤᱧ ᱜᱮ ᱡᱩᱫᱤ ᱡᱟᱦᱟᱱᱟᱜ ᱞᱟᱹᱴᱩᱧ ᱠᱟᱹᱭ ᱠᱟᱜᱼᱟ, ᱤᱧ ᱥᱚᱵ ᱥᱚᱢᱚᱭᱤᱧ ᱪᱮᱥᱴᱟᱭᱟ ᱚᱱᱟ ᱮᱲᱮ ᱨᱮᱱᱟᱜ, ᱱᱚᱣᱟ ᱫᱚ ᱮᱠᱟᱞ ᱥᱟᱹᱨᱤ᱾ ᱦᱮᱸ, ᱚᱱᱟ ᱫᱚ ᱥᱟᱹᱨᱤ᱾ ᱦᱮᱸ, ᱠᱤᱱᱛᱩ ᱠᱚᱲᱟ ᱦᱚᱯᱚᱱ ᱵᱚᱞᱮ ᱠᱟᱛᱷᱟ ᱥᱮ᱾ ᱦᱮᱸ, ᱦᱮᱸ᱾ ᱮᱨᱯᱚᱨ ᱡᱟᱦᱟᱸ ᱠᱚᱭ ᱞᱟᱹᱭᱫᱟ, ᱱᱤᱛᱚᱜ ᱤᱧ ᱚᱱᱟᱜᱤᱧ ᱟᱸᱡᱚᱢᱮᱫ ᱛᱟᱦᱮᱱᱟ, ᱟᱨᱮᱢ ᱠᱚᱞ ᱠᱮᱜᱼᱟ᱾ ᱚᱸᱰᱮ ᱚᱱᱮ ᱟᱡ ᱨᱮᱱ ᱩᱱᱤ ᱢᱤᱥᱨᱟ ᱛᱮᱫ, ᱦᱮᱸ, ᱚᱱᱟ ᱥᱟᱵ ᱠᱟᱛᱮᱫ ᱠᱤᱱ ᱥᱚᱨᱜᱚᱯᱩᱨᱤᱭᱮ ᱠᱟᱱᱟ, ᱵᱩᱡᱽ ᱫᱟᱢ? ᱦᱮᱸ, ᱚᱱᱟ ᱯᱟᱹᱦᱤᱞ ᱥᱮᱱᱟᱜ ᱵᱷᱤᱰᱤᱭᱳ ᱡᱟᱦᱟᱸ᱾ ᱦᱮᱸ, ᱦᱮᱸ, ᱟᱫᱚ ᱛᱟᱦᱚᱞᱮ ᱚᱱᱟ ᱫᱚ ᱩᱱᱟᱹᱜ ᱫᱚ ᱮᱲᱮ ᱫᱚ ᱵᱟᱭ ᱢᱮᱱᱟ ᱚᱱᱟ ᱫᱚ, ᱦᱮᱸ ᱥᱮ? ᱦᱮᱸ, ᱠᱤᱱᱛᱩ ᱚᱱᱟ ᱢᱟᱱᱮ ᱟᱨᱚ ᱢᱤᱫᱴᱮᱱ ᱟᱹᱫᱤᱢ ᱡᱩᱢᱤᱫ ᱨᱤᱧ ᱧᱮᱞ ᱮᱫᱟ ᱥᱮ ᱚᱠᱟᱴᱟᱜ ᱨᱮᱪᱚᱧ ᱧᱮᱞ ᱠᱮᱫᱟ, ᱚᱸᱰᱮ ᱦᱚᱸ ᱩᱱᱤ ᱟᱡ ᱡᱟᱶᱟᱭ ᱫᱚᱭ ᱞᱟᱹᱭᱫᱟ, ᱢᱮᱱᱫᱟ, "ᱵᱟᱝ, ᱚᱱᱟ ᱠᱚᱫᱚ ᱮᱲᱮ ᱠᱟᱱᱟ᱾" ᱦᱮᱸ, ᱟᱫᱚ ᱛᱟᱦᱚᱞᱮ ᱱᱤᱡᱮᱨᱮᱱ ᱥᱛᱨᱤ ᱡᱩᱫᱤ ᱥᱩᱨ ᱨᱮ ᱛᱟᱦᱮᱱ ᱠᱟᱛᱮ ᱡᱩᱫᱤ, ᱥᱛᱨᱤ ᱢᱟᱱᱮ ᱚᱱᱟ ᱞᱟᱹᱜᱤᱫ ᱜᱮᱛᱚ ᱥᱚᱢᱟᱱ ᱥᱚᱢᱟᱱ, ᱟᱢ ᱤᱧ ᱪᱮᱫ ᱤᱧ ᱪᱤᱠᱟᱹᱭᱮᱫᱟ, ᱟᱢᱨᱮᱱ, ᱦᱮᱸ, ᱤᱧ ᱨᱮᱱ ᱚᱲᱟᱜ ᱮᱨᱟ ᱪᱮᱫ ᱮ ᱪᱤᱠᱟᱹᱭᱮᱫᱟ, ᱱᱚᱣᱟ ᱜᱮᱛᱚ ᱥᱩᱨ ᱥᱟᱹᱜᱟᱹᱭ ᱫᱚ ᱥᱮ᱾ ᱦᱮᱸ ᱛᱚ᱾ ᱦᱮᱸ, ᱟᱫᱚ ᱚᱸᱰᱮ ᱡᱩᱫᱤ ᱟᱨᱚ ᱠᱚ ᱢᱟᱱᱮ ᱮᱴᱟᱜ ᱨᱚᱠᱚᱢ ᱠᱤᱨᱛᱤᱠᱟᱱᱰᱚᱜᱼᱟ, ᱛᱟᱦᱚᱞᱮ ᱚᱱᱟ ᱫᱚ ᱚᱲᱟᱜ ᱮᱨᱟᱦᱟᱜ ᱠᱷᱮᱛᱨᱮ ᱫᱚ ᱟᱢ ᱡᱩᱫᱤᱢ ᱠᱟᱹᱢᱤᱭᱟ, ᱛᱟᱦᱚᱞᱮ ᱚᱱᱟ ᱫᱚ ᱩᱱᱤᱭᱟᱜ ᱞᱟᱜᱟᱜᱼᱟ᱾ ᱦᱮᱸ᱾ ᱟᱨ ᱚᱲᱟᱜ ᱮᱨᱟ ᱡᱩᱫᱤ ᱡᱟᱦᱟᱱᱟᱜ ᱠᱟᱹᱢᱤᱭᱟ, ᱛᱟᱦᱚᱞᱮ ᱟᱢᱟᱜ ᱞᱟᱜᱟᱜᱼᱟ᱾ ᱱᱚᱣᱟ ᱫᱚ ᱡᱚᱛᱚ ᱦᱚᱲᱟᱜ ᱠᱷᱮᱛᱨᱮ ᱨᱮᱜᱮ ᱱᱚᱣᱟ ᱫᱚ ᱦᱩᱭᱩᱜ ᱜᱮᱭᱟ᱾ ᱦᱮᱸ᱾ ᱟᱫᱚ ᱚᱱᱟ ᱠᱟᱨᱚᱱ ᱛᱮ ᱤᱧ ᱫᱚ ᱯᱩᱨᱟᱹᱴᱟ ᱫᱚ ᱮᱲᱮ ᱫᱚ ᱵᱟᱹᱧ ᱢᱚᱱᱮᱭᱮᱫᱟ, ᱡᱮ ᱠᱤᱪᱷᱩ ᱫᱚ ᱥᱟᱹᱨᱤ ᱠᱟᱱ ᱜᱮᱭᱟ᱾ ᱛᱚᱵᱮ ᱢᱟᱱᱮ ᱡᱟᱦᱟᱸ ᱫᱚ ᱚᱱᱟᱨᱮ ᱜᱟᱞᱢᱟᱨᱟᱣ, ᱩᱱᱠᱩᱣᱟᱜ ᱜᱟᱞᱢᱟᱨᱟᱣ ᱨᱮ ᱡᱚᱛᱚ ᱴᱩᱠᱩ ᱵᱩᱡᱩᱜ ᱠᱟᱱᱟ, ᱢᱟᱱᱮ ᱡᱮ ᱱᱩᱭ ᱯᱟᱨᱵᱚᱛᱤ ᱡᱟᱦᱟᱸᱭ ᱞᱟᱹᱭ ᱦᱚᱪᱚᱭᱮᱫᱟ, ᱱᱩᱭ ᱦᱚᱸ ᱡᱮ ᱮᱠᱵᱟᱨᱮ ᱜᱮ ᱡᱮ ᱡᱚᱛᱚ ᱜᱮ ᱮᱲᱮᱭᱟᱜ ᱠᱟᱱ ᱛᱟᱭᱟ ᱚᱱᱠᱟ ᱨᱚᱠᱚᱢ ᱫᱚ ᱵᱟᱝ᱾ ᱟᱨ ᱩᱱᱤᱭᱟᱜ ᱢᱚᱪᱟ ᱨᱮᱱᱟᱜ ᱡᱟᱦᱟᱸ ᱢᱤᱫᱴᱮᱱ ᱥᱟᱣᱩᱱᱰ ᱥᱮ ᱢᱤᱫᱴᱮᱱ ᱫᱚᱢ ᱠᱟᱛᱮ ᱡᱟᱦᱟᱸᱭ ᱨᱚᱲ ᱮᱫᱟᱭ, ᱦᱮᱸ, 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 ᱦᱮᱸ᱾ ᱦᱳᱭ, ᱚᱱᱟᱨᱮ ᱠᱤᱪᱷᱩᱴᱟ ᱟᱹᱭᱠᱟᱹᱜ ᱠᱟᱱᱟ ᱡᱮ ᱠᱤᱪᱷᱩᱴᱟ ᱩᱱᱤ ᱫᱚ ᱥᱟᱹᱨᱤ ᱫᱚᱭ ᱞᱟᱹᱭᱮᱫ ᱜᱮᱭᱟ, ᱠᱚᱢ ᱥᱮ ᱠᱚᱢ ᱰᱷᱮᱨ ᱵᱟᱝ ᱨᱮᱦᱚᱸ ᱮᱠᱷᱚᱱ ᱫᱚ 60% ᱜᱟᱱ ᱫᱚ ᱥᱟᱹᱨᱤᱭᱟᱜ ᱫᱚᱭ ᱞᱟᱹᱭᱮᱫ ᱜᱮᱭᱟ᱾ ᱥᱟᱹᱨᱤᱭᱟᱜ ᱫᱚᱭ ᱞᱟᱹᱭᱮᱫ ᱜᱮᱭᱟ᱾ ᱦᱮᱸ, ᱟᱨ ᱡᱟᱦᱟᱸ ᱱᱩᱭ ᱟᱡ ᱡᱟᱶᱟᱭ ᱮᱱᱛᱮᱫ, ᱦᱮᱸ, ᱦᱮᱸ᱾ ᱱᱩᱭᱟᱜ ᱫᱚ ᱢᱤᱫᱴᱮᱱ ᱢᱚᱪᱟ ᱨᱮᱱᱟᱜ ᱫᱚᱢ ᱡᱟᱦᱟᱸ, ᱦᱮᱸ, ᱚᱱᱟ ᱫᱚ ᱵᱟᱝ ᱨᱚᱲ ᱨᱮᱱᱟᱜ ᱟᱣᱟᱡᱽ ᱡᱟᱦᱟᱸ, ᱦᱮᱸ, ᱦᱮᱸ, ᱱᱚᱜᱼᱚ ᱱᱟ ᱫᱚ ᱠᱤᱱᱛᱩ ᱱᱩᱭᱟᱜ ᱫᱚ ᱠᱟᱹᱴᱤᱡ ᱰᱟᱣᱩᱱ ᱰᱟᱣᱩᱱ ᱵᱷᱟᱵᱽᱛᱮ ᱨᱚᱲᱮᱫᱼᱟ᱾ ᱟᱫᱚ ᱩᱱᱤ ᱫᱚ ᱠᱟᱹᱴᱤᱡ ᱱᱚᱜᱼᱚᱭ ᱡᱮᱢᱚᱱ ᱟᱫᱚ ᱱᱚᱰᱮ ᱦᱚᱸ ᱚᱱᱮ ᱞᱟᱹᱭ ᱦᱚᱪᱚᱭᱮᱫᱟ, ᱡᱟᱦᱟᱸ ᱫᱚ ᱚᱱᱮ ᱩᱱᱤ ᱫᱚ ᱚᱱᱮ ᱡᱟᱦᱟᱸ ᱚᱱᱮ ᱡᱟᱶᱟᱭ ᱩᱱᱤ ᱚᱠᱚᱭ ᱟᱠᱚ ᱢᱟᱹᱡᱷᱤ ᱟᱠᱚᱨᱮᱱ ᱜᱮ, ᱦᱮᱸ, ᱩᱱᱤ ᱢᱤᱫᱴᱮᱱ ᱠᱩᱲᱤ ᱜᱤᱫᱽᱨᱟᱹ ᱚᱠᱟᱨᱮ ᱡᱟᱶᱟᱭ ᱠᱟᱱᱟ ᱫᱤᱠᱩ ᱴᱷᱮᱡ ᱥᱮ ᱚᱠᱚᱭ ᱴᱷᱮᱡ, ᱟᱫᱚ ᱡᱮᱢᱚᱱ ᱱᱚᱜᱼᱚ ᱱᱟ ᱠᱚ ᱞᱟᱹᱭ ᱦᱚᱪᱚᱭᱮᱫᱟ ᱡᱮ ᱚᱱᱟ ᱫᱚ ᱵᱟᱝ ᱠᱟᱱᱟ, ᱮᱲᱮ ᱜᱮᱭᱟ᱾ ᱟᱫᱚ ᱚᱱᱟ ᱫᱚ ᱩᱱᱤ ᱫᱚ ᱯᱩᱨᱟᱹ ᱫᱚᱢ ᱟᱛᱮᱫ ᱮ ᱞᱟᱹᱭᱫᱟ ᱡᱮ ᱦᱮᱸ ᱠᱟᱱ ᱜᱮᱭᱟ, ᱟᱨ ᱱᱩᱭ ᱫᱚᱭ ᱞᱟᱹᱭᱫᱟ ᱡᱮ ᱵᱟᱝ ᱠᱟᱱᱟ᱾ ᱟᱫᱚ ᱚᱸᱰᱮ ᱠᱟᱹᱴᱤᱡ ᱢᱤᱫᱴᱮᱱ ᱥᱟᱣᱩᱱᱰ ᱨᱮᱱᱟᱜ ᱠᱤᱪᱷᱩ ᱤᱭᱟᱹ ᱵᱟᱝ ᱵᱩᱡᱩᱜ ᱠᱟᱱᱟ? ᱥᱟᱣᱩᱱᱰ ᱨᱮᱱᱟᱜ ᱢᱤᱫᱴᱮᱱ ᱩᱱᱤ ᱢᱤᱫᱴᱮᱡ ᱡᱮ ᱤᱭᱟᱹ ᱥᱤᱸᱫᱩᱣᱟᱨ ᱦᱮᱢᱵᱨᱚᱢ? ᱦᱮᱸ, ᱦᱮᱸ, ᱦᱮᱸ᱾ ᱩᱱᱤ ᱡᱮ ᱟᱠᱚ ᱚᱲᱟᱜ ᱨᱮ ᱵᱷᱟᱲᱟᱭ ᱛᱟᱦᱮᱸ ᱞᱮᱱᱟ, ᱩᱱᱤ ᱜᱮᱛᱚᱭ ᱞᱟᱹᱭᱫᱟ᱾ ᱦᱮᱸ, ᱩᱱᱤ ᱦᱚᱸ, ᱩᱱᱤᱭᱟᱜ ᱫᱚ ᱯᱩᱨᱟᱹ ᱦᱟᱹᱱᱤ ᱥᱟᱞᱟᱜ ᱜᱮ ᱠᱟᱛᱷᱟ ᱫᱚ ᱢᱤᱫᱚᱜ ᱠᱟᱱᱟ᱾ ᱱᱩᱭ ᱯᱟᱨᱵᱚᱛᱤ ᱥᱟᱞᱟᱜ ᱜᱮ᱾ ᱟᱫᱚ ᱡᱟᱦᱟᱸ ᱱᱩᱭᱮ ᱞᱟᱹᱭ ᱦᱚᱪᱚᱭᱮᱫᱟ, ᱟᱫᱚ ᱱᱚᱣᱟ ᱦᱚᱸ ᱦᱚᱭᱛᱳ ᱱᱚᱰᱮ ᱠᱤᱪᱷᱩ ᱪᱤᱱᱛᱟᱹ ᱨᱮᱱᱟᱜ ᱵᱤᱥᱚᱭ ᱠᱟᱱᱟ᱾ ᱤᱧ ᱠᱟᱹᱴᱤᱡ ᱱᱤᱡᱮ ᱱᱤᱡᱮ ᱛᱤᱧ ᱪᱤᱱᱛᱟᱹ ᱠᱟᱛᱮᱧ ᱧᱮᱞ ᱮᱫᱟ, ᱢᱟᱱᱮ ᱩᱱᱤ ᱯᱩᱨᱟᱹ ᱟᱸᱜᱩᱞ ᱨᱟᱠᱟᱵ ᱠᱟᱛᱮ ᱨᱚᱲ ᱫᱟᱲᱮᱭᱟᱭ ᱠᱟᱱᱟᱭ ᱡᱮ ᱩᱱᱤ ᱥᱟᱞᱟᱜ ᱟᱺᱜᱤᱨ ᱠᱟᱱᱟᱭ᱾ ᱛᱚ ᱱᱚᱰᱮ ᱠᱤᱪᱷᱩᱴᱟ ᱮᱠᱴᱟ ᱚᱸᱰᱮ ᱦᱚᱸ ᱠᱤᱪᱷᱩ ᱦᱩᱭ ᱫᱟᱲᱮᱭᱟᱜᱼᱟ ᱥᱮ ᱪᱮᱫ ᱞᱮᱠᱟ, ᱱᱚᱝᱠᱟ ᱢᱤᱫᱴᱮᱱ ᱵᱟᱝ ᱵᱩᱡᱩᱜ ᱠᱟᱱᱟ? ᱤᱧ ᱡᱟᱦᱟᱸ ᱢᱤᱫᱴᱮᱱ ᱡᱤᱱᱤᱥᱤᱧ ᱢᱮᱱ ᱮᱫᱟ, ᱢᱟᱱᱮ ᱱᱩᱭ ᱛᱚ ᱚᱱᱮ ᱯᱟᱹᱣᱨᱟᱹ ᱠᱚ ᱵᱮᱵᱥᱟᱭᱟ᱾ ᱦᱮᱸ, ᱦᱮᱸ, ᱦᱮᱸ᱾ ᱟᱨ ᱯᱟᱹᱣᱨᱟᱹ ᱵᱮᱵᱥᱟ ᱫᱚ ᱱᱩᱭ ᱛᱚ ᱯᱚᱨᱤᱥᱠᱟᱨᱮ ᱞᱟᱹᱭᱫᱟ, ᱢᱮᱱᱫᱟ ᱟᱡ ᱜᱮ ᱮᱴᱟᱜ ᱦᱚᱲ ᱛᱩᱞᱩᱡ ᱜᱟᱹᱰᱤ ᱠᱚᱛᱮ ᱫᱟᱬᱟᱱ ᱚᱱᱟ ᱠᱚᱭ ᱵᱮᱵᱥᱟ ᱵᱟᱱᱤᱡᱽᱡᱚ ᱨᱮ ᱵᱷᱮᱡᱟᱧᱟ᱾ ᱦᱮᱸ? ᱢᱟᱱᱮ ᱱᱩᱭ ᱤᱭᱟᱹᱭ ᱵᱷᱮᱡᱟᱭ ᱠᱟᱱ ᱛᱟᱦᱮᱱᱟ, ᱯᱟᱨᱵᱚᱛᱤ᱾ ᱵᱷᱮᱡᱟ ᱦᱟᱭ᱾ ᱦᱮᱸ, ᱦᱮᱸ᱾ ᱦᱮᱸ, ᱟᱫᱚ ᱵᱷᱮᱡᱟ ᱠᱷᱟᱡ ᱫᱚ ᱛᱟᱦᱚᱞᱮ ᱠᱷᱟᱱ ᱫᱚ ᱚᱱᱮ ᱠᱚ ᱚᱱᱟ ᱞᱟᱹᱜᱤᱫ ᱛᱮᱠᱚ ᱩᱱᱤ ᱫᱚᱠᱚ ᱵᱮᱵᱚᱦᱟᱨ ᱟᱠᱟᱫᱮᱭᱟ᱾ ᱦᱮᱸ, ᱦᱮᱸ, ᱦᱮᱸ᱾ ᱦᱮᱸ, ᱟᱫᱚ ᱱᱚᱣᱟ ᱩᱱᱤ ᱛᱚ ᱞᱟᱹᱭ ᱫᱟᱭ ᱡᱮ ᱢᱮᱱᱫᱟ ᱟᱞᱟᱝ ᱜᱮ ᱡᱩᱫᱤ ᱦᱚᱲᱟᱜ ᱜᱟᱹᱰᱤ ᱛᱮᱦᱚᱸ ᱟᱞᱟᱝ ᱜᱮᱞᱟᱝ ᱪᱟᱞᱟᱜ᱾ ᱱᱩᱭ ᱠᱤᱱᱛᱩ ᱵᱟᱭ ᱪᱟᱞᱟᱣ ᱟᱠᱟᱱᱟ᱾ ᱦᱮᱸ? ᱟᱪᱪᱷᱟ, ᱮᱠᱷᱚᱱ ᱵᱚᱞᱛᱮ ᱯᱟᱨছি না আমি। ᱦᱮᱸ, ᱟᱫᱚ ᱛᱟᱦᱚᱞᱮ ᱠᱷᱟᱱ ᱫᱚ ᱱᱚᱣᱟ ᱠᱚᱫᱚ ᱫᱚᱢᱮ ᱮᱲᱮ ᱫᱚ ᱥᱟᱵ ᱵᱟᱝ ᱜᱟᱱᱚᱜᱼᱟ᱾ ᱦᱮᱸ, ᱢᱟᱱᱮ, ᱦᱮᱸ, ᱠᱤᱪᱷᱩ ᱢᱤᱫᱴᱮᱱ ᱵᱟᱨᱭᱟ ᱚᱱᱟ ᱫᱚ ᱦᱚᱭᱛᱳ ᱨᱚᱲ ᱨᱚᱲ ᱛᱮ ᱢᱤᱫᱴᱮᱱ ᱵᱟᱨᱭᱟ ᱫᱚ ᱮᱲᱮ ᱫᱚ ᱢᱮᱱᱚᱜ ᱜᱮᱭᱟ᱾ ᱦᱮᱸ, ᱚᱱᱟ ᱫᱚ ᱤᱱᱠᱟᱹ ᱫᱚ ᱢᱤᱫ ᱵᱟᱨ ᱫᱚ ᱢᱮᱱᱟᱜᱼᱟ, ᱠᱤᱱᱛᱩ ᱦᱮᱸ, ᱢᱮᱱᱚᱜ ᱜᱮᱭᱟ, ᱚᱱᱟ ᱫᱚ ᱡᱚᱛᱚ ᱦᱚᱲ ᱜᱮᱠᱚ ᱵᱩᱡᱟ ᱥᱮ ᱵᱟᱲᱟᱭ ᱜᱮᱭᱟ ᱠᱚ ᱚᱱᱟ ᱫᱚ ᱡᱚᱛᱚ ᱦᱚᱲ ᱜᱮ᱾ ᱠᱤᱱᱛᱩ ᱡᱟᱦᱟᱸ ᱢᱮᱱ ᱢᱮᱱ ᱯᱚᱭᱮᱱᱴ ᱠᱟᱛᱷᱟ, ᱱᱚᱣᱟ ᱛᱚ ᱟᱨ ᱛᱚ ᱩᱱᱟᱹᱜ ᱜᱟᱱ ᱮᱲᱮ ᱫᱚ ᱡᱚᱠᱷᱚᱱ ᱩᱱᱤᱭᱟᱜ ᱠᱟᱛᱷᱟ ᱚᱱᱩᱯᱟᱛ ᱛᱮᱫᱚ ᱡᱚᱛᱚ ᱫᱚ ᱵᱟᱢ ᱢᱚᱱᱮ ᱫᱟᱲᱮᱭᱟᱜᱼᱟ ᱥᱮ ᱡᱚᱛᱚ ᱫᱚ ᱵᱟᱵᱚᱱ ᱢᱚᱱᱮ ᱫᱟᱲᱮᱭᱟᱜ ᱠᱟᱱᱟ ᱢᱮᱱᱛᱮ᱾ ᱦᱮᱸ᱾ ᱟᱫᱚ ᱜᱟᱞᱢᱟᱨᱟᱣ ᱫᱚ ᱦᱩᱭᱩᱜ ᱠᱟᱱᱟ, ᱱᱩᱠᱩᱣᱟᱜ ᱥᱚᱢᱚᱥᱥᱟ ᱫᱚ ᱡᱟᱦᱟᱸ ᱛᱮᱭᱟᱨ ᱟᱠᱟᱱᱟ, ᱢᱤᱫᱴᱤᱡ ᱛᱮᱦᱮᱧ 2.5 ᱵᱚছᱚᱨ ᱨᱮᱱᱟᱜ ᱤᱛᱤᱦᱟᱥ᱾ ᱦᱮᱸ᱾ ᱤᱧ ᱫᱚ ᱵᱟᱹᱧ ᱵᱟᱲᱟᱭ ᱠᱟᱱ ᱛᱟᱦᱮᱱᱟ ᱡᱮ ᱥᱚᱡᱟ ᱥᱚᱡᱟ, ᱦᱮᱸ ᱥᱮ? ᱦᱮᱸ᱾ ᱠᱤᱱᱛᱩ ᱡᱚᱠᱷᱚᱱ ᱜᱮ ᱚᱱᱟ ᱡᱚᱠᱷᱚᱱ ᱤᱧᱮ ᱴᱷᱮᱱᱮ ᱠᱮᱫᱟ, ᱱᱚᱜᱼᱚᱭ ᱛᱚ ᱯᱨᱟᱭ 50,000 ᱦᱚᱲ ᱠᱚ ᱧᱮᱞ ᱠᱮᱫ ᱛᱤᱧᱟ ᱛᱮᱦᱮᱧ 7-8 ᱫᱤᱱ ᱛᱮ᱾ ᱦᱮᱸ, ᱦᱮᱸ, ᱦᱮᱸ᱾ ᱦᱮᱸ, ᱛᱟᱦᱞᱮ ᱮᱭ ᱠᱟᱨᱚᱱ ᱛᱮᱜᱮ ᱠᱚ ᱧᱮᱞ ᱮᱫᱟ, ᱩᱱᱠᱩ ᱡᱟᱦᱟᱸᱭ ᱦᱚᱲ ᱡᱟᱦᱟᱸ ᱛᱤᱱᱟᱹᱜ ᱩᱱᱠᱩ ᱠᱚ ᱞᱚᱠᱠᱷᱚ ᱠᱟᱫᱟ, ᱩᱱᱠᱩ ᱦᱚᱲ ᱠᱚ ᱧᱮᱞ ᱮᱫᱟ᱾ ᱦᱮᱸ? ᱦᱮᱸ ᱛᱚ ᱵᱟᱠᱷᱟᱡ᱾ ᱡᱟᱦᱟᱸ ᱨᱮ ᱞᱟᱠᱷ ᱪᱮᱛᱟᱱ, 1.5 ᱞᱟᱠᱷ, 2 ᱞᱟᱠᱷ ᱦᱚᱲ ᱠᱚ ᱧᱮᱞ ᱟᱠᱟᱫ ᱛᱟᱭᱟ ᱢᱤᱢᱤᱫᱴᱮᱱ ᱪᱮᱱᱮᱞ ᱨᱮ᱾ ᱦᱮᱸ, ᱦᱮᱸ᱾ ᱟᱫᱚ ᱩᱱᱠᱩ ᱦᱚᱲ ᱡᱚᱠᱷᱚᱱ ᱤᱧ ᱴᱷᱮᱱᱮ ᱮᱢ ᱮᱫᱟ, ᱛᱟᱦᱞᱮ ᱤᱧ ᱢᱟᱢ ᱵᱩᱡᱮᱫ ᱜᱮᱭᱟ, ᱤᱧ ᱫᱚ ᱥᱟᱹᱨᱤ ᱪᱷᱟᱲᱟ ᱮᱲᱮ ᱜᱮ ᱵᱟᱹᱧ ᱵᱟᱲᱟᱭᱟ᱾ ᱦᱮᱸ᱾ ᱚᱱᱟ ᱦᱚᱛᱮᱡ ᱛᱮᱜᱮ ᱟᱢ ᱴᱷᱮᱱ ᱵᱟᱲᱟᱭ ᱞᱟᱹᱜᱤᱫ ᱛᱮᱜᱮᱧ ᱢᱮᱱᱫᱟ, ᱦᱮᱸ, ᱦᱟᱯᱮ ᱤᱧ ᱯᱷᱳᱱ ᱞᱮᱜᱮ᱾ ᱩᱱᱠᱩᱣᱟᱜ ᱡᱟᱦᱟᱸ ᱱᱤᱛᱚᱜ ᱤᱧ ᱮᱴᱟᱜ ᱮᱴᱟᱜ ᱢᱤᱰᱤᱭᱟᱧ ᱧᱮᱞ ᱠᱟᱛᱮ ᱤᱧ ᱵᱩᱡᱽ ᱫᱟᱲᱮᱭᱟᱜ ᱠᱟᱱᱟ ᱡᱮ ᱱᱤᱛᱚᱜ ᱫᱚ ᱩᱱᱤ ᱢᱤᱨᱡᱟ ᱵᱟᱹᱵᱩᱣᱟᱜ ᱫᱚ ᱩᱪᱤᱛ ᱠᱟᱱ ᱛᱟᱭᱟ ᱡᱮ ᱟᱫᱚ ᱵᱟᱝ ᱜᱟᱯᱟᱱᱟ, ᱟᱨ ᱡᱩᱫᱤ ᱜᱟᱯᱟᱱ ᱠᱷᱟᱱ ᱫᱚ ᱟᱹᱰᱤ ᱥᱟᱴᱟ ᱱᱟᱢᱟ ᱠᱟᱛᱮᱫ ᱦᱩᱭᱩᱜᱼᱟ᱾ ᱠᱟᱨᱚᱱ ᱦᱩᱭᱩᱜ ᱠᱟᱱᱟ, ᱱᱤᱛᱚᱜ ᱡᱩᱫᱤ ᱩᱱᱠᱤᱱ ᱠᱟᱪᱷᱟ ᱠᱟᱪᱷᱤ ᱠᱤᱱ ᱥᱩᱨᱩᱜᱼᱟ, ᱦᱮᱸ ᱥᱮ? ᱦᱮᱸ᱾ ᱡᱚᱠᱷᱚᱱ ᱛᱚᱠᱷᱚᱱ ᱵᱟᱱᱟ ᱦᱚᱲᱟᱜ ᱡᱤᱣᱤ ᱨᱮᱱᱟᱜ ᱴᱟᱱᱟ ᱴᱟᱱᱤ ᱟᱹᱠᱤᱱ ᱢᱩᱫᱽ ᱨᱮᱠᱤᱱ ᱜᱷᱚᱴᱚᱱᱟ ᱜᱷᱚᱴᱟᱣ ᱫᱟᱲᱮᱭᱟᱜᱼᱟ᱾ ᱦᱮᱸ, ᱚᱱᱟ ᱫᱚ ᱦᱩᱭᱩᱜ ᱜᱮᱭᱟ᱾ ᱟᱨ ᱪᱮᱫᱟᱜ ᱥᱮ ᱦᱩᱭᱩᱜᱼᱟ, ᱢᱟᱱᱮ ᱱᱤᱝᱠᱟᱹᱱ ᱦᱚᱲ ᱠᱟᱹᱴᱤᱡ ᱪᱤᱱᱛᱟᱹ ᱠᱟᱛᱮ ᱧᱮᱞ ᱦᱩᱭᱩᱜ ᱠᱟᱱᱟ, ᱡᱟᱦᱟᱸ ᱫᱚ ᱢᱚᱱᱮ ᱠᱟᱜ ᱢᱮ ᱱᱤᱛᱚᱜ ᱡᱩᱫᱤ ᱠᱳᱱᱳ ᱨᱚᱠᱚᱢ ᱛᱮ ᱵᱟᱛᱟᱣ ᱮ ᱜᱮᱭᱟᱭ, ᱛᱚ ᱵᱟᱛᱟᱣ ᱠᱟᱛᱮᱫ ᱦᱚᱸ ᱟᱥᱟ ᱠᱚᱨᱮ ᱚᱸᱰᱮ ᱫᱚ ᱩᱱᱤ ᱫᱚ ᱵᱟᱭ ᱡᱚᱢ ᱫᱟᱲᱮᱭᱟᱜᱼᱟ, ᱡᱚᱛᱚ ᱴᱩᱠᱩ ᱢᱚᱱᱮᱜ ᱠᱟᱱᱟ᱾ ᱢᱟᱱᱮ ᱪᱮᱫᱟᱜ ᱮ ᱢᱚᱱᱮᱜ ᱠᱟᱱᱟ, ᱢᱟᱱᱮ ᱚᱸᱰᱮ ᱫᱚ ᱡᱚᱛᱚ ᱦᱚᱲᱟᱜ ᱢᱩᱠᱷᱟᱹᱥ ᱮ ᱠᱷᱩᱞᱟᱹᱣ ᱟᱠᱟᱫ ᱛᱟᱠᱚᱣᱟᱭ ᱥᱮ᱾ ᱦᱮᱸ, ᱦᱮᱸ, ᱦᱮᱸ᱾ ᱟᱨ ᱡᱚᱛᱚ ᱦᱚᱲᱟᱜ ᱢᱩᱠᱷᱟᱹᱥ ᱮ ᱠᱷᱩᱞᱟᱹᱣ ᱠᱟᱫᱟ ᱮᱵᱚᱝ ᱱᱩᱭ ᱴᱟᱨᱜᱮᱴ ᱨᱮ ᱛᱟᱦᱮᱱᱟ᱾ ᱦᱮᱸ, ᱟᱫᱚ ᱚᱱᱮ ᱚᱱᱟ ᱦᱚᱛᱮᱡ ᱛᱮᱦᱚᱧ ᱢᱮᱱᱫᱟ, ᱚᱸᱰᱮ ᱫᱚ ᱡᱩᱫᱤᱭ ᱢᱟᱱᱟᱣ ᱜᱮᱭᱟ ᱠᱚ, ᱡᱚᱢ ᱫᱚ ᱡᱟᱹᱱᱤᱡ ᱚᱱᱟ ᱠᱚ ᱤᱭᱟᱹᱛᱮ, ᱢᱤᱫᱴᱤᱡ ᱠᱟᱰᱮᱡ ᱤᱭᱟᱹ ᱠᱟᱛᱮ ᱫᱟᱞ ᱫᱟᱞ ᱛᱮ ᱪᱟᱞᱟᱜ ᱢᱮ᱾ ᱦᱮᱸ, ᱟᱫᱚ ᱡᱮᱦᱮᱛᱩ ᱡᱚᱛᱚ ᱦᱚᱲᱟᱜ ᱢᱩᱠᱷᱟᱹᱥ, ᱩᱱᱤ ᱢᱟᱹᱡᱷᱤ ᱵᱟᱵᱟᱣᱟᱜ ᱢᱩᱠᱷᱟᱹᱥ ᱦᱚᱸᱭ ᱠᱷᱩᱞᱟᱹᱣ ᱠᱟᱜᱼᱟ᱾ ᱦᱮᱸ, ᱡᱚᱛᱚ ᱦᱚᱲᱟᱜ᱾ ᱡᱚᱛᱚ ᱦᱚᱲᱟᱜ, ᱢᱟᱱᱮ ᱚᱠᱚᱭ ᱦᱚᱸ ᱵᱟᱭ ᱵᱟᱫ ᱟᱠᱟᱫ ᱠᱚᱣᱟ᱾ ᱦᱮᱸ, ᱦᱮᱸ᱾ ᱟᱫᱚ ᱱᱚᱣᱟ ᱠᱟᱨᱚᱱ ᱛᱮᱜᱮ ᱩᱱᱤ ᱫᱚᱭ ᱠᱷᱩᱞᱟᱹᱣ ᱠᱮᱫᱟ, ᱡᱚᱠᱷᱚᱱ ᱟᱡ ᱵᱤᱪᱟᱹᱨ ᱵᱟᱭ ᱧᱟᱢ ᱮᱫᱟ᱾ ᱦᱮᱸ, ᱦᱮᱸ᱾ ᱦᱮᱸ, ᱟᱫᱚ ᱡᱚᱠᱷᱚᱱ ᱜᱮ ᱤᱧᱟᱹᱜ ᱡᱩᱫᱤ ᱟᱢᱟᱜ, ᱤᱧ ᱢᱮᱱᱫᱟᱹᱧ ᱴᱷᱤᱠ ᱟᱪᱷᱮ, ᱦᱟᱨ ᱡᱤᱛ ᱥᱮ ᱜᱟᱱ ᱵᱟᱝ ᱜᱟᱱ ᱚᱱᱟ ᱫᱚ ᱟᱞᱟᱫᱟ ᱵᱮᱯᱟᱨ, ᱠᱤᱱᱛᱩ ᱟᱢ ᱛᱚ ᱵᱤᱪᱟᱹᱨ ᱛᱚ ᱥᱟᱵ ᱦᱩᱭᱩᱜ ᱛᱟᱢᱟ᱾ ᱦᱮᱸ ᱛᱚ ᱵᱟᱠᱷᱟᱱ᱾ ᱟᱫᱚ ᱡᱚᱠᱷᱚᱱ ᱜᱮ ᱵᱟᱠᱚ ᱥᱟᱵ ᱠᱟᱜ ᱠᱷᱟᱱ, ᱮᱱᱠᱷᱟᱱ ᱩᱱᱤ ᱚᱱᱟ ᱜᱚᱞᱚᱛ ᱠᱚᱫᱚ ᱞᱟᱹᱞᱟᱹᱭ ᱫᱷᱩᱨᱟᱹᱣ ᱠᱟᱱᱟ᱾ ᱦᱮᱸ᱾ ᱵᱩᱡᱽ ᱫᱟᱢ? ᱟᱫᱚ ᱱᱤᱛᱚᱜ ᱫᱚ ᱢᱤᱫᱴᱟᱝ ᱜᱮ ᱠᱟᱛᱷᱟ, ᱤᱭᱩᱴᱤᱭᱩᱵᱽ ᱛᱟᱞᱟᱛᱮ ᱫᱤᱥᱚᱢ ᱦᱚᱲ ᱵᱟᱲᱟᱭ ᱦᱚᱪᱚ ᱠᱚᱣᱟ, ᱩᱱᱤ ᱫᱚ ᱢᱤᱨᱡᱟᱹ ᱢᱩᱨᱢᱩᱣᱟᱜ ᱩᱪᱤᱛ ᱦᱩᱭᱩᱜ ᱠᱟᱱᱟ, ᱩᱱᱤ ᱫᱚ ᱢᱟᱱᱮ ᱚᱱᱟ ᱥᱟᱠᱟᱢ ᱚᱲᱮᱡ ᱜᱮ ᱱᱤᱛᱚᱜ ᱫᱚ ᱢᱟᱱᱮ ᱵᱮᱥᱴ ᱤᱭᱟᱹ ᱦᱩᱭᱩᱜᱼᱟ᱾ ᱦᱮᱸ, ᱤᱧ ᱦᱚᱸ ᱚᱱᱟᱜᱤᱧ ᱢᱮᱱᱫᱟ, ᱢᱟᱱᱮ ᱱᱚᱣᱟ ᱜᱮ ᱥᱟᱨᱟᱠᱷᱚᱱ ᱥᱮ ᱟᱵᱚ ᱵᱷᱤᱛᱤᱨ ᱨᱮᱜᱮ ᱦᱟᱱᱛᱮ ᱱᱟᱛᱮᱜ ᱠᱟᱱᱟ᱾ ᱟᱫᱚ ᱩᱱᱠᱤᱱ ᱠᱤᱱ ᱚᱱᱠᱟᱜ ᱠᱟᱱᱟ ᱢᱮᱱᱛᱮ ᱱᱤᱝᱠᱟᱹᱱ ᱦᱚᱲ ᱦᱚᱸᱛᱚ ᱵᱷᱟᱹᱞᱤ ᱫᱚ ᱵᱟᱝ ᱵᱩᱡᱩᱜ ᱠᱟᱱᱟ ᱥᱮ, ᱟᱵᱚ ᱜᱮᱵᱚᱱ ᱞᱚᱜ ᱠᱟᱱᱟ ᱥᱮ᱾ ᱦᱮᱸ ᱛᱚ, ᱟᱵᱚᱣᱟᱜ ᱥᱟᱱᱛᱟᱲ ᱥᱚᱢᱟᱡᱽ ᱥᱟᱹᱨᱤ ᱫᱷᱚᱨᱚᱢ ᱞᱚᱜ ᱠᱟᱱᱟ᱾ ᱦᱮᱸ, ᱟᱫᱚ ᱚᱱᱟ ᱦᱚᱛᱮᱡ ᱛᱮ ᱱᱤᱝᱠᱟᱹᱱ ᱦᱚᱲ ᱫᱚ ᱢᱮᱱ ᱦᱩᱭᱩᱜ ᱠᱟᱱᱟ ᱡᱮ ᱚᱱᱟ ᱨᱮᱱᱟᱜ ᱫᱚ ᱱᱟᱭ ᱵᱤᱪᱟᱨ ᱫᱚ ᱥᱟᱹᱨᱤᱜᱮ ᱥᱟᱹᱨᱤ ᱞᱮᱠᱟ ᱫᱩᱲᱩᱵ ᱠᱟᱱᱟ᱾ ᱟᱨ ᱩᱱᱤ ᱫᱚ ᱡᱟᱦᱟᱱᱟᱜ ᱜᱮ ᱡᱟᱦᱟᱸᱭ ᱠᱟᱱ ᱜᱮ, ᱡᱟᱦᱟᱸ ᱛᱤᱱᱟᱹᱜ ᱜᱮ ᱡᱟᱦᱟᱸᱭᱟᱜ ᱜᱮ ᱥᱟᱹᱨᱤ ᱡᱟᱦᱟᱸ ᱛᱤᱱᱟᱹᱜ ᱠᱟᱱ ᱜᱮ, ᱦᱮᱸ, ᱦᱮᱸ᱾ ᱚᱱᱠᱟ ᱞᱮᱠᱟ ᱛᱮᱜᱮ ᱚᱱᱟ ᱫᱚ ᱵᱤᱪᱟᱹᱨ ᱯᱷᱟᱨᱪᱟ ᱠᱟᱜ ᱠᱷᱟᱡ ᱜᱮ ᱱᱟᱯᱟᱭᱚᱜᱼᱟ᱾ ᱦᱮᱸ, ᱟᱫᱚ ᱱᱚᱣᱟ ᱜᱮ ᱱᱤᱛᱚᱜ ᱫᱤᱥᱚᱢ ᱦᱚᱲ ᱤᱧ ᱦᱚᱸ, ᱢᱟᱱᱮ ᱤᱧ ᱦᱚᱸᱛᱚᱧ ᱧᱮᱞ ᱮᱫᱟ, ᱱᱚᱜᱼᱚᱭ ᱛᱚ ᱛᱮᱦᱮᱧ ᱥᱟᱵ ᱠᱟᱜ ᱢᱮ 8 ᱫᱤᱱᱤᱧ ᱞᱚᱠᱠᱷᱚᱭᱮᱫᱟ, ᱚᱱᱟ ᱦᱚᱸᱛᱚ, ᱚᱱᱟ ᱜᱮᱛᱚ ᱟᱨ ᱥᱟᱵᱡᱮᱠᱴ ᱛᱚ ᱵᱟᱝ ᱠᱟᱱᱟ ᱡᱮ ᱚᱱᱟ ᱦᱟᱸᱜ ᱚᱱᱟ ᱠᱷᱚᱱᱤᱧ ᱨᱳᱡᱽᱜᱟᱨᱤᱧ ᱧᱟᱢ ᱮᱫᱟ, ᱡᱚᱛᱚ ᱦᱚᱲᱟᱜ ᱜᱮ ᱨᱳᱡᱽᱜᱟᱨ ᱢᱮᱱᱟᱜ ᱛᱟᱵᱚᱱᱟ ᱟᱞᱟᱫᱟ᱾ ᱦᱮᱸ, ᱦᱮᱸ, ᱚᱱᱟ ᱫᱚ ᱵᱟᱝ ᱠᱟᱱᱟ᱾ ᱡᱚᱠᱷᱚᱱ ᱛᱟᱦᱮᱱ ᱠᱟᱱᱟ, ᱮᱱᱠᱷᱟᱱ ᱜᱮ ᱧᱮᱞ ᱮᱫᱟᱹᱧ, ᱟᱫᱚ ᱫᱚᱢᱮ ᱠᱚ ᱥᱮᱭᱟᱨ ᱠᱟᱫᱤᱧᱟ ᱩᱱᱠᱩ ᱡᱟᱦᱟᱸᱭ ᱨᱳᱥᱴᱟᱨ ᱵᱚᱭᱦᱟ ᱠᱚ, ᱵᱩᱡᱽ ᱫᱟᱢ? ᱦᱮᱸ, ᱦᱮᱸ᱾ ᱩᱱᱠᱩ ᱦᱚᱸ, ᱠᱟᱨᱚᱱ ᱤᱧ ᱛᱚ ᱟᱨ ᱵᱟᱝ ᱠᱚ ᱵᱟᱲᱟᱭᱟ, ᱱᱚᱣᱟ ᱠᱟᱛᱷᱟ ᱫᱚ ᱵᱟᱝ ᱠᱟᱱᱟ ᱥᱮ᱾ ᱦᱮᱸ, ᱦᱮᱸ᱾ ᱦᱮᱸ, ᱟᱫᱚ ᱡᱚᱛᱚ ᱦᱚᱲ ᱥᱮᱫ ᱜᱮ ᱚᱠᱚᱭ ᱦᱚᱸ ᱵᱟᱝ ᱠᱟᱱᱟ ᱵᱚᱱ ᱫᱩᱥᱤ ᱫᱚ᱾ ᱛᱚᱵᱮ ᱡᱟᱦᱟᱸ ᱜᱷᱚᱴᱚᱱᱟ ᱜᱷᱚᱴᱟᱣ ᱟᱠᱟᱱᱟ, ᱱᱩᱭ ᱡᱮ ᱵᱮᱯᱟᱨᱤ ᱠᱟᱛᱷᱟ, ᱚᱱᱟ ᱫᱚ ᱱᱩᱜᱼᱩ ᱱᱩᱠᱩ ᱯᱟᱹᱣᱨᱟᱹ ᱧᱩ ᱦᱚᱲ ᱟᱨ ᱛᱟᱥ ᱠᱷᱮᱞᱟ ᱦᱚᱲ, ᱪᱮᱫ ᱵᱟᱭ ᱡᱮ ᱟᱹᱠᱷᱨᱤᱧᱟᱭ, ᱚᱱᱟ ᱫᱚ ᱟᱞᱮᱭᱟᱜ ᱚᱲᱟᱜ ᱨᱮᱜᱮ ᱤᱧ ᱦᱟᱨᱮ ᱢᱟᱥᱤᱧ ᱧᱮᱞ ᱟᱠᱟᱫᱼᱟ, ᱵᱩᱡᱽ᱾ ᱦᱮᱸ, ᱟᱨ ᱚᱱᱟ ᱫᱚ ᱱᱤᱝᱠᱟᱹᱱ ᱦᱚᱲ ᱦᱚᱸ ᱚᱱᱠᱟᱱᱟᱜ ᱫᱚ ᱢᱟᱱᱮ ᱧᱮᱞ ᱵᱟᱲᱟ ᱦᱩᱭ ᱠᱟᱱᱟ ᱥᱮ ᱜᱟᱞᱢᱟᱨᱟᱣ ᱨᱮᱦᱚᱸ ᱟᱸᱡᱚᱢ ᱵᱟᱲᱟ ᱦᱩᱭ ᱠᱟᱱᱟ ᱡᱮ ᱱᱚᱜᱼᱚ ᱱᱩᱠᱩ ᱛᱟᱥ ᱮᱱᱮᱡ ᱦᱚᱲ ᱟᱨ ᱱᱚᱜᱼᱚ ᱱᱚᱣᱟ ᱦᱟᱺᱰᱤ ᱯᱟᱹᱣᱨᱟᱹ ᱦᱚᱲ᱾ ᱦᱮᱸ, ᱦᱮᱸ᱾ ᱦᱟᱺᱰᱤ ᱯᱟᱹᱣᱨᱟᱹ ᱦᱚᱲ ᱦᱚᱸ ᱧᱮᱞ ᱦᱩᱭ ᱠᱟᱱᱟ ᱟᱹᱛᱩ ᱨᱮᱜᱮ ᱡᱮ ᱮᱢᱚᱱ ᱦᱚᱲ ᱢᱮᱱᱟᱜ ᱠᱚᱣᱟ ᱡᱟᱦᱟᱸᱭ ᱫᱚ ᱡᱟᱭᱜᱟ ᱡᱚᱢᱤ ᱟᱹᱠᱷᱨᱤᱧ ᱠᱟᱛᱮ ᱦᱚᱸ ᱦᱟᱺᱰᱤ ᱯᱟᱹᱣᱨᱟᱹ ᱠᱟᱱᱟ ᱠᱚ᱾ ᱪᱮᱫ? ᱟᱨ ᱱᱩᱠᱩ ᱛᱟᱥ ᱮᱱᱮᱡ ᱠᱚᱫᱚ ᱦᱟᱸᱜ ᱟᱹᱛᱩ ᱠᱷᱚᱱ ᱫᱚ ᱚᱱᱠᱟ ᱨᱚᱠᱚᱢ ᱫᱚ ᱵᱟᱝ ᱧᱮᱞ ᱟᱠᱟᱱᱟ, ᱛᱚᱵᱮ ᱮᱴᱟᱜ ᱥᱮᱱ ᱠᱷᱚᱱ ᱟᱸᱡᱚᱢ ᱵᱟᱲᱟ ᱟᱠᱟᱱᱟ ᱜᱟᱞᱢᱟᱨᱟᱣ ᱨᱮ᱾ ᱦᱮᱸ᱾ ᱩᱱᱠᱩ ᱦᱚᱸ ᱯᱩᱨᱟᱹ ᱮᱢᱚᱱ ᱠᱚ ᱮᱱᱮᱡ ᱟᱠᱟᱫᱟ ᱡᱮ ᱦᱟᱱᱠᱩ ᱮᱨᱟ ᱩᱨᱩ ᱵᱟᱹᱡᱤ ᱜᱮ ᱫᱚᱦᱚ ᱠᱟᱛᱮ ᱠᱚ ᱮᱱᱮᱡ ᱟᱠᱟᱫᱟ ᱱᱤᱝᱠᱟᱹ᱾ ᱦᱮᱸ, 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 ᱦᱮᱸ᱾ ᱟᱫᱚ ᱱᱚᱣᱟ ᱫᱚ ᱟᱵᱚ ᱫᱚ ᱱᱤᱛᱚᱜ ᱫᱚ ᱱᱤᱭᱟᱹ ᱜᱮᱵᱚᱱ, ᱟᱵᱚ ᱫᱤᱥᱚᱢ ᱦᱚᱲ, ᱤᱧ ᱤᱱᱟᱹ 3-4 ᱫᱤᱱ, 5 ᱫᱤᱱ ᱧᱮᱞ ᱛᱮᱜᱮᱧ ᱵᱩᱡᱽ ᱠᱮᱫᱟ, ᱱᱚᱣᱟ ᱫᱚ ᱟᱹᱰᱤ ᱢᱟᱨᱟᱝ ᱜᱚᱞᱚᱛ, ᱮᱵᱚᱝ ᱱᱚᱣᱟ ᱫᱚ ᱚᱠᱚᱭ ᱢᱟᱹᱡᱷᱤ ᱵᱟᱠᱚ ᱥᱚᱢᱟᱫᱷᱟ ᱫᱟᱲᱮᱭᱟᱜᱼᱟ᱾ ᱵᱟᱝ, ᱟᱨ ᱱᱚᱣᱟ ᱫᱚ ᱚᱱᱮ ᱛᱚ ᱚᱱᱮ ᱚᱱᱠᱟᱧ ᱞᱟᱹᱭᱫᱟ, ᱢᱟᱱᱮ ᱱᱚᱣᱟ ᱫᱚ ᱡᱩᱫᱤᱭᱳ ᱟᱠᱚ ᱫᱚᱠᱚ ᱵᱟᱛᱟᱣ ᱜᱮᱭᱟ, ᱥᱮ ᱱᱩᱭ ᱡᱟᱦᱟᱸᱭ ᱢᱤᱨᱡᱟ ᱢᱩᱨᱢᱩ ᱮᱱᱛᱮᱫ ᱟᱡ ᱡᱟᱶᱟᱭ, ᱱᱩᱭ ᱡᱩᱫᱤ ᱵᱟᱛᱟᱣ ᱜᱮᱭᱟᱭ, ᱛᱚ ᱚᱱᱟ ᱫᱚ ᱯᱩᱨᱟᱹ ᱥᱟᱹᱨᱤ ᱵᱟᱛᱟᱣ ᱫᱚ ᱦᱟᱸᱜ ᱵᱟᱝ ᱠᱟᱱ ᱛᱟᱭᱟ ᱢᱚᱱᱮ ᱠᱟᱜ ᱢᱮ᱾ ᱦᱮᱸ, ᱚᱱᱟ ᱫᱚ ᱥᱟᱹᱨᱤ ᱵᱟᱛᱟᱣ ᱫᱚ ᱵᱟᱝ ᱦᱩᱭᱩᱜ ᱛᱟᱭᱟ᱾ ᱦᱮᱸ, ᱚᱱᱟ ᱫᱚ ᱦᱟᱸᱜ ᱱᱩᱱ ᱢᱟᱨᱟᱝ ᱟᱜᱷᱟᱛ, ᱢᱟᱱᱮ ᱚᱱᱟ ᱫᱚ ᱡᱟᱦᱟᱸ ᱛᱤᱱᱟᱹᱜ ᱜᱳᱯᱚᱱ ᱜᱳᱯᱚᱱ ᱪᱟᱞᱟᱜ ᱠᱟᱱ ᱛᱟᱦᱮᱱᱟ, ᱩᱱ ᱦᱟᱹᱨᱤᱡ ᱫᱚ ᱴᱷᱤᱠ ᱜᱮ ᱛᱟᱦᱮᱸ ᱞᱮᱱᱟ᱾ ᱦᱮᱸ, ᱦᱮᱸ, ᱟᱫᱚ ᱚᱱᱟ ᱫᱚ ᱫᱤᱥᱚᱢ ᱦᱚᱲ ᱤᱭᱟᱹ ᱯᱟᱹᱛᱭᱟᱹᱣ ᱞᱮᱠᱟᱛᱮ ᱪᱮᱛᱟᱱ ᱪᱮᱛᱟᱱ ᱫᱚ ᱥᱟᱹᱨᱤ ᱜᱮ ᱦᱟᱸᱜ ᱮ ᱵᱟᱛᱟᱣᱟ, ᱡᱩᱫᱤ ᱵᱟᱛᱟᱣ ᱠᱷᱟᱡ ᱫᱚ, ᱠᱤᱱᱛᱩ ᱢᱚᱱᱮ ᱨᱮᱫᱚ ᱩᱱᱤᱭᱟᱜ ᱟᱜᱷᱟᱛ ᱫᱚ ᱦᱟᱸᱜ ᱛᱟᱦᱮᱱ ᱛᱟᱭ ᱜᱮᱭᱟ᱾ ᱦᱮᱸ, ᱛᱚ ᱟᱨᱚ ᱡᱮ ᱩᱱᱠᱩ ᱟᱹᱛᱩ ᱦᱚᱲ ᱡᱟᱦᱟᱸ ᱟᱨᱚ ᱢᱩᱠᱷᱟᱹᱥ ᱮ ᱠᱷᱩᱞᱟᱹᱣ ᱟᱠᱟᱫ ᱠᱚᱣᱟ, ᱟᱨᱚ ᱩᱱᱠᱩ ᱦᱚᱲ ᱦᱚᱸᱛᱚ ᱩᱱᱤ ᱪᱮᱛᱟᱱ ᱨᱮᱫᱚ ᱢᱤᱫᱴᱮᱱ ᱛᱚ ᱢᱚᱱᱮ ᱨᱮᱛᱚ ᱛᱟᱦᱮᱱ ᱜᱮᱭᱟ ᱦᱟᱸᱜ᱾ ᱦᱮᱸ, ᱦᱮᱸ, ᱦᱮᱸ᱾ ᱟᱫᱚ ᱚᱱᱮ ᱚᱱᱟ ᱦᱚᱛᱮᱡ ᱛᱤᱧ ᱞᱟᱹᱭᱫᱟ ᱦᱟᱸᱜ, ᱱᱩᱭ ᱫᱚ ᱡᱩᱫᱤ ᱠᱚ ᱵᱟᱛᱟᱣ ᱜᱮᱭᱟ, ᱛᱚ ᱚᱸᱰᱮ ᱫᱚ ᱡᱚᱢ ᱫᱚ ᱵᱟᱭ ᱫᱟᱲᱮᱭᱟᱜᱼᱟ᱾ ᱵᱟᱭ ᱫᱟᱲᱮᱭᱟᱜᱼᱟ᱾ ᱟᱨ ᱚᱱᱮ ᱚᱠᱚᱭᱟᱜ ᱪᱚ ᱢᱩᱨᱢᱩ ᱠᱚᱲᱟ ᱥᱮ ᱚᱠᱚᱭᱟᱜ ᱨᱤᱧ ᱧᱮᱞ ᱠᱮᱫᱟ, ᱦᱮᱸ᱾ ᱚᱸᱰᱮᱧ ᱧᱮᱞ ᱮᱫᱟ, ᱢᱟ ᱚᱨ ᱢᱮ, ᱚᱱᱟ ᱜᱩᱴᱭᱟᱹᱢ ᱢᱟ᱾ ᱚᱱᱟ ᱚᱸᱰᱮ ᱜᱩᱴᱭᱟᱹᱢ ᱢᱮ ᱵᱟᱵᱮᱨ᱾ ᱚᱸᱰᱮᱧ ᱧᱮᱞ ᱮᱫᱟ, ᱩᱱᱤ ᱟᱡ ᱨᱮᱱ ᱦᱚᱯᱚᱱ ᱮᱨᱟ, ᱦᱮᱸ᱾ ᱯᱷᱤᱱᱟᱭᱤᱞ ᱥᱮ ᱪᱮᱫ ᱮ ᱧᱩ ᱞᱮᱫᱟ, ᱚᱱᱟ ᱵᱤᱪᱷᱳᱠ ᱡᱟᱞᱟ ᱛᱮ᱾ ᱢᱟᱱᱮ ᱱᱩᱭ ᱢᱤᱨᱡᱟ ᱨᱮᱱ ᱜᱮ ᱦᱚᱯᱚᱱ ᱮᱨᱟ? ᱦᱮᱸ, ᱦᱮᱸ, ᱦᱮᱸ᱾ ᱚᱱᱠᱟ ᱚ, ᱦᱮᱸ ᱪᱚᱝ, ᱱᱚᱣᱟ ᱫᱚ ᱵᱟᱲᱟᱭ ᱵᱟᱹᱱᱩᱜᱼᱟ᱾ ᱦᱮᱸ, ᱵᱟ, ᱤᱧ ᱦᱚᱸ ᱚᱱᱟ ᱢᱤᱰᱤᱭᱟ ᱨᱮᱜᱤᱧ ᱧᱮᱞᱮᱫ ᱛᱟᱦᱮᱱᱟ᱾ ᱚ᱾ ᱱᱤᱛᱚᱜ ᱫᱚ ᱦᱮᱸ, ᱟᱫᱚ ᱱᱚᱣᱟ ᱢᱤᱫᱴᱮᱱ ᱯᱟᱨᱤᱵᱟᱨᱤᱠ, ᱚᱱᱟ ᱫᱚ ᱚᱥᱟᱱᱛᱤ ᱢᱤᱫᱴᱮᱱ ᱢᱮᱱᱴᱟᱞᱤᱴᱤ ᱠᱟᱡᱽ ᱜᱮᱭᱟ, ᱦᱚᱭᱛᱳ ᱟᱭᱳ ᱵᱟᱵᱟ ᱥᱟᱨᱟ ᱠᱷᱚᱱ ᱚᱱᱠᱟ ᱦᱚᱲ ᱠᱚᱦᱚᱸ ᱠᱚ ᱨᱚᱲ ᱮᱫᱟ᱾ ᱛᱟᱯᱚᱨᱮ ᱱᱤᱛᱚᱜ ᱚᱱᱮ ᱚᱠᱚᱭ ᱢᱩᱨᱢᱩ ᱠᱚᱲᱟ ᱥᱮ ᱚᱠᱚᱭᱟᱜ ᱠᱷᱮᱨᱣᱟᱞ ᱪᱮᱫ ᱧᱩᱛᱩᱢ, ᱚᱱᱟᱨᱤᱧ ᱧᱮᱞ ᱮᱫᱟ ᱡᱮ ᱩᱱᱠᱤᱱ, ᱩᱱᱤ ᱟᱯᱟᱦᱚᱱ ᱟᱹᱠᱤᱱ, ᱢᱟᱱᱮ ᱥᱟᱢᱤ ᱥᱛᱨᱤ ᱟᱨ ᱟᱡ ᱨᱮᱱ ᱠᱚᱲᱟ ᱜᱤᱫᱽᱨᱟᱹ ᱠᱤᱱ ᱜᱟᱯᱟᱞ ᱢᱟᱨᱟᱣ ᱠᱟᱱᱟ᱾ ᱦᱮᱸ, ᱟᱫᱚ ᱵᱟᱠᱷᱟᱱ ᱫᱷᱚᱨᱚ ᱥᱟᱵ ᱠᱟᱜ ᱢᱮ, ᱮᱠᱷᱚᱱ ᱜᱤᱫᱽᱨᱟᱹ ᱟᱹᱣᱨᱤ ᱦᱩᱭᱩᱜ ᱠᱷᱚᱱ ᱜᱮ ᱠᱤᱝᱵᱟ ᱜᱤᱫᱽᱨᱟᱹ ᱦᱩᱭ ᱠᱟᱛᱮ ᱜᱤᱫᱽᱨᱟᱹ ᱡᱚᱠᱷᱚᱱ ᱱᱟᱵᱟᱞᱚᱠ ᱠᱤᱱ ᱛᱟᱦᱮᱱᱟ, ᱩᱱ ᱫᱚ ᱵᱟᱹᱠᱤᱱ ᱵᱩᱡᱮᱫ ᱛᱟᱦᱮᱱᱟ᱾ ᱦᱮᱸ, ᱦᱮᱸ᱾ ᱠᱤᱱᱛᱩ ᱡᱚᱠᱷᱚᱱ ᱜᱮ ᱤᱭᱟᱹ ᱢᱮ, ᱦᱮᱸ, ᱜᱤᱫᱽᱨᱟᱹ ᱡᱚᱠᱷᱚᱱ ᱠᱤᱱ ᱥᱟᱵᱟᱞᱚᱠ ᱮᱱᱟ, ᱮᱱᱠᱷᱟᱱ ᱛᱚ ᱟᱭᱳ ᱵᱟᱵᱟ ᱪᱮᱫ ᱠᱤᱱ ᱪᱤᱠᱟᱹᱭᱮᱫᱟ, ᱚᱱᱟ ᱫᱚ ᱡᱚᱛᱚ ᱜᱮᱢ ᱵᱩᱡᱟ ᱥᱮ᱾ ᱟᱫᱚ ᱛᱟᱦᱚᱞᱮ ᱚᱱᱟᱭ ᱞᱟᱹᱭᱫᱟ, ᱩᱱᱤ ᱡᱟᱦᱟᱸᱭ ᱜᱤᱫᱽᱨᱟᱹᱣᱟᱜ ᱡᱟᱦᱟᱸ ᱢᱚᱪᱟ ᱠᱷᱚᱱᱤᱧ ᱟᱸᱡᱚᱢ ᱮᱫᱟ, ᱡᱮ ᱢᱟᱱᱮ ᱱᱚᱣᱟ ᱡᱟᱦᱟᱸ ᱞᱩᱡᱮ ᱮᱢ ᱠᱟᱫᱮᱭᱟ, ᱱᱚᱣᱟ ᱫᱚ ᱢᱤᱨᱡᱟᱹ ᱢᱩᱨᱢᱩᱣᱟᱜ ᱜᱮ ᱮᱠ ᱱᱚᱢᱵᱚᱨ ᱫᱳᱥ ᱫᱚ᱾ ᱦᱮᱸ, ᱦᱮᱸ᱾ ᱦᱮᱸ, ᱠᱟᱨᱚᱱ ᱴᱷᱮᱸᱜᱟ ᱨᱮ ᱵᱚᱥᱮ ᱵᱟᱸᱫᱽ ᱞᱮᱱᱟ ᱥᱮ, ᱟᱢᱨᱮᱱ ᱵᱟᱹᱦᱩ ᱛᱚ ᱟᱢ ᱞᱮᱠᱟ ᱫᱚᱦᱚᱭ ᱦᱩᱭᱩᱜᱼᱟ᱾ ᱛᱚ ᱵᱟᱠᱷᱟᱡ ᱫᱚ᱾ ᱦᱚᱲ ᱛᱩᱞᱩᱡ ᱜᱮ ᱡᱩᱫᱤᱢ ᱵᱷᱮᱡᱟ ᱵᱟᱲᱟᱭᱮᱭᱟ, ᱟᱹᱪᱩᱨ ᱵᱟᱲᱟᱭᱟ, ᱛᱟᱦᱚᱞᱮ ᱟᱫᱚ ᱟᱢ ᱫᱚ ᱵᱟᱹᱦᱩ ᱠᱟᱛᱮ ᱪᱮᱫ? ᱚᱱᱟᱛᱮ ᱚᱱᱟ ᱵᱟᱠᱚ ᱞᱟᱹᱭ ᱠᱟᱫᱟ ᱡᱮ ᱦᱟᱲᱟᱢ ᱠᱟᱛᱮ ᱵᱟᱹᱦᱩ ᱫᱚ ᱦᱚᱲ ᱞᱟᱹᱜᱤᱫ ᱜᱮ᱾ ᱦᱮᱸ, ᱚᱱᱟ ᱫᱚ ᱠᱟᱛᱷᱟ ᱨᱮᱫᱚ ᱠᱚ ᱞᱟᱹᱭ ᱠᱟᱜ ᱜᱮᱭᱟ᱾ ᱟᱫᱚ ᱟᱨ ᱤᱧᱟᱹᱜ ᱠᱷᱮᱛᱨᱮ ᱫᱚ ᱚᱱᱠᱟ ᱜᱮ ᱧᱮᱞ ᱫᱟᱭ, ᱟᱡ ᱟᱫᱚ ᱜᱚᱢᱠᱮ, ᱚᱱᱟ ᱫᱚ ᱧᱮᱞ ᱦᱚᱸ ᱧᱮᱞᱚᱜ ᱠᱟᱱᱟ᱾ ᱦᱮᱸ, ᱢᱟ ᱤᱭᱟᱹ ᱢᱮ᱾ ᱦᱮᱸ, ᱟᱫᱚ ᱚᱱᱟ ᱠᱟᱨᱚᱱ ᱛᱮ ᱡᱟᱦᱟᱸ ᱱᱤᱛᱚᱜ ᱯᱚᱨᱤᱥᱛᱷᱤᱛᱤ ᱛᱮᱭᱟᱨ ᱟᱠᱟᱱ ᱛᱟᱠᱚᱣᱟ, ᱱᱚᱣᱟ ᱫᱚ ᱤᱧ ᱫᱚ ᱱᱤᱛᱚᱜ ᱫᱚ ᱤᱧᱟᱹᱜ ᱵᱤᱥᱥᱚ ᱫᱚᱨᱵᱟᱨ ᱨᱮᱱ ᱦᱚᱲ ᱵᱟᱲᱟᱭ ᱦᱚᱪᱚ ᱫᱚ ᱱᱤᱭᱟᱹ ᱜᱤᱧ ᱢᱮᱱ ᱮᱫᱟ, ᱩᱱᱠᱤᱱ ᱫᱚ ᱥᱟᱠᱟᱢ ᱚᱲᱮᱡ ᱠᱟᱛᱮ ᱡᱮ ᱡᱟᱦᱟᱨ ᱠᱤᱱ ᱠᱟᱜ ᱜᱮ ᱞᱟᱹᱠᱛᱤ ᱠᱟᱱᱟ᱾ ᱦᱮᱸ, ᱢᱟᱱᱮ ᱱᱤᱡᱮ ᱱᱤᱡᱮ ᱜᱮᱠᱤᱱ ᱠᱷᱟᱡ ᱜᱮ ᱡᱩᱛᱩᱜᱼᱟ, ᱥᱟᱨᱟ ᱠᱷᱚᱱ ᱚᱱᱟ ᱱᱤᱭᱮ ᱜᱮ ᱠᱟᱛᱷᱟ ᱨᱟᱠᱟᱵ ᱠᱟᱱᱟ, ᱚᱱᱟ ᱱᱤᱭᱮ ᱜᱮ᱾ ᱜᱚᱴᱟ ᱵᱤᱥᱥᱚ ᱠᱚ ᱵᱟᱲᱟᱭ ᱠᱟᱱᱟ᱾ ᱜᱚᱴᱟ ᱵᱤᱥᱥᱚ, ᱜᱚᱴᱟ ᱫᱩᱱᱤᱭᱟᱹ ᱮᱠᱵᱟᱨᱮ᱾ ᱚᱱᱮ ᱢᱤᱫᱴᱟᱝ ᱠᱟᱛᱷᱟ ᱨᱮᱢ ᱞᱟᱹᱭᱮᱫ ᱞᱮᱠᱟ, ᱵᱚᱸᱜᱟ ᱡᱟᱦᱟᱸ ᱞᱮᱠᱟ ᱵᱟᱵᱚᱱ ᱧᱩᱢᱮᱫ ᱠᱚᱣᱟ, ᱩᱱᱠᱤᱱ ᱚᱱᱠᱟ ᱵᱚᱱ ᱧᱩᱢᱮᱫ ᱠᱤᱱᱟ᱾ ᱤᱧ ᱱᱚᱜᱼᱚᱭ ᱩᱱᱟᱹᱜ ᱤᱧ ᱥᱟᱹᱨᱤ ᱫᱷᱚᱨᱚᱢ ᱠᱟᱫᱟ ᱥᱮ, ᱱᱩᱱᱟᱹᱜ ᱥᱟᱹᱨᱤ ᱫᱷᱚᱨᱚᱢ ᱨᱮᱱᱟᱜ ᱤᱧ ᱟᱲᱟᱜ ᱟᱠᱟᱫᱟ, ᱢᱟᱱᱮ ᱛᱤᱥ ᱨᱮᱦᱚᱸ 50,000 ᱵᱟᱠᱚ ᱴᱷᱮᱠᱟᱣ ᱠᱟᱱᱟ᱾ ᱱᱚᱝᱠᱟ ᱵᱷᱤᱭᱩᱡᱽ᱾ ᱦᱮᱸ, ᱱᱚᱜᱼᱚᱭ ᱱᱚᱣᱟ ᱯᱷᱤᱞᱰ ᱨᱮ ᱱᱩᱱᱟᱹᱜ ᱴᱟᱠᱟᱧ ᱠᱷᱚᱨᱪᱟ ᱟᱠᱟᱫ᱾ ᱦᱮᱸ? ᱦᱮᱸ, ᱦᱮᱸ, ᱦᱮᱸ᱾ ᱠᱤᱱᱛᱩ ᱱᱤᱛᱚᱜ ᱱᱚᱣᱟ ᱨᱮ ᱱᱚᱜᱼᱚᱭ ᱧᱮᱞ ᱫᱟᱛᱮ 50,000 ᱯᱨᱟᱭ ᱠᱚ ᱵᱚᱞᱚᱭᱮᱱᱟ ᱛᱮᱦᱮᱧ 7 ᱫᱤᱱ ᱛᱮ᱾ ᱟᱫᱚ ᱩᱱᱟᱹᱜ ᱫᱤᱱ ᱫᱚ ᱩᱱᱟᱹᱜ ᱜᱟᱱ ᱥᱤᱵᱤᱞᱟᱜ ᱤᱭᱟᱹ ᱥᱟᱸᱫᱮᱥ ᱫᱚ ᱵᱟᱢ ᱥᱮᱴᱮᱨ ᱟᱠᱟᱫ ᱠᱚᱣᱟ᱾ ᱦᱮᱸ, ᱟᱫᱚ ᱚᱱᱟᱜᱮ ᱩᱱᱟᱹᱜ, ᱩᱱ ᱫᱤᱱ ᱡᱟᱦᱟᱸ ᱛᱤᱱᱟᱹᱜ ᱥᱟᱹᱨᱤ ᱫᱷᱚᱨᱚᱢ ᱨᱮᱱᱟᱜ ᱠᱟᱛᱷᱟ ᱠᱟᱱᱟ, ᱚᱱᱟ ᱜᱮ ᱚᱱᱟ ᱨᱚᱴᱷᱟᱞᱟ ᱥᱟᱹᱨᱤ ᱫᱷᱚᱨᱚᱢ ᱡᱟᱹᱱᱤᱡ ᱠᱚ ᱧᱟᱢ ᱟᱠᱟᱫᱼᱟ᱾ ᱟᱨ ᱱᱚᱣᱟ ᱨᱮᱫᱚ ᱥᱤᱵᱤᱞ ᱜᱮᱠᱚ ᱟᱹᱭᱠᱟᱹᱣᱟ, ᱛᱚᱵᱮ ᱛᱚ ᱚᱱᱟ ᱢᱩᱡ ᱞᱮᱠᱟ ᱠᱚ ᱛᱚᱸᱜᱮ ᱦᱤᱡᱩᱜ ᱠᱟᱱᱟ᱾ ᱟᱫᱚ ᱛᱟᱦᱞᱮ ᱤᱧ ᱧᱮᱞ ᱮᱫᱟ, ᱦᱮᱸ, ᱱᱮᱜᱼᱮ ᱱᱤᱛᱚᱜ ᱮᱠᱫᱚᱢ ᱥᱟᱹᱨᱤ ᱫᱷᱚᱨᱚᱢ ᱥᱟᱹᱨᱤ ᱯᱤᱪᱟᱹᱨ ᱠᱚ ᱯᱟᱸᱡᱟ ᱧᱟᱢ ᱟᱠᱟᱫ᱾ ᱦᱮᱸ, ᱦᱮᱸ᱾ ᱰᱤᱠᱤᱨᱟᱢ ᱫᱟ, ᱩᱱᱟᱹᱜ ᱡᱮ ᱵᱤᱥᱥᱚ ᱥᱟᱹᱨᱤ ᱫᱷᱚᱨᱚᱢ ᱠᱚᱛᱚ ᱛᱮᱦᱮᱧ 22 ᱵᱚᱪᱷᱚᱨᱮ ᱢᱮᱞᱟ ᱠᱮᱫᱟ, ᱥᱮ 40 ᱵᱚᱪᱷᱚᱨ ᱨᱤᱥᱟᱨᱪ ᱯᱟᱨᱚᱢ ᱟᱹᱜᱩᱭᱮᱫᱟ, ᱦᱮᱸ, ᱚᱸᱰᱮ ᱠᱷᱚᱡ ᱚᱸᱰᱮ ᱜᱮ ᱫᱚᱦᱚᱭ ᱢᱮ᱾ ᱠᱤᱱᱛᱩ ᱥᱟᱱᱛᱟᱲ ᱞᱟᱹᱜᱤᱫ ᱜᱮ ᱵᱚᱨᱚᱝ ᱤᱧ ᱜᱮᱠᱚ ᱯᱟᱹᱛᱭᱟᱹᱣ, ᱚᱱᱟ ᱫᱚ ᱵᱮᱠᱛᱤᱜᱚᱛᱚ ᱥᱟᱹᱨᱤ ᱫᱷᱚᱨᱚᱢ ᱠᱟᱱ ᱛᱟᱭᱟ᱾ ᱦᱮᱸ, ᱦᱮᱸ, ᱦᱮᱸ᱾ ᱟᱫᱚ ᱵᱷᱮᱲᱟ ᱞᱮᱠᱟ ᱚᱲᱟᱜ ᱨᱮᱱᱟᱜ ᱡᱚᱢ ᱡᱚᱢ ᱛᱮ ᱡᱩᱫᱤᱢ ᱫᱟᱹᱲ ᱵᱟᱲᱟᱭᱟ, ᱟᱫᱚ ᱵᱟᱹᱦᱩ ᱡᱩᱫᱤ ᱚᱲᱟᱜ ᱨᱮ ᱛᱟᱦᱮᱱ ᱛᱟᱢᱟ, ᱟᱫᱚ ᱪᱷᱚᱴ ᱨᱮ ᱵᱟᱭ ᱥᱟᱵ ᱢᱮᱭᱟ? ᱚᱱᱟ ᱫᱚ ᱥᱟᱵ ᱵᱟᱠᱷᱟᱡ ᱫᱚ᱾ ᱡᱮ ᱠᱟᱹᱢᱤ ᱵᱟᱹᱱᱩᱜ ᱛᱟᱢᱟ, ᱨᱳᱡᱽᱜᱟᱨ ᱵᱟᱹᱱᱩᱜ ᱛᱟᱢᱟ, ᱚᱲᱟᱜ ᱨᱮᱢ ᱡᱚᱢ ᱮᱫᱟ ᱟᱨ ᱵᱩᱨᱩ ᱨᱮ ᱦᱟᱹᱛᱤᱢ ᱛᱟᱲᱟᱣᱮᱫ ᱠᱚᱣᱟ᱾ ᱟᱫᱚ ᱛᱮᱦᱮᱧ ᱤᱧ ᱚᱱᱟᱜᱮ ᱜᱚᱨᱚᱵᱤᱧ ᱵᱩᱡᱟ, ᱤᱧ ᱦᱚᱸ ᱱᱩᱠᱩ ᱫᱚᱞᱚᱛ ᱛᱮ, ᱵᱩᱡᱽ ᱫᱟᱢ, ᱦᱮᱸ? ᱫᱤᱱ ᱠᱟᱞᱚᱢ ᱵᱚᱭᱦᱟ ᱩᱱᱟᱹᱜ ᱢᱟᱨᱟᱝ ᱥᱟᱹᱨᱤ ᱫᱷᱚᱨᱚᱢ, ᱦᱮᱸ? ᱦᱮᱸ, ᱦᱮᱸ᱾ ᱟᱯᱮ ᱨᱮ ᱩᱱᱤ ᱤᱭᱟᱹ ᱪᱤᱞᱤ ᱵᱟᱹᱵᱩ ᱠᱚ ᱢᱮᱛᱟᱭᱟ, ᱩᱱᱤ ᱫᱚ ᱵᱟᱝ? ᱟᱯᱮ ᱡᱟᱹᱛᱤᱭᱟᱹ ᱨᱮᱱ ᱜᱮ ᱦᱟᱸᱜ᱾ ᱪᱮᱫ ᱛᱟᱭ ᱧᱩᱛᱩᱢ, ᱦᱤᱲᱤᱧ ᱠᱮᱫᱟᱹᱧ᱾ ᱡᱟᱹᱛᱤᱭᱟᱹ ᱨᱮᱱ ᱫᱚ? ᱤᱭᱩᱴᱩᱵᱽ ᱠᱚ ᱟᱲᱟᱜ ᱫᱚ᱾ ᱤᱭᱩᱴᱩᱵᱽ ᱫᱚ ᱱᱚᱰᱮ ᱫᱚ ᱱᱤᱨᱵᱷᱚᱭ ᱡᱟᱹᱛᱤᱭᱟᱹ ᱨᱮᱱ ᱜᱮ ᱦᱟᱯᱮ ᱪᱮᱫ ᱛᱟᱭ? ᱦᱮᱸ, ᱦᱮᱸ, ᱡᱟᱹᱛᱤᱭᱟᱹ ᱫᱚ ᱡᱟᱹᱛᱤᱭᱟᱹ ᱜᱮ᱾ ᱟᱫᱚ ᱤᱭᱩᱴᱩᱵᱽ ᱫᱚ ᱚᱱᱠᱟᱱ ᱢᱟᱱᱮ ᱧᱩᱛᱩᱢᱟᱱ ᱤᱭᱩᱴᱩᱵᱽ ᱫᱚ ᱱᱚᱰᱮ ᱫᱚ ᱚᱱᱠᱟᱱ ᱠᱚᱫᱚ ᱚᱠᱚᱭ ᱠᱟᱱᱟ ᱠᱚ? ᱟᱯᱮ ᱩᱱᱤ ᱞᱚᱢᱵᱟ ᱥᱟᱺᱦᱤᱡ ᱠᱚᱲᱟ ᱜᱤᱫᱽᱨᱟᱹ ᱠᱟᱱᱟ, ᱦᱟᱯᱮ ᱪᱮᱫ ᱧᱩᱛᱩᱢ ᱦᱤᱲᱤᱧ ᱠᱮᱫ ᱛᱟᱭᱟ᱾ ᱛᱟᱦᱚᱞᱮ ᱱᱩᱭ ᱤᱭᱟᱹ ᱥᱮ ᱪᱮᱫ, ᱟᱭᱥᱤ? ᱟᱭᱥᱤ ᱡᱟᱦᱟᱸᱭ ᱤᱥᱥᱚᱨ? ᱦᱮᱸ, ᱤᱥᱥᱚᱨ, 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 ᱴᱷᱤᱠᱮᱢ ᱞᱟᱹᱭ ᱠᱟᱫᱟ᱾ ᱦᱮᱸ, ᱦᱮᱸ᱾ ᱩᱱᱤ ᱜᱮ ᱦᱮᱡ ᱞᱮᱱᱟ, ᱵᱩᱡᱽ ᱫᱟᱢ, ᱦᱮᱸ, ᱦᱮᱸ᱾ ᱟᱪᱪᱷᱟ, ᱟᱪᱪᱷᱟ, ᱟᱫᱚ ᱩᱱᱤ ᱫᱚ ᱯᱨᱟᱭ ᱜᱮ ᱟᱲᱟᱜ ᱵᱟᱲᱟ ᱜᱮᱭᱟ, ᱧᱮᱞ ᱜᱤᱧ, ᱦᱮᱸ᱾ ᱟᱫᱚ ᱱᱩᱱᱟᱹᱜ ᱯᱨᱚᱪᱟᱨ, ᱢᱤᱫ ᱫᱤᱱ ᱢᱮᱫ ᱫᱟᱜ ᱡᱚᱨᱚ ᱞᱮᱱ ᱛᱤᱧᱟ, 3/6/2023 ᱛᱟᱹᱨᱤᱠᱷ ᱨᱮ, ᱵᱩᱡᱽ ᱫᱟᱢ? ᱟᱵᱚᱨᱮᱱ ᱯᱷᱟᱭᱴᱟᱨ ᱠᱚ, ᱱᱟᱢᱮ ᱢᱟᱛᱨᱚ ᱢᱮᱢᱵᱟᱨ, ᱦᱮᱸ ᱥᱮ? ᱦᱮᱸ, ᱦᱮᱸ, ᱦᱮᱸ᱾ ᱛᱚ, ᱢᱟᱱᱮ ᱤᱧ ᱯᱨᱚᱪᱟᱨᱤᱧ ᱚᱰᱚᱠ ᱠᱟᱱᱟ ᱥᱮ, ᱤᱧ ᱛᱚ ᱥᱟᱨᱟᱠᱷᱚᱱ ᱫᱚ ᱟᱯᱮ ᱞᱮᱠᱟ ᱛᱚ ᱤᱧ ᱛᱚ ᱯᱷᱟᱸᱠᱟ ᱦᱚᱲ ᱫᱚᱧ ᱵᱟᱝ ᱠᱟᱱᱟ ᱥᱮ᱾ ᱦᱮᱸ, ᱦᱮᱸ᱾ ᱛᱟᱦᱞᱮ ᱤᱧ ᱚᱱᱟ ᱡᱚᱛᱚ ᱫᱤᱱ ᱯᱷᱟᱸᱠᱟᱧ ᱛᱟᱦᱮᱱᱟ, ᱛᱚᱛᱚ ᱫᱤᱱ ᱜᱮ ᱠᱟᱡᱽ ᱨᱮ ᱞᱟᱜᱟᱣ ᱦᱩᱭᱩᱜ ᱛᱤᱧᱟᱹ᱾ ᱦᱮᱸ ᱛᱚ᱾ ᱛᱚᱵᱮ ᱯᱚᱲᱟᱰᱤ ᱦᱟᱴ ᱨᱤᱧ ᱪᱟᱞᱟᱣ ᱠᱟᱱᱟ, ᱪᱮᱫ 1 ᱴᱟᱠᱟ ᱦᱚᱸ ᱯᱚᱭᱥᱟ ᱵᱟᱹᱱᱩᱜ ᱛᱟᱞᱮᱭᱟ᱾ ᱟᱹᱞᱤᱧ ᱵᱟᱲᱟᱭᱟᱹᱧ ᱡᱮ ᱤᱧᱤᱧ ᱚᱰᱚᱠ ᱠᱟᱱᱟ, ᱢᱟᱱᱮ ᱡᱟᱦᱟᱸ ᱴᱷᱮᱱ ᱵᱟᱝ ᱠᱚᱥᱴᱚ ᱦᱩᱭᱩᱜ ᱛᱤᱧᱟᱹ, ᱠᱤᱱᱛᱩ ᱤᱧ ᱜᱮᱞᱤᱧ ᱡᱚᱴᱟᱣᱟ᱾ ᱦᱮᱸ᱾ ᱦᱮᱸ, ᱦᱮᱸ᱾ ᱟᱫᱚᱧ ᱡᱚᱴᱟᱣ ᱠᱷᱟᱡ ᱯᱚᱲᱟᱰᱤ ᱦᱟᱴ ᱨᱮ, ᱡᱮᱦᱮᱛᱩ ᱦᱟᱴ ᱦᱚᱸ ᱠᱟᱱᱟ, ᱛᱟᱦᱞᱮ ᱨᱟᱱ ᱦᱚᱸ ᱟᱨ ᱵᱳᱭ ᱦᱚᱸ ᱟᱹᱠᱷᱨᱤᱧ, ᱦᱮᱸ᱾ ᱛᱟᱦᱞᱮ ᱤᱧ ᱨᱮᱱ ᱦᱚᱸ ᱛᱟᱞᱟ ᱠᱚᱲᱟ ᱜᱤᱫᱽᱨᱟᱹᱧ ᱤᱫᱤ ᱠᱟᱫᱮᱭᱟ ᱟᱨ ᱰᱟᱭᱵᱷᱟᱨ, ᱵᱩᱡᱽ ᱫᱟᱢ? ᱟᱞᱮ ᱯᱮ ᱦᱚᱲ ᱞᱮ ᱚᱰᱚᱠ ᱠᱟᱱᱟ, ᱥᱟᱞᱟ ᱚᱸᱰᱮ ᱵᱟᱱᱟᱢ ᱛᱮ ᱛᱤᱱᱟᱹᱜ ᱡᱤᱧ ᱜᱩᱞ ᱵᱟᱲᱟ ᱠᱮᱫᱟ, 1 ᱴᱟᱠᱟ ᱨᱮᱱᱟᱜ ᱨᱟᱱ ᱵᱟᱹᱧ ᱟᱹᱠᱷᱨᱤᱧ ᱫᱟᱲᱮᱭᱟᱫᱟ᱾ ᱟᱨ ᱢᱤᱫᱴᱟᱝ ᱤᱭᱟᱹ ᱵᱟᱝ, ᱟᱨ ᱠᱚᱲᱟ ᱠᱚ ᱩᱱ ᱦᱟᱹᱨᱤᱡ ᱛᱮ ᱤᱧᱟᱹᱜ 45,000 ᱴᱟᱠᱟ ᱠᱷᱚᱨᱪᱟ᱾ ᱦᱮᱸ, ᱟᱫᱚ ᱛᱟᱦᱞᱮ ᱚᱱᱟ ᱦᱚᱸ ᱢᱚᱡᱟ ᱠᱚ ᱢᱟᱨᱟᱣ ᱮᱫᱟ, ᱢᱮᱱᱫᱟ, "ᱚᱠᱚᱭ ᱠᱷᱚᱨᱪᱟᱭ ᱢᱮᱱ ᱠᱟᱜ ᱢᱮᱭᱟ?" ᱟᱫᱚ ᱤᱧ ᱢᱮᱱᱫᱟᱹᱧ, "ᱴᱷᱤᱠ ᱟᱪᱷᱮ, ᱤᱧ ᱜᱤᱧ ᱠᱷᱚᱨᱪᱟᱭᱮᱫᱟ, ᱛᱚ ᱥᱟᱢᱚᱭᱤᱠ ᱟᱢ 2-10 ᱴᱟᱠᱟ ᱮᱲᱮ ᱥᱟᱢᱚᱭᱤᱠ ᱜᱚᱲᱚ ᱵᱟᱢ ᱫᱟᱲᱮᱭᱟᱜᱼᱟ?" ᱦᱮᱸ? ᱦᱮᱸ, ᱦᱮᱸ᱾ ᱦᱮᱸ, ᱟᱫᱚ ᱚᱸᱰᱮ ᱤᱧ ᱦᱟᱱᱛᱮ ᱱᱟᱛᱮᱧ ᱯᱷᱳᱱ ᱵᱟᱲᱟ ᱠᱮᱫᱟ, 100-200 ᱴᱟᱠᱟ ᱦᱚᱸᱞᱮ ᱵᱷᱮᱡᱟ ᱟᱞᱮ ᱯᱮ, ᱡᱚᱢ ᱞᱮᱠᱟ ᱦᱚᱸ ᱵᱟᱹᱱᱩᱜ ᱛᱟᱞᱮᱭᱟ᱾ ᱵᱩᱡᱽ ᱫᱟᱢ? ᱵᱚᱭᱦᱟ, ᱚᱠᱚᱭ ᱦᱚᱸ ᱵᱟᱠᱚ ᱵᱷᱮᱡᱟ, ᱦᱮᱸ? ᱚᱱᱟ ᱫᱚ ᱱᱚᱜᱼᱚ ᱱᱚᱝᱠᱟᱜ ᱠᱟᱱᱟ, ᱚᱱᱟ ᱧᱮᱞᱟᱢ, ᱵᱟᱥᱛᱚᱵ ᱨᱮᱫᱚ ᱵᱟᱠᱚ ᱥᱩᱨᱩᱜᱼᱟ ᱟᱨ ᱮᱲᱮᱭᱟᱜ ᱨᱮᱫᱚ ᱠᱚ ᱨᱟᱜ ᱵᱟᱲᱟᱭᱟ᱾ ᱚᱱᱟ ᱚᱵᱷᱤᱱᱚᱭ ᱠᱚᱨᱮ ᱵᱟᱢ ᱧᱮᱞ ᱠᱚᱣᱟ? ᱮᱢᱚᱱ ᱠᱚ ᱚᱵᱷᱤᱱᱚᱭᱟ ᱦᱟᱸᱜ᱾ ᱱᱚᱜᱼᱚᱭ ᱥᱟᱹᱨᱤ ᱫᱷᱚᱨᱚᱢ ᱱᱤᱭᱮ ᱛᱮ ᱛᱮᱦᱮᱧ ᱥᱟᱹᱨᱤ ᱫᱷᱚᱨᱚᱢ ᱠᱳᱰ ᱜᱮᱵᱚᱱ ᱧᱟᱢ ᱠᱮᱫ, ᱤᱧ ᱡᱟᱦᱟᱸ ᱚᱠᱛᱚᱧ ᱞᱟᱹᱲᱦᱟᱹᱭ ᱞᱮᱫᱟ, ᱟᱫᱚ ᱚᱱᱟ ᱤᱧᱟᱹᱜ ᱥᱟᱹᱨᱤ ᱫᱷᱚᱨᱚᱢ ᱠᱟᱱᱟ᱾ ᱟᱫᱚ ᱱᱮᱛᱟᱨ ᱫᱚ ᱤᱧ ᱦᱚᱸ ᱟᱫᱚ ᱱᱚᱜᱼᱚᱭ ᱫᱚ ᱵᱤᱥᱥᱚ ᱦᱟᱹᱨᱤᱡ ᱤᱧ ᱥᱮᱴᱮᱨ ᱠᱮᱫᱟ, ᱟᱫᱚ ᱤᱧ ᱫᱚ ᱚᱲᱟᱜ ᱠᱷᱚᱱ ᱜᱮ ᱵᱤᱥᱥᱚᱧ ᱩᱨᱩᱢ ᱫᱟᱲᱮᱭᱟᱜ ᱠᱟᱱᱟ ᱡᱮ ᱵᱤᱥᱥᱚ ᱨᱮᱱ ᱦᱚᱲ ᱥᱟᱱᱛᱟᱲ ᱪᱮᱫ ᱞᱮᱠᱟᱱᱟ ᱵᱚᱱ, ᱵᱩᱡᱽ ᱫᱟᱢ? ᱦᱮᱸ, ᱟᱫᱚ ᱛᱟᱦᱚᱞᱮ ᱵᱚᱭᱦᱟ ᱚᱱᱛᱮ ᱱᱚᱛᱮᱧ ᱯᱷᱳᱱ ᱵᱟᱲᱟ ᱠᱮᱫᱟ, ᱢᱟ ᱛᱟᱦᱚᱞᱮ ᱟᱞᱮ ᱡᱚᱢ ᱞᱮᱠᱟ ᱨᱮᱦᱚᱸ 100-200 ᱴᱟᱠᱟ ᱯᱟᱴᱷᱟᱣ ᱟᱞᱮ ᱯᱮ᱾ ᱵᱟ, ᱚᱠᱚᱭ ᱦᱚᱸ ᱵᱟᱠᱚ ᱯᱟᱴᱷᱟᱣ ᱞᱮᱫᱟ᱾ ᱪᱟᱸᱫᱚ ᱵᱚᱸᱜᱟ ᱨᱚᱠᱠᱷᱟ᱾ ᱛᱟᱦᱚᱞᱮ ᱮᱠᱷᱚᱱ ᱮᱨᱯᱚᱨ ᱚᱱᱟ ᱥᱚᱢᱟᱭ ᱠᱤᱥᱠᱩ ᱜᱩᱨᱩᱵᱟᱜ ᱥᱟᱹᱨᱤ ᱫᱷᱚᱨᱚᱢ ᱢᱤᱫᱴᱮᱱ ᱥᱚᱢᱟᱡᱽ ᱫᱚᱨᱥᱚᱱ, ᱚᱱᱟ 10 ᱴᱟᱠᱟ ᱠᱟᱛᱮ ᱢᱤᱫᱴᱤᱡ ᱦᱚᱲᱮ ᱦᱟᱛᱟᱣ ᱠᱟᱜ ᱠᱷᱟᱱ 3 ᱜᱷᱚᱱᱴᱟ ᱨᱮᱦᱚᱸ ᱚᱱᱟ 10 ᱴᱟᱠᱟ ᱵᱟᱭ ᱟᱹᱜᱩᱣᱟᱹᱧ ᱠᱟᱱᱟ᱾ ᱡᱮ ᱜᱤᱫᱽᱨᱟᱹ ᱨᱮᱦᱚᱸ ᱢᱤᱫᱴᱮᱡ ᱡᱚᱢ ᱤᱧ ᱡᱚᱢ ᱦᱚᱪᱚᱭᱮᱭᱟ᱾ ᱦᱮᱸ, ᱢᱟᱱᱮ ᱡᱟ ᱚᱵᱷᱤᱜᱽᱜᱚᱛᱟᱧ ᱧᱟᱢ ᱠᱟᱫᱟ ᱥᱮ, ᱦᱮᱸ, ᱚᱱᱟ ᱫᱚ ᱵᱤᱥᱥᱚ ᱞᱮᱠᱟᱧ ᱧᱮᱞ ᱩᱛᱟᱹᱨ ᱠᱟᱫᱟ ᱤᱧ ᱫᱚ᱾ ᱦᱮᱸ, ᱟᱫᱚ ᱛᱟᱦᱚᱞᱮ ᱚᱱᱠᱟ ᱠᱟᱛᱮ ᱛᱟᱦᱚᱞᱮ ᱪᱤᱠᱟᱹᱭᱮᱱᱟ, ᱮᱠᱴᱟ ᱛᱮᱦᱚᱸ ᱤᱭᱟᱹ ᱵᱟᱝ ᱦᱩᱭ ᱞᱮᱱᱟ, ᱢᱟᱱᱮ ᱢᱤᱫᱴᱮᱱ, ᱟᱨ ᱩᱱᱤ ᱮᱠᱴᱟ ᱛᱮᱦᱚᱸ ᱵᱟᱭ ᱟᱹᱜᱩᱭᱮᱫᱟ ᱚᱱᱟ 10 ᱴᱟᱠᱟ ᱨᱮᱱᱟᱜ ᱡᱟᱦᱟᱸ ᱵᱳᱭᱤᱧ ᱮᱢ ᱠᱟᱫᱮᱭᱟ, ᱵᱩᱡᱽ ᱫᱟᱢ? ᱛᱟᱦᱚᱞᱮ ᱩᱱᱤ ᱢᱚᱱᱮ ᱠᱟᱜ ᱢᱮ ᱦᱟᱱᱮ 10ᱴᱟ ᱥᱮᱫ ᱨᱮᱱ ᱦᱚᱲ, 10ᱴᱟ, 10:30ᱴᱟ ᱥᱮᱫ ᱨᱮ ᱤᱫᱤ ᱠᱟᱜᱼᱟᱭ, ᱢᱮᱱᱫᱟᱭ, "ᱤᱧ ᱦᱟᱸᱜ ᱚᱱᱟ ᱠᱚ ᱥᱚᱭᱫᱟ ᱠᱟᱛᱮ ᱟᱹᱜᱩᱭᱟ", ᱟᱫᱚᱧ ᱞᱟᱹᱭ, "ᱛᱟᱦᱚᱞᱮ ᱚᱱᱟ ᱫᱚ ᱪᱟᱞᱟᱣᱱᱟ, ᱤᱫᱤ ᱠᱮᱫᱟᱭ᱾" 1ᱴᱟ ᱥᱚᱢᱚᱭᱮ ᱟᱹᱜᱩᱭᱮᱫᱟ 10 ᱴᱟᱠᱟ᱾ ᱨᱮᱸᱜᱮᱡ ᱛᱮ ᱩᱱ ᱜᱷᱟᱹᱲᱤᱡ ᱞᱮ ᱛᱟᱦᱮᱸ ᱠᱟᱱᱟ ᱵᱚᱭᱦᱟ, ᱵᱩᱡᱽ ᱫᱟᱢ? ᱛᱟᱨᱯᱚᱨᱮ ᱯᱨᱚᱥᱟᱱᱛᱚ ᱫᱟ ᱩᱱ ᱫᱚᱭ ᱜᱚᱲᱚᱣᱟᱹᱧ ᱠᱟᱱ ᱛᱟᱦᱮᱱᱟ, ᱵᱩᱡᱽ ᱫᱟᱢ? ᱦᱮᱸ᱾ ᱟᱫᱚ ᱜᱚᱲᱚᱣᱟᱹᱧ ᱠᱟᱱ ᱠᱷᱟᱱ ᱫᱚ ᱩᱱᱤ ᱟᱫᱚ ᱪᱟᱸᱫᱚ ᱵᱚᱸᱜᱟ ᱞᱮᱠᱟᱭ ᱢᱮᱱᱫᱟ, "ᱤᱭᱟᱹ ᱵᱚᱭᱦᱟ, ᱢᱤᱫᱴᱮᱡ ᱯᱮᱥᱮᱱᱴ ᱤᱧ ᱧᱟᱢ ᱠᱟᱫᱮ, 400 ᱴᱟᱠᱟᱭ ᱮᱢ ᱠᱟᱫᱤᱧᱟ", ᱵᱩᱡᱽ ᱫᱟᱢ? ᱟᱫᱚᱧ ᱢᱮᱱᱫᱟ, "ᱫᱮᱱ ᱛᱟᱦᱚᱞᱮ ᱚᱱᱟᱜᱮ ᱟᱹᱜᱩᱭ ᱢᱮ", ᱵᱩᱡᱽ ᱫᱟᱢ? ᱛᱚ ᱵᱚᱭᱦᱟ, ᱚᱸᱰᱮ ᱠᱷᱚᱱ ᱫᱟᱹᱲ ᱦᱚᱸ ᱵᱟᱞᱮ ᱫᱟᱹᱲ ᱫᱟᱲᱮᱭᱟᱜ ᱠᱟᱱᱟ ᱟᱨ ᱡᱚᱢ ᱦᱚᱸ ᱵᱟᱞᱮ ᱧᱟᱢ ᱮᱫᱟ, ᱪᱮᱫ ᱞᱮᱠᱟ ᱥᱟᱹᱨᱤ ᱫᱷᱚᱨᱚᱢ ᱨᱤᱧ ᱯᱟᱲᱟᱣ ᱟᱠᱟᱱᱟ᱾ ᱦᱮᱸ, ᱡᱚᱛᱚ ᱦᱚᱲᱤᱧ ᱯᱷᱳᱱ ᱵᱟᱲᱟᱣᱟᱫ ᱠᱚᱣᱟ, ᱥᱟᱞᱟ ᱚᱠᱚᱭ ᱜᱟᱫᱷᱟ ᱞᱮᱠᱟᱱ ᱱᱩᱱ ᱢᱟᱨᱟᱝ ᱵᱮᱨᱤᱥᱴᱟᱨ, ᱵᱚᱦᱩ ᱦᱚᱲ ᱤᱧ ᱯᱷᱳᱱᱟᱫ ᱠᱚᱣᱟ᱾ ᱦᱮᱸ, ᱤᱧ ᱚᱸᱰᱮ ᱦᱤᱥᱟᱹᱵ ᱦᱚᱧ ᱚᱞ ᱠᱮᱫᱟ ᱡᱮ ᱱᱤᱱᱟᱹᱜ ᱦᱟᱹᱨᱤᱡ ᱠᱷᱚᱨᱪᱟ ᱟᱠᱟᱱᱟ, ᱛᱚ ᱱᱤᱛᱚᱜ ᱟᱞᱮ ᱡᱚᱢ ᱞᱟᱹᱜᱤᱫ ᱮᱢᱟ ᱞᱮᱯᱮ 200 ᱴᱟᱠᱟ ᱜᱟᱱ᱾ ᱵᱟᱦ, ᱚᱠᱚᱭ ᱪᱟᱸᱫᱤ ᱨᱮᱢᱟ ᱥᱟᱹᱨᱤ ᱫᱷᱚᱨᱚᱢ ᱦᱚᱲᱟᱜ ᱵᱟᱝ ᱢᱮᱫ ᱫᱟᱜ ᱵᱟᱝ ᱡᱚᱨᱚ ᱞᱮᱱ ᱛᱟᱠᱚᱣᱟ ᱡᱮ ᱛᱟᱦᱚᱞᱮ ᱟᱯᱟᱛᱚᱛᱚ ᱜᱚᱲᱚ ᱞᱮ ᱮᱢᱟᱭᱟ, ᱵᱩᱡᱽ ᱫᱟᱢ? ᱦᱮᱸ, ᱟᱫᱚ ᱛᱟᱦᱚᱞᱮ ᱤᱧ ᱡᱟᱦᱟᱸ ᱥᱟᱹᱨᱤ ᱫᱷᱚᱨᱚᱢᱤᱧ ᱩᱯᱚᱵᱷᱳᱜᱽ ᱠᱟᱫᱟ, ᱱᱤᱛᱚᱜ ᱫᱚ ᱤᱧ ᱴᱷᱮᱱ ᱫᱚ ᱟᱫᱚ ᱚᱠᱚᱭ ᱞᱟᱴ ᱥᱟᱦᱮᱵ ᱵᱟᱹᱧ ᱮᱞᱟᱣ ᱠᱚᱣᱟ, ᱵᱩᱡᱽ ᱫᱟᱢ? ᱦᱮᱸ, ᱚᱱᱟ ᱢᱟ ᱠᱟᱱ ᱜᱮᱭᱟ᱾ ᱟᱨ ᱦᱮᱸ, ᱟᱫᱚ ᱱᱚᱣᱟ ᱫᱚ ᱛᱟᱦᱚᱞᱮ ᱚᱱᱠᱟᱱᱟᱜ ᱠᱟᱱ ᱜᱮᱭᱟ, ᱚᱱᱮ ᱛᱚᱧ ᱞᱟᱹᱭᱮᱫ ᱞᱮᱠᱟ, ᱚᱱᱮ ᱡᱟᱛᱨᱟ ᱠᱚᱨᱮᱢ ᱧᱮᱞ ᱠᱚᱣᱟ, ᱧᱮᱞᱟᱢ ᱮᱢᱚᱱ ᱢᱤᱫᱴᱮᱱ ᱚᱵᱷᱤᱱᱚᱭ ᱦᱟᱸᱜ ᱠᱚ ᱩᱰᱩᱠ ᱠᱟᱜᱼᱟ, ᱚᱸᱰᱮ ᱫᱚ ᱚᱱᱟ ᱫᱩᱠ ᱧᱮᱞ ᱛᱮ ᱦᱟᱸᱜ ᱵᱮᱰᱮ ᱠᱚ ᱨᱟᱜ ᱵᱟᱲᱟᱭᱟ, ᱦᱚᱲᱤᱧ ᱧᱮᱞ ᱵᱟᱲᱟ ᱟᱠᱟᱫ ᱠᱚᱣᱟ᱾ ᱳ ᱵᱟᱵᱟ, ᱢᱮᱫ ᱫᱟᱜ ᱡᱚᱨᱚ ᱜᱚᱫᱚᱜ ᱛᱟᱠᱚᱣᱟ᱾ ᱦᱮᱸ᱾ ᱟᱨ ᱟᱫᱚ ᱱᱚᱝᱠᱟ ᱛᱟᱦᱚᱞᱮ ᱟᱸᱡᱚᱢ ᱢᱮ, ᱦᱮᱸ, ᱚᱱᱠᱟ ᱠᱟᱛᱮ ᱛᱟᱦᱚᱞᱮ ᱟᱫᱚ ᱯᱨᱚᱥᱟᱱᱛᱚ ᱫᱟ ᱚᱱᱛᱮ ᱠᱷᱚᱱ ᱢᱤᱫᱴᱮᱱ ᱯᱮᱥᱮᱱᱴ ᱮ ᱧᱟᱢ ᱠᱮᱫᱮᱭᱟ, ᱢᱮᱱᱫᱟ, "ᱵᱚᱭᱦᱟ, ᱢᱤᱫᱴᱮᱱ ᱯᱮᱥᱮᱱᱴ ᱤᱧ ᱧᱟᱢ ᱠᱮᱫᱮᱭᱟ, 400 ᱴᱟᱠᱟᱭ ᱮᱢ ᱠᱟᱫᱤᱧᱟ ᱮᱰᱵᱷᱟᱱᱥ᱾" ᱢᱮᱱᱫᱟᱹᱧ, "ᱟᱹᱜᱩᱭ ᱢᱮ ᱛᱟᱦᱚᱞᱮ᱾" ᱚᱱᱟᱭ ᱟᱹᱜᱩ ᱠᱮᱫᱟ 2ᱴᱟ ᱥᱚᱢᱚᱭ, ᱵᱩᱡᱽ ᱫᱟᱢ? ᱪᱮᱫᱟᱜ ᱥᱮ ᱤᱧᱟᱹᱜ ᱯᱨᱚᱛᱮᱠᱴᱟ ᱚᱞ ᱢᱮᱱᱟᱜ ᱛᱤᱧᱟᱹ, ᱮᱠᱫᱚᱢ ᱢᱩᱠᱷᱚᱥ, ᱚᱱᱮ ᱯᱟᱨᱵᱚᱛᱤ ᱢᱩᱨᱢᱩ ᱞᱮᱠᱟ ᱢᱩᱠᱷᱚᱥ ᱤᱧ ᱠᱷᱩᱞᱟᱹᱣ ᱜᱚᱫ ᱫᱟᱲᱮᱭᱟᱛᱟ ᱠᱚᱣᱟ ᱥᱟᱱᱛᱟᱲ, ᱵᱩᱡᱽ ᱫᱟᱢ? ᱦᱮᱸ, ᱠᱟᱨᱚᱱ ᱛᱮᱦᱮᱧ 40 ᱵᱚᱪᱷᱚᱨ ᱪᱷᱟᱛᱨᱚ ᱡᱤᱵᱚᱱ ᱠᱷᱚᱡ ᱤᱧ ᱦᱚᱸ ᱡᱚᱛᱚ ᱱᱩᱭ ᱯᱟᱨᱵᱚᱛᱤ ᱢᱩᱨᱢᱩ ᱥᱟᱶᱛᱮ ᱡᱮᱢᱚᱱ ᱟᱡ ᱨᱮᱱ ᱜᱤᱫᱽᱨᱟᱹ ᱠᱤᱱ ᱛᱟᱦᱮᱸ ᱞᱮᱱᱛᱮ ᱛᱮᱦᱮᱧ ᱟᱭᱳ ᱵᱟᱵᱟᱣᱟᱜ ᱵᱮᱥ ᱵᱟᱹᱲᱤᱡ ᱠᱤᱱ ᱞᱟᱹᱭ ᱫᱟᱲᱮᱭᱟᱜ ᱠᱟᱱᱟ, ᱤᱧ ᱦᱚᱸ ᱡᱚᱛᱚ ᱢᱟᱹᱡᱷᱤ ᱯᱟᱨᱜᱟᱱᱟ ᱛᱩᱞᱩᱡ ᱤᱧ ᱫᱩᱲᱩᱵ ᱛᱤᱸᱜᱩ ᱟᱠᱟᱱᱟ᱾ ᱵᱩᱡᱽ ᱫᱟᱢ? ᱟᱫᱚ ᱢᱩᱠᱷᱚᱥ ᱤᱧ ᱠᱷᱩᱞᱟᱹᱣ ᱜᱚᱫ ᱫᱟᱲᱮᱭᱟᱛᱟ ᱠᱚᱣᱟ᱾ ᱛᱟᱦᱞᱮ ᱚᱸᱰᱮ ᱟᱹᱜᱩ ᱠᱮᱫᱟᱭ 2ᱴᱟ ᱥᱚᱢᱚᱭ, ᱚᱸᱰᱮ ᱠᱷᱚᱱ ᱜᱟᱹᱰᱤ ᱦᱚᱸ ᱵᱟᱞᱮ ᱞᱟᱲᱟ ᱫᱟᱲᱮᱭᱟᱜ ᱠᱟᱱᱟ, ᱥᱩᱱᱩᱢ ᱵᱟᱝᱞᱮ ᱯᱮᱨᱮᱡ ᱞᱮᱠᱷᱟᱱ ᱪᱤᱠᱟᱹᱛᱮᱢ ᱚᱰᱚᱠᱚᱜᱼᱟ? ᱛᱟᱨᱯᱚᱨᱮ ᱞᱟᱡ ᱦᱚᱸ ᱚᱪᱚᱞ ᱜᱮᱛᱟᱞᱮᱭᱟ᱾ ᱦᱮᱸ, ᱚᱸᱰᱮ ᱤᱧ ᱦᱤᱥᱟᱹᱵᱤᱧ ᱞᱟᱹᱭ ᱠᱮᱫ ᱠᱚᱣᱟ, ᱚᱱᱟ ᱜᱨᱩᱯ ᱨᱤᱧ ᱥᱮᱭᱟᱨ ᱠᱮᱫᱟ, ᱱᱤᱱᱟᱹᱜ ᱦᱟᱹᱨᱤᱡ ᱱᱤᱛᱚᱜ ᱠᱷᱚᱨᱪᱟ ᱟᱠᱟᱱᱟ, ᱚᱱᱟ ᱦᱚᱸ ᱢᱮᱱ ᱫᱟᱠᱚ ᱚᱱᱟ ᱫᱚ ᱥᱟᱡᱟᱣ ᱠᱟᱱᱟ, ᱵᱩᱡᱽ ᱫᱟᱢ? ᱮᱲᱮ ᱵᱚᱠᱟ ᱪᱳᱫᱟ ᱜᱮ, ᱮᱲᱮ ᱞᱟᱡ ᱨᱮ ᱡᱚᱢ ᱵᱟᱞᱮ ᱧᱟᱢ ᱫᱟᱲᱮᱭᱟᱜᱼᱟ, ᱥᱟᱡᱟᱣ᱾ ᱟᱫᱚ ᱯᱨᱚᱥᱟᱱᱛᱚ ᱫᱚ ᱟᱹᱜᱩ ᱠᱮᱫᱟ 400 ᱴᱟᱠᱟ, ᱚᱱᱟᱛᱮ 200 ᱴᱟᱠᱟ ᱨᱮᱱᱟᱜ ᱥᱩᱱᱩᱢ ᱞᱮ ᱯᱮᱨᱮᱡ ᱠᱮᱫᱟ, 200 ᱴᱟᱠᱟ ᱨᱮᱱᱟᱜ ᱞᱮ ᱡᱚᱢ ᱠᱮᱫᱟ᱾ ᱦᱮᱸ᱾ ᱟᱫᱚ ᱡᱚᱢ ᱠᱟᱛᱮ ᱛᱟᱦᱞᱮ ᱯᱨᱚᱥᱟᱱᱛᱚ ᱫᱟᱭ ᱢᱮᱱᱫᱟ, "ᱪᱚ ᱛᱟᱦᱞᱮ ᱤᱧ ᱚᱱᱛᱮ ᱜᱮ", ᱦᱮᱸ᱾ ᱟᱫᱚ ᱤᱧ ᱚᱰᱚᱠ ᱠᱟᱱᱟ, ᱟᱹᱛᱩ ᱨᱤᱧ ᱫᱟᱬᱟ ᱞᱮᱠᱷᱟᱱ ᱢᱟ ᱤᱭᱟᱹ ᱜᱮ, ᱠᱤᱱᱛᱩ ᱚᱱᱟ ᱡᱟᱦᱟᱸ ᱫᱷᱟᱨᱮᱧ ᱫᱩᱲᱩᱵ ᱮᱱᱟ, ᱚᱱᱟ ᱯᱚᱲᱟᱰᱤ ᱦᱟᱴ ᱨᱮ, ᱚᱱᱟ ᱫᱷᱟᱨᱮ ᱢᱟ ᱦᱚᱲ ᱜᱮ ᱵᱟᱠᱚ ᱪᱟᱞᱟᱜᱼᱟ᱾ ᱟᱨ ᱟᱞᱮ ᱦᱚᱸ ᱜᱟᱹᱰᱤ ᱟᱛᱮ ᱞᱮ ᱫᱩᱲᱩᱵ ᱠᱟᱱᱟ, ᱢᱟᱱᱮ ᱛᱚ ᱡᱟᱦᱟᱸ ᱴᱷᱮᱱ ᱚᱱᱠᱟᱱ ᱡᱟᱭᱜᱟ, ᱟᱨ ᱢᱟᱭᱤᱠ ᱢᱟ ᱵᱟᱹᱱᱩᱜᱼᱟ, ᱵᱩᱡᱽ ᱫᱟᱢ? ᱦᱮᱸ, ᱦᱮᱸ᱾ ᱟᱫᱚ ᱛᱟᱦᱞᱮ ᱚᱱᱠᱟ ᱠᱟᱛᱮ ᱞᱮ ᱪᱟᱞᱟᱣᱮᱱᱟ, ᱚᱱᱮ ᱨᱟᱢᱜᱚᱲ, ᱚᱱᱟ ᱠᱚᱨᱮ ᱚᱠᱟ ᱠᱚᱨᱮ ᱞᱮ ᱵᱚᱞᱚᱭᱮᱱᱟ, ᱦᱮᱸ, ᱠᱷᱤᱡᱩᱨᱤᱭᱟᱹ ᱱᱚᱣᱟ ᱫᱷᱟᱨᱮ, ᱦᱮᱸ, ᱠᱷᱤᱡᱩᱨᱤᱭᱟᱹ, ᱛᱟᱨᱯᱚᱨᱮ ᱚᱱᱟ ᱦᱟᱱᱟ ᱠᱷᱤᱡᱩᱨᱤᱭᱟᱹ, ᱦᱮᱸ, ᱪᱮᱫ ᱠᱚ ᱠᱷᱤᱡᱩᱨᱤᱭᱟᱹ ᱱᱚᱣᱟ ᱫᱷᱟᱨᱮ ᱜᱮ, ᱚᱱᱟ ᱨᱟᱢᱜᱚᱲ, ᱦᱮᱸ? ᱦᱮᱸ, ᱦᱮᱸ᱾ ᱨᱟᱢᱜᱚᱲ ᱨᱮ ᱚᱱᱟ ᱵᱟᱥᱛᱤ ᱥᱮᱫ ᱞᱮ ᱵᱚᱞᱚᱭᱮᱱᱟ, ᱚᱸᱰᱮ ᱦᱚᱸ ᱵᱷᱟᱹᱞᱤ ᱠᱚ ᱮᱢᱟᱦᱟᱫ ᱞᱮᱭᱟ᱾ ᱟᱪᱪᱷᱟ, ᱮᱱ ᱦᱤᱞᱳᱜ ᱡᱟᱹᱱᱤᱡ ᱯᱨᱟᱭ 800-900 ᱴᱟᱠᱟ ᱚᱱᱛᱮ ᱞᱮ ᱠᱟᱞᱮᱠᱥᱚᱱ ᱠᱮᱫᱟ᱾ ᱟᱪᱪᱷᱟ, ᱨᱟᱢᱜᱚᱲ ᱨᱮᱱᱟᱜ ᱦᱟᱱᱟ ᱫᱷᱟᱨᱮ ᱤᱧ ᱚᱱᱟ ᱵᱟᱱᱟᱢ ᱵᱟᱱᱟᱢ ᱛᱮ ᱵᱚᱭᱦᱟ ᱢᱮᱫ ᱫᱟᱜ ᱜᱮ ᱡᱚᱨᱚᱭᱮᱱ ᱛᱤᱧᱟᱹ, ᱢᱮᱱᱫᱟᱹᱧ, "ᱦᱚᱸᱜᱼᱚᱭ ᱮᱲᱮ ᱥᱟᱹᱨᱤ ᱫᱷᱚᱨᱚᱢ, ᱦᱮᱸ? ᱟᱨ ᱯᱚᱭᱥᱟ ᱢᱟ ᱥᱟᱱᱛᱟᱲ ᱢᱟ ᱵᱟᱠᱚ ᱮᱢᱚᱜ ᱠᱟᱱ, ᱪᱟᱣᱞᱮ ᱜᱮ ᱵᱚᱨᱚᱝ ᱰᱷᱮᱨ ᱠᱚ ᱮᱢᱚᱜ ᱠᱟᱱᱟ, ᱦᱮᱸ?" ᱟᱨ ᱚᱱᱠᱟ ᱜᱤᱫᱽᱨᱟᱹ ᱯᱤᱫᱽᱨᱟᱹ ᱟᱛᱮ ᱞᱮ ᱚᱰᱚᱠ ᱠᱟᱱ ᱠᱷᱟᱱ, ᱟᱫᱚ ᱚᱸᱰᱮ ᱮᱲᱮ ᱵᱟᱱᱟᱢ ᱵᱟᱱᱟᱢ ᱛᱮ ᱢᱮᱫ ᱫᱟᱜ, ᱧᱮᱞᱟᱢ ᱡᱟᱦᱟᱸ ᱛᱤᱥ ᱡᱩᱫᱤ ᱚᱱᱟ ᱤᱭᱩᱴᱤᱭᱩᱵᱽ ᱨᱮᱢ ᱧᱮᱞᱟ, ᱤᱧᱟᱹᱜ ᱚᱠᱟᱴᱟᱜ ᱚᱱᱟ ᱥᱟᱹᱨᱤ ᱫᱷᱚᱨᱚᱢ ᱥᱟᱹᱨᱤ ᱠᱷᱚᱵᱚᱨ ᱜᱮ ᱦᱟᱸᱜ, ᱯᱷᱮᱥᱵᱩᱠ ᱥᱟᱹᱨᱤ ᱫᱷᱚᱨᱚᱢ ᱥᱟᱹᱨᱤ ᱠᱚᱨᱮᱢ ᱧᱮᱞᱟ, ᱤᱧᱟᱹᱜ ᱢᱮᱫ ᱫᱟᱜ ᱡᱚᱨᱚ ᱠᱟᱱᱟ ᱵᱚᱭᱦᱟ ᱚᱸᱰᱮ, ᱦᱳᱭ ᱛᱚ᱾ ᱦᱮᱸ᱾ ᱟᱫᱚ ᱚᱱᱟᱴᱟᱜ ᱫᱚ ᱦᱟᱸᱜ ᱵᱟᱝ ᱧᱮᱞ ᱦᱩᱭ ᱠᱟᱱᱟ᱾ ᱦᱮᱸ᱾ ᱛᱚ ᱱᱚᱝᱠᱟᱱᱟ ᱠᱚ ᱪᱩᱛᱤᱭᱟᱹ ᱥᱟᱹᱨᱤ ᱫᱷᱚᱨᱚᱢ ᱥᱟᱱᱛᱟᱲ, ᱢᱚᱪᱟ ᱛᱮᱜᱮ ᱠᱚ ᱥᱟᱹᱨᱤ ᱫᱷᱚᱨᱚᱢᱚᱜᱼᱟ, ᱡᱚᱛᱚ ᱯᱮᱸᱫ ᱠᱟᱱᱟ, ᱵᱩᱡᱽ ᱫᱟᱢ? ᱦᱮᱸ, ᱦᱮᱸ, ᱦᱮᱸ᱾ ᱟᱫᱚ ᱤᱧ ᱱᱤᱛᱚᱜ ᱡᱟᱦᱟᱸᱧ ᱥᱟᱹᱨᱤ ᱫᱷᱚᱨᱚᱢ, ᱤᱧ ᱫᱚ ᱨᱳᱡᱽᱜᱟᱨ ᱪᱷᱟᱲᱟ ᱥᱟᱹᱨᱤ ᱫᱷᱚᱨᱚᱢ ᱫᱚ ᱵᱟᱹᱵᱩ ᱟᱞᱚᱢ ᱦᱚᱦᱚ ᱵᱟᱲᱟᱭᱤᱧᱟ᱾ ᱮᱲᱮ ᱵᱚᱦᱩᱛ ᱤᱧ ᱠᱷᱚᱨᱪᱟ ᱟᱠᱟᱫᱟ, ᱚᱱᱟᱛᱮ ᱱᱤᱛᱚᱜ ᱤᱧ ᱪᱮᱫ ᱤᱧ ᱪᱤᱠᱟᱹᱭᱮᱫᱟ? ᱤᱧᱟᱹᱜ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱠᱷᱚᱱ ᱨᱟᱱᱤᱧ ᱯᱨᱚᱰᱟᱠᱴ ᱫᱟ, ᱨᱟᱱᱤᱧ ᱮᱢᱟᱢᱟ ᱵᱟᱹᱵᱩ, ᱤᱧᱟᱹᱜ ᱥᱟᱹᱨᱤ ᱫᱷᱚᱨᱚᱢ ᱫᱚ ᱡᱚᱢ ᱜᱟᱱᱚᱜᱼᱟ, ᱟᱢᱟᱜ ᱦᱚᱲᱢᱚ ᱡᱤᱣᱤ ᱡᱟᱹᱛᱤᱭ ᱫᱚᱦᱚᱭᱟ᱾ ᱟᱢ ᱱᱚᱰᱮ ᱥᱟᱹᱨᱤ ᱫᱷᱚᱨᱚᱢ ᱠᱳᱰ ᱞᱟᱹᱜᱤᱫ ᱮᱢ ᱞᱟᱹᱲᱦᱟᱹᱭ ᱠᱟᱱᱟ, ᱚᱱᱟ ᱞᱟᱹᱜᱤᱫ ᱦᱚᱸᱛᱚ ᱡᱩᱢᱤᱫ ᱵᱟᱹᱱᱩᱜᱼᱟ᱾ ᱦᱮᱸ? ᱟᱨ ᱤᱧ ᱫᱚ ᱵᱚᱭᱦᱟ ᱠᱚ ᱢᱤᱛᱟᱹᱧᱟ, ᱤᱧᱟᱹᱜ ᱫᱚ ᱪᱮᱞᱮ ᱵᱮᱵᱽᱥᱟ ᱥᱟᱹᱨᱤ ᱫᱷᱚᱨᱚᱢ᱾ ᱟᱫᱚ ᱤᱧ ᱦᱚᱸ ᱱᱮᱛᱟᱨ ᱫᱚ ᱯᱨᱩᱯᱷ ᱤᱧ ᱫᱚᱦᱚ ᱠᱟᱫᱟ, 2023 ᱥᱟᱞ ᱨᱮᱱᱟᱜ 7, 8, 9 ᱮᱯᱨᱤᱞ ᱨᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱥᱩᱵᱳᱫᱷ ᱵᱟᱹᱵᱩ ᱛᱟᱠᱚ ᱠᱚᱨᱟᱣ ᱞᱮᱫᱟ ᱦᱟᱱᱟ ᱤᱭᱟᱹ ᱨᱮ, ᱵᱚᱨᱫᱷᱚᱢᱟᱱ ᱵᱤᱡᱚᱱ 5 ᱨᱮ᱾ ᱦᱮᱸ᱾ ᱟᱫᱚ ᱢᱤᱢᱤᱫ ᱦᱚᱲ ᱯᱮᱪᱷᱟᱱ ᱨᱮᱜᱮ ᱰᱮᱞᱤᱜᱮᱴ ᱯᱟᱨ ᱰᱮ ᱨᱮ 200 ᱴᱟᱠᱟ ᱛᱮᱠᱚ ᱦᱟᱛᱟᱣ ᱠᱟᱜᱼᱟ᱾ ᱟᱨ ᱡᱩᱫᱤ ᱯᱮ ᱫᱤᱱ ᱜᱮᱢ ᱛᱟᱦᱮᱱᱟ, ᱛᱟᱦᱚᱞᱮ 450 ᱴᱟᱠᱟ᱾ ᱟᱫᱚ 8, 10, 12, 13 ᱡᱚᱱ ᱨᱮᱱᱟᱜ ᱤᱧ ᱚᱱᱟ ᱰᱮᱞᱤᱜᱮᱴ ᱨᱮᱱᱟᱜ ᱯᱩᱨᱟᱹ ᱨᱚᱥᱤᱫ ᱜᱮᱫ ᱠᱟᱛᱮᱧ ᱮᱢ ᱟᱹᱜᱩ ᱢᱮᱱᱟᱜᱼᱟ ᱤᱧ ᱴᱷᱮᱱ᱾ ᱛᱟᱦᱚᱞᱮ ᱦᱮᱸ ᱵᱚᱭᱦᱟ, ᱤᱧᱟᱹᱜ ᱡᱩᱫᱤ ᱵᱮᱵᱽᱥᱟ ᱥᱟᱹᱨᱤ ᱫᱷᱚᱨᱚᱢ ᱠᱟᱱᱟ, ᱛᱟᱦᱚᱞᱮ ᱚᱸᱰᱮ ᱡᱮ ᱥᱩᱵᱳᱫᱷ ᱵᱟᱹᱵᱩ ᱛᱟᱠᱚ ᱡᱟᱦᱟᱸ ᱰᱮᱞᱤᱜᱮᱴ ᱨᱚᱥᱤᱫ ᱠᱚ ᱮᱢ ᱠᱟᱫᱤᱧᱟ, ᱚᱱᱟᱧ ᱩᱫᱩᱜᱟ ᱦᱟᱸᱜ, ᱤᱧ ᱢᱤᱫ ᱫᱤᱱᱤᱧ ᱟᱲᱟᱜᱟ ᱦᱟᱸᱜ᱾ ᱦᱮᱸ, ᱡᱟᱦᱟᱸᱭ ᱠᱚᱠᱚ ᱢᱮᱱ ᱠᱟᱫᱤᱧᱟ, ᱵᱟᱹᱧ ᱧᱩᱛᱩᱢᱮᱫ ᱠᱚᱣᱟ, ᱠᱤᱱᱛᱩ ᱩᱱᱠᱩᱣᱟᱜ ᱢᱚᱱᱮᱨᱮ ᱤᱧ ᱡᱮᱢᱚᱱ ᱟᱜᱷᱟᱛ ᱠᱚ ᱮᱢ ᱠᱟᱫᱤᱧᱟ ᱥᱮ ᱥᱟᱹᱨᱤ ᱫᱷᱚᱨᱚᱢ ᱠᱟᱛᱮ, ᱤᱧ ᱦᱚᱸ ᱚᱱᱟ ᱫᱚ ᱟᱜᱷᱟᱛ ᱤᱧ ᱮᱢ ᱫᱚᱦᱚ ᱟᱠᱚᱣᱟ, ᱵᱩᱡᱽ ᱫᱟᱢ? ᱪᱮᱫ ᱞᱮᱠᱟ? ᱛᱟᱦᱚᱞᱮ ᱤᱧᱟᱹᱜ ᱡᱩᱫᱤ ᱵᱮᱵᱽᱥᱟ ᱥᱟᱹᱨᱤ ᱫᱷᱚᱨᱚᱢ ᱦᱩᱭᱩᱜᱼᱟ ᱵᱚᱭᱦᱟ, ᱛᱟᱦᱚᱞᱮ ᱥᱩᱵᱳᱫᱷ ᱵᱟᱹᱵᱩ ᱛᱟᱠᱚᱣᱟᱜ ᱥᱟᱹᱨᱤ ᱫᱷᱚᱨᱚᱢ ᱠᱳᱰ ᱠᱚᱢᱤᱴᱤ ᱛᱮ ᱡᱟᱦᱟᱸ 200 ᱴᱟᱠᱟ ᱠᱟᱛᱮ ᱠᱚ ᱦᱟᱛᱟᱣ ᱠᱟᱫᱟ, ᱚᱱᱟ ᱫᱚ ᱪᱮᱫ ᱥᱟᱹᱨᱤ ᱫᱷᱚᱨᱚᱢ ᱢᱮᱛᱟᱜᱼᱟ? ᱟᱫᱚ ᱨᱚᱥᱤᱫ ᱜᱮᱫ ᱠᱟᱛᱮ ᱢᱮᱱᱟᱜᱼᱟ᱾ ᱦᱮᱸ, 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 ᱦᱮᱸ᱾ ᱦᱮᱸ, ᱛᱟᱦᱚᱞᱮ ᱚᱱᱟ ᱫᱚ ᱪᱮᱫ ᱮᱢ ᱢᱮᱱᱟ? ᱪᱟᱸᱫᱟ ᱵᱷᱮᱱ ᱵᱷᱮᱱᱟ ᱥᱟᱹᱨᱤ ᱫᱷᱚᱨᱚᱢ? ᱟᱫᱚ ᱵᱩᱡᱽ ᱫᱚ ᱵᱩᱡᱩᱜ ᱠᱟᱱ ᱜᱮᱭᱟ, ᱟᱫᱚ ᱥᱮ ᱤᱧ ᱫᱚ ᱪᱮᱫ ᱤᱧ ᱢᱮᱱᱟ, ᱚᱱᱟ ᱠᱚᱫᱚ ᱵᱟᱝ, ᱵᱟᱝ, ᱤᱧ ᱫᱚ ᱵᱟᱹᱧ ᱢᱮᱛᱟᱢ ᱠᱟᱱᱟ ᱵᱤᱪᱟᱹᱨ ᱫᱚ᱾ ᱛᱟᱦᱚᱞᱮ ᱵᱚᱭᱦᱟ, ᱥᱟᱹᱨᱤ ᱫᱷᱚᱨᱚᱢ ᱫᱚ ᱦᱚᱲ ᱟᱜᱷᱟᱛ ᱞᱟᱹᱜᱤᱫ ᱫᱚ ᱫᱷᱚᱨᱚᱢ ᱫᱚ ᱵᱟᱝ ᱠᱟᱱᱟ᱾ ᱦᱮᱸ, ᱦᱮᱸ᱾ ᱤᱧ ᱛᱮᱦᱮᱧ ᱡᱟᱦᱟᱸ ᱟᱹᱛᱩ ᱠᱚᱨᱮᱧ ᱫᱟᱬᱟ ᱟᱠᱟᱫᱟ, ᱟᱯᱮ ᱟᱹᱛᱩ ᱠᱚᱨᱮ ᱦᱚᱸᱧ ᱪᱟᱞᱟᱣ ᱞᱮᱱᱟ, ᱡᱳᱨ ᱡᱚᱵᱚᱥᱛᱤ ᱠᱟᱛᱮ ᱪᱟᱣᱞᱮ ᱫᱚ ᱟᱯᱮᱭᱟᱜ ᱵᱟᱸᱫᱤ ᱠᱷᱚᱡ, ᱴᱩᱠᱩᱡ ᱠᱷᱚᱡ ᱫᱚ ᱵᱟᱹᱧ ᱜᱮᱞᱮᱡ ᱚᱰᱚᱠ ᱟᱠᱟᱫᱟ᱾ ᱵᱟᱝ, ᱵᱟᱝ᱾ ᱟᱯᱮ ᱠᱩᱥᱤ ᱡᱟᱦᱟᱸ ᱞᱮᱠᱟ ᱯᱮ ᱮᱢ ᱟᱠᱟᱫᱤᱧᱟ, ᱚᱱᱟ ᱜᱮ ᱤᱧ ᱫᱚᱧ ᱵᱟᱛᱟᱣ ᱟᱠᱟᱫᱼᱟ᱾ ᱦᱮᱸ? ᱛᱚ᱾ ᱛᱟᱦᱚᱞᱮ ᱢᱚᱡᱟ ᱢᱟᱨᱟᱣ ᱥᱟᱹᱨᱤ ᱫᱷᱚᱨᱚᱢ, ᱟᱨᱚ ᱤᱧᱤᱧ ᱫᱟᱬᱟᱱᱟ᱾ ᱧᱮᱞ ᱢᱟᱨᱟᱣ ᱞᱮᱱ ᱯᱮᱲᱟ ᱥᱟᱱᱛᱟᱲ᱾ ᱦᱮᱸ᱾ ᱦᱮᱸ᱾ ᱤᱧ ᱴᱷᱮᱱ ᱫᱚ 1 ᱴᱟᱠᱟ ᱦᱚᱸ ᱵᱟᱹᱱᱩᱜᱼᱟ᱾ ᱟᱫᱚ ᱛᱮᱦᱮᱧ ᱛᱟᱦᱚᱞᱮ ᱤᱧ ᱚᱱᱟ, ᱟᱫᱚ ᱤᱧ ᱦᱚᱸ ᱚᱱᱠᱟ ᱠᱚ ᱢᱚᱴᱠᱟ ᱠᱚ ᱞᱚᱞᱚᱭ ᱛᱤᱧ ᱠᱷᱟᱱ ᱤᱧ ᱦᱚᱸᱧ ᱢᱮᱛᱟ ᱠᱚᱣᱟ, "ᱟᱯᱮ ᱮᱲᱮ ᱪᱟᱸᱫᱟ ᱵᱷᱮᱱ ᱵᱮᱱᱟᱣ ᱥᱟᱹᱨᱤ ᱫᱷᱚᱨᱚᱢ ᱠᱟᱱ ᱛᱟᱯᱮᱭᱟ, ᱤᱧ ᱴᱷᱮᱱ ᱮᱲᱮ ᱯᱨᱚᱢᱟᱱ ᱢᱮᱱᱟᱜᱼᱟ᱾" ᱩᱱ ᱫᱚ ᱦᱟᱹᱥᱩ ᱠᱚᱣᱟ ᱵᱚᱭᱦᱟ, ᱵᱩᱡᱽ ᱫᱟᱢ? ᱚᱱᱟ ᱫᱚ ᱥᱟᱹᱨᱤᱭᱟᱜ ᱨᱚᱲ ᱞᱮᱠᱷᱟᱡ ᱫᱚ ᱦᱟᱹᱥᱩ ᱜᱮᱭᱟ ᱥᱮ᱾ ᱦᱮᱸ᱾ ᱟᱫᱚ ᱮᱭ ᱦᱩᱭᱩᱜ ᱠᱟᱱᱟ ᱜᱟᱞᱢᱟᱨᱟᱣ᱾ ᱟᱫᱚ ᱚᱱᱟᱛᱮ ᱱᱤᱛᱚᱜ ᱫᱚ ᱤᱧ ᱫᱚ ᱤᱧᱟᱹᱜ ᱥᱚᱝᱜᱚᱴᱷᱚᱱ ᱠᱷᱚᱱ ᱜᱮ ᱵᱮᱵᱽᱥᱟ ᱛᱟᱞᱟᱛᱮᱢ ᱥᱟᱹᱨᱤ ᱫᱷᱚᱨᱚᱢ ᱠᱷᱟᱱ ᱦᱤᱡᱩᱜ ᱢᱮ, ᱵᱟᱝᱠᱷᱟᱱ ᱟᱞᱚᱢ ᱦᱤᱡᱩᱜᱼᱟ ᱵᱚᱭᱦᱟ, ᱟᱢ ᱦᱚᱸ ᱟᱢ ᱞᱮᱠᱟ ᱠᱟᱛᱮ ᱥᱟᱹᱨᱤ ᱫᱷᱚᱨᱚᱢᱚᱜ ᱢᱮ᱾ ᱦᱮᱸ᱾ ᱦᱮᱸ᱾ ᱱᱚᱜᱼᱚᱭ ᱱᱤᱛᱚᱜ ᱡᱮᱢᱚᱱ ᱡᱮ ᱟᱵᱚᱨᱮᱱ ᱢᱟᱱᱮ ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱠᱚᱲᱟ ᱠᱚ ᱦᱟᱴ ᱯᱟᱛᱟ ᱠᱚᱨᱮ ᱠᱚ ᱨᱚᱜᱚᱲᱟ ᱵᱟᱲᱟᱭᱮᱫ ᱠᱚᱣᱟ, ᱦᱮᱸ ᱥᱮ? ᱦᱮᱸ᱾ ᱛᱚ ᱤᱧ ᱫᱚ ᱥᱟᱨᱦᱟᱣᱮᱫ ᱠᱚᱜᱮᱧ ᱨᱚᱜᱚᱲᱟ ᱫᱚ, ᱢᱮᱱᱠᱷᱟᱱ ᱦᱮᱸ ᱵᱚᱭᱦᱟ, ᱨᱚᱜᱚᱲᱟ ᱡᱚᱠᱷᱚᱱ ᱪᱟᱞᱟᱜ ᱠᱟᱱᱟ, ᱠᱷᱚᱨᱪᱟ ᱫᱚ ᱵᱟᱝ ᱞᱟᱜᱟᱜ ᱠᱟᱱᱟ? ᱠᱷᱚᱨᱪᱟ ᱫᱚ ᱚᱲᱟᱜ ᱠᱷᱚᱱ ᱩᱰᱩᱠ ᱞᱮᱱᱠᱷᱟᱱ ᱜᱮ ᱠᱷᱚᱨᱪᱟ ᱢᱮᱱᱟᱜᱼᱟ᱾ ᱢᱚᱱᱮ ᱠᱟᱜ ᱢᱮ, ᱟᱢ ᱵᱚᱨᱚ ᱯᱟᱛᱟ ᱨᱮᱜᱮ ᱨᱚᱜᱚᱲᱟᱢ ᱪᱟᱞᱟᱣ ᱮᱱᱟ, ᱡᱟᱦᱟᱸ ᱨᱮᱜᱮᱢ ᱪᱟᱞᱟᱜ ᱠᱟᱱᱟ, ᱛᱚ ᱚᱲᱟᱜ ᱠᱷᱚᱱ ᱫᱚ ᱠᱷᱚᱨᱪᱟ ᱫᱚ ᱵᱟᱢ ᱤᱫᱤᱭᱮᱫᱟ, ᱦᱮᱸ? ᱵᱤᱱᱟᱹ ᱠᱷᱚᱨᱪᱟ ᱛᱮ ᱪᱤᱠᱟᱹᱛᱮᱢ ᱥᱮᱱᱚᱜᱼᱟ? ᱮᱠᱷᱚᱱ ᱚᱲᱟᱜ ᱠᱷᱚᱱ ᱢᱚᱬᱮ ᱡᱟᱸᱜᱟ ᱩᱰᱩᱠ ᱞᱮᱱᱠᱷᱟᱱ ᱱᱮᱛᱟᱨ ᱠᱷᱚᱨᱪᱟ᱾ ᱦᱮᱸ? ᱮᱠᱷᱚᱱ ᱟᱫᱚ ᱢᱟ ᱱᱤᱛᱚᱜ ᱚᱲᱟᱜ ᱨᱮᱱᱟᱜ ᱡᱚᱢ ᱯᱮ ᱟᱨ ᱦᱟᱴ ᱯᱟᱛᱟ ᱠᱚᱨᱮ ᱨᱚᱜᱚᱲᱟ ᱨᱚᱜᱚᱲᱤᱜ ᱯᱮ, ᱛᱟᱦᱚᱞᱮ ᱠᱷᱟᱡ ᱜᱮ ᱥᱟᱹᱨᱤ ᱫᱷᱚᱨᱚᱢ ᱪᱮᱫ ᱠᱟᱱᱟ ᱵᱩᱡᱽ ᱫᱟᱲᱮᱭᱟᱜᱼᱟ ᱯᱮ᱾ ᱦᱮᱸ? ᱟᱫᱚ ᱱᱚᱜᱼᱚ ᱱᱟ ᱠᱷᱟᱹᱛᱤᱨ ᱛᱮᱜᱮ, ᱟᱵᱚᱣᱟᱜ ᱡᱩᱢᱤᱫ ᱵᱟᱝ ᱠᱷᱟᱹᱛᱤᱨ ᱛᱮᱜᱮ ᱥᱟᱹᱨᱤ ᱵᱟᱵᱚᱱ ᱠᱟᱹᱢᱤᱭᱟ, ᱥᱟᱹᱨᱤ ᱵᱟᱵᱚᱱ ᱨᱚᱲᱟ᱾ ᱦᱮᱸ, ᱢᱟᱱᱮ ᱡᱟᱦᱟᱸᱭᱮ ᱞᱟᱦᱟ ᱟᱠᱟᱱᱟ ᱩᱱᱤ ᱫᱚ ᱪᱮᱫ ᱞᱮᱠᱟ ᱠᱟᱛᱮ ᱚᱨ ᱧᱩᱨᱩ ᱦᱩᱭᱩᱜᱼᱟ, ᱱᱚᱣᱟ ᱜᱮ ᱟᱵᱚᱣᱟᱜ ᱥᱟᱹᱨᱤ ᱫᱷᱚᱨᱚᱢ, ᱥᱟᱹᱨᱤ ᱪᱚᱨᱤᱛ ᱫᱚ᱾ ᱦᱳᱭ᱾ ᱦᱮᱸ, ᱟᱨ ᱟᱡ ᱡᱟᱦᱟᱸᱭᱮ ᱢᱟᱱᱮ ᱚᱨ ᱠᱟᱱᱟ, ᱩᱱᱤ ᱡᱩᱫᱤᱢ ᱞᱟᱦᱟᱭᱟ, ᱩᱱᱤ ᱦᱚᱸ ᱵᱟᱭ ᱞᱟᱦᱟᱜᱼᱟ᱾ ᱟᱨ ᱟᱯᱲᱮ ᱫᱚᱢ ᱜᱚᱲᱚᱢ ᱮᱢᱟᱭᱟ 100%, ᱤᱧ ᱛᱚᱧ ᱧᱮᱞᱮᱫ ᱠᱚᱣᱟ ᱥᱮ, ᱵᱩᱡᱽ ᱫᱟᱢ? ᱦᱮᱸ, ᱚᱱᱟ ᱫᱚ ᱚᱱᱠᱟᱱᱟᱜ ᱠᱟᱱ ᱜᱮᱭᱟ, ᱢᱟᱱᱮ ᱡᱟᱦᱟᱸ ᱫᱚ ᱫᱟᱲᱮᱭᱟᱜ ᱠᱷᱟᱱ ᱫᱚ ᱞᱟᱦᱟᱜ ᱢᱮ, ᱵᱟᱝᱠᱷᱟᱱ ᱫᱚ ᱦᱚᱨ ᱟᱲᱟᱜᱽ ᱢᱮ, ᱱᱚᱜᱼᱚ ᱱᱚᱝᱠᱟᱱᱟᱜ᱾ ᱦᱮᱸ, ᱦᱮᱸ᱾ ᱢᱟᱱᱮ ᱵᱟᱠᱷᱟᱡ ᱫᱚ ᱥᱮᱭ ᱚᱱᱟ ᱫᱚ ᱟᱢ ᱦᱚᱸ ᱵᱟᱝ, ᱤᱧ ᱦᱚᱸ ᱵᱟᱝ, ᱚᱠᱚᱭ ᱦᱚᱸ ᱵᱟᱝ, ᱚᱱᱠᱟ ᱞᱮᱠᱷᱟᱡ ᱫᱚ ᱵᱟᱝ ᱦᱩᱭᱩᱜᱼᱟ ᱥᱮ᱾ ᱦᱮᱸ, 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 ᱦᱮᱸ᱾ ᱟᱫᱚ ᱱᱚᱜᱼᱚ ᱱᱟ ᱠᱚ ᱤᱧ ᱫᱚ ᱵᱤᱥᱥᱚ ᱨᱮᱱᱟᱜ ᱱᱚᱰᱮ ᱠᱷᱚᱱ ᱜᱤᱧ ᱧᱮᱞ ᱠᱮᱫᱟ᱾ ᱛᱟᱨᱯᱚᱨᱮ ᱦᱟᱱᱮ ᱟᱨᱚ ᱫᱤᱞᱞᱤ ᱪᱟᱞᱟᱜ ᱞᱟᱹᱜᱤᱫ ᱨᱚᱥᱤᱫ ᱞᱮ ᱜᱮᱫ ᱞᱮᱫᱟ᱾ ᱦᱮᱸ, ᱚᱱᱟ ᱴᱨᱮᱱ ᱨᱚᱥᱤᱫ, ᱦᱮᱸ? ᱮᱲᱮ ᱥᱚᱨᱠᱟᱨᱟᱜ ᱯᱟᱞᱞᱟ ᱨᱮᱢ ᱯᱟᱲᱟᱣ ᱞᱮᱱᱠᱷᱟᱱ ᱟᱢ ᱫᱚ ᱥᱟᱹᱨᱤ ᱯᱩᱴᱩ ᱫᱷᱚᱨᱚᱢ ᱨᱮ ᱯᱟᱲᱟᱣ ᱟᱢ ᱜᱮᱭᱟᱭ᱾ ᱚᱱᱮ ᱡᱟᱦᱟᱸ, ᱚᱱᱟ ᱦᱚᱸᱛᱚ ᱠᱚ, ᱚᱱᱟ ᱢᱟᱲᱟᱝ ᱵᱮᱲᱟ ᱫᱚ ᱤᱧ ᱫᱚ, ᱢᱟᱱᱮ, ᱤᱧ ᱨᱮᱱ ᱦᱮᱰᱢᱟᱥᱴᱟᱨ ᱨᱮᱱ ᱟᱡ ᱵᱟᱵᱟᱭ ᱜᱚᱡ ᱮᱱᱟ᱾ ᱦᱮᱸ᱾ ᱦᱳᱭ᱾ ᱦᱟᱹᱱᱤ, ᱦᱟᱹᱱᱤ᱾ ᱦᱟᱹᱱᱤ, ᱦᱟᱹᱱᱤ᱾ ᱩᱱᱤ, ᱩᱱᱤ, ᱩᱱᱤ᱾ ᱚᱠᱟ ᱫᱷᱟᱨᱮ? ᱦᱟᱱᱮ, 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 ᱚᱱᱟ ᱵᱷᱩᱞᱩᱠ ᱠᱷᱚᱱ ᱚᱰᱚᱠ᱾ ᱦᱮᱸ, ᱟᱫᱚ ᱛᱟᱦᱚᱞᱮ ᱚᱱᱟ ᱠᱚ ᱫᱚᱢᱮ ᱠᱚ ᱨᱚᱲ ᱵᱟᱲᱟ ᱠᱤᱫᱤᱧᱟ᱾ ᱱᱩᱭ ᱫᱚ ᱪᱟᱞᱟᱜ ᱵᱚᱛᱚᱨ ᱛᱮ᱾ ᱟᱫᱚ ᱤᱧ ᱫᱚ ᱯᱷᱟᱸᱠᱟᱧ ᱛᱟᱦᱮᱸ ᱞᱮᱱᱠᱷᱟᱱ, ᱫᱤᱱ ᱠᱟᱞᱚᱢ ᱡᱩᱫᱤ ᱯᱷᱟᱸᱠᱟ ᱛᱟᱦᱮᱸ ᱠᱟᱛᱮ ᱩᱱᱟᱹᱜ ᱤᱧ ᱵᱟᱱᱟᱢ ᱫᱟᱲᱮᱭᱟᱜᱼᱟ, ᱟᱨ ᱤᱧ ᱮᱲᱮ, ᱤᱧ ᱥᱟᱹᱨᱤ ᱫᱷᱚᱨᱚᱢ ᱱᱤᱭᱮ ᱞᱟᱹᱲᱦᱟᱹᱭ ᱠᱟᱱᱟ, ᱤᱧ ᱵᱟᱹᱧ ᱪᱟᱞᱟᱜᱼᱟ, ᱚᱱᱟ ᱢᱤᱫᱴᱤᱡ ᱠᱟᱛᱷᱟ᱾ ᱟᱫᱚ ᱚᱱᱟ ᱛᱚ ᱞᱟᱥᱴ ᱛᱚ ᱢᱟᱲᱟᱝ ᱟᱜ ᱢᱟ ᱵᱟᱹᱧ ᱪᱟᱞᱟᱜ, ᱟᱨ ᱵᱟᱹᱧ, ᱦᱟᱹᱱᱤ ᱱᱟᱹᱭ ᱯᱷᱳᱱ ᱵᱟᱲᱟᱭᱮᱫ ᱠᱚᱣᱟ, ᱢᱮᱱᱫᱟ, "ᱡᱟᱦᱟᱸᱭ ᱠᱚᱯᱮ ᱪᱟᱞᱟᱜ ᱠᱷᱟᱡ ᱫᱚ, ᱪᱟᱞᱟᱜ ᱯᱮ ᱛᱟᱦᱚᱞᱮ, ᱨᱚᱥᱤᱫ ᱢᱟ, ᱴᱨᱮᱱ ᱴᱤᱠᱤᱴ ᱢᱟ ᱜᱮᱫ ᱢᱮᱱᱟᱜ ᱜᱮᱭᱟ᱾" ᱦᱮᱸ᱾ ᱚᱠᱚᱭ ᱦᱚᱸ ᱵᱟᱠᱚ ᱤᱭᱟᱹ ᱟᱹᱫᱤᱧᱟ᱾ ᱟᱫᱚ ᱛᱟᱦᱚᱞᱮ ᱤᱧ ᱫᱚ ᱮᱠᱷᱚᱱ ᱧᱮᱞ ᱢᱮ, ᱚᱱᱟ 24 ᱜᱷᱚᱱᱴᱟ ᱞᱟᱦᱟᱨᱮ ᱡᱩᱫᱤ ᱚᱱᱟ ᱨᱩᱣᱟᱹᱲ ᱵᱟᱢ ᱦᱟᱛᱟᱣ ᱞᱮᱠᱷᱟᱱ, ᱚᱱᱟ ᱫᱚ ᱵᱟᱜᱟᱣᱮᱱ ᱛᱟᱢᱟ ᱡᱚᱛᱚ ᱴᱟᱠᱟ ᱜᱮ᱾ ᱦᱮᱸ, ᱚᱱᱟ ᱦᱚᱸ ᱟᱹᱰᱤ ᱠᱤᱪᱷᱩ ᱠᱚ ᱨᱚᱲ ᱵᱟᱲᱟ ᱠᱤᱫᱤᱧᱟ᱾ ᱟᱫᱚ ᱚᱱᱟᱛᱮ ᱤᱧ ᱦᱚᱸ ᱱᱤᱛᱚᱜ ᱫᱚᱧ ᱥᱚᱯᱚᱛ ᱟᱠᱟᱫᱟ, ᱥᱟᱹᱨᱤ ᱫᱷᱚᱨᱚᱢ ᱫᱚ ᱤᱧᱟᱹᱜ ᱡᱚᱢ ᱠᱟᱛᱮ ᱫᱚ ᱵᱟᱹᱧ ᱥᱟᱹᱨᱤ ᱫᱷᱚᱨᱚᱢ ᱦᱚᱪᱚ ᱠᱚᱣᱟ᱾ ᱟᱢ ᱵᱟᱹᱵᱩ ᱠᱷᱚᱨᱪᱟᱭ ᱢᱮ, ᱦᱮᱸ, ᱟᱨ ᱟᱢᱛᱮ ᱨᱳᱡᱽᱜᱟᱨ ᱠᱟᱛᱮ ᱥᱟᱹᱨᱤ ᱫᱷᱚᱨᱚᱢ ᱧᱩᱛᱩᱢ ᱛᱮ ᱠᱷᱚᱨᱚᱪ ᱢᱮ, ᱛᱟᱦᱚᱞᱮ ᱛᱩᱲᱤ ᱵᱟᱦᱟ ᱠᱷᱚᱱ ᱜᱩᱸᱡᱟᱹ ᱵᱟᱦᱟ ᱞᱮᱠᱟᱢ ᱵᱮᱸᱜᱮᱫ ᱞᱮᱠᱷᱟᱡ ᱜᱮᱢ ᱵᱩᱡᱽ ᱫᱟᱲᱮᱭᱟᱜᱼᱟ ᱥᱟᱹᱨᱤ ᱫᱷᱚᱨᱚᱢ ᱫᱚ ᱪᱮᱫ ᱞᱮᱠᱟᱱᱟ᱾ ᱟᱫᱚ ᱛᱟᱦᱚᱞᱮ ᱚᱱᱟ 300 ᱴᱟᱠᱟ ᱠᱟᱛᱮ, ᱢᱟᱱᱮ ᱦᱟᱡᱟᱨ ᱨᱮ 300 ᱴᱟᱠᱟ ᱠᱟᱛᱮ ᱵᱮᱱᱟᱣ, ᱤᱭᱟᱹ ᱠᱚ ᱜᱮᱫ ᱠᱮᱫ ᱛᱟᱞᱮᱭᱟ ᱯᱚᱭᱥᱟ᱾ ᱟᱪᱪᱷᱟ᱾ ᱦᱮᱸ᱾ ᱟᱫᱚ ᱛᱟᱦᱚᱞᱮ ᱧᱮᱞ ᱢᱮ, ᱥᱚᱨᱠᱟᱨ ᱴᱷᱮᱡ ᱫᱚ ᱟᱢ ᱫᱚ ᱵᱟᱢ ᱪᱟᱞᱟᱜᱼᱟ, ᱢᱟᱱᱮ ᱟᱢ ᱫᱚ, ᱩᱱᱤ ᱫᱚ ᱞᱚᱥ ᱨᱮᱫᱚ ᱵᱟᱭ ᱛᱟᱦᱮᱱᱟ᱾ ᱵᱟᱝ᱾ ᱦᱮᱸ᱾ ᱠᱤᱱᱛᱩ ᱛᱟᱦᱮᱸ ᱦᱚᱪᱚᱜ ᱢᱮᱥᱮ, ᱢᱤᱫ ᱜᱷᱟᱹᱲᱤᱡ ᱛᱟᱦᱮᱸ ᱦᱟᱛᱟᱲ ᱦᱚᱪᱚᱜ, ᱢᱤᱫ ᱫᱷᱟᱣ ᱠᱚ ᱡᱷᱟᱹᱞᱤ ᱧᱚᱜ ᱦᱚᱪᱚᱜ᱾ ᱟᱫᱚ ᱱᱚᱝᱠᱟ ᱠᱟᱛᱮ ᱵᱤᱥᱥᱚ ᱨᱮ ᱤᱧᱟᱹᱜ ᱠᱩᱠᱢᱩ ᱛᱚ, ᱤᱧ ᱫᱚ ᱵᱤᱥᱥᱚ ᱱᱤᱭᱮ ᱜᱤᱧ ᱠᱟᱡᱽ ᱠᱟᱨᱵᱟᱨ ᱫᱟ, ᱵᱩᱡᱽ ᱫᱟᱢ? ᱟᱨ ᱵᱤᱥᱥᱚ ᱱᱤᱭᱮ ᱜᱤᱧ ᱢᱮᱞᱟ ᱫᱟᱭ᱾ ᱠᱟᱨᱚᱱ ᱫᱷᱚᱨᱚᱢ ᱫᱚ ᱱᱚᱰᱮ ᱞᱟᱹᱜᱤᱫ ᱫᱚ ᱵᱟᱝ ᱠᱟᱱᱟ᱾ ᱦᱮᱸ, ᱫᱷᱚᱨᱚᱢ ᱫᱚ ᱜᱚᱴᱟ ᱞᱟᱹᱜᱤᱫ ᱜᱮ, ᱟᱨ ᱫᱷᱚᱨᱚᱢ ᱫᱚ ᱡᱚᱛᱚ ᱦᱚᱲ ᱞᱟᱹᱜᱤᱫ ᱜᱮ ᱠᱟᱱ ᱜᱮᱭᱟ᱾ ᱦᱮᱸ, ᱦᱮᱸ, ᱦᱮᱸ᱾ ᱟᱫᱚ ᱚᱱᱟᱛᱮ ᱱᱤᱛᱚᱜ ᱫᱚ ᱢᱤᱫᱴᱤᱡ ᱜᱤᱧ ᱩᱯᱚᱫᱮᱥ ᱤᱧ ᱮᱢ ᱮᱫᱟ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱞᱟᱹᱜᱤᱫ᱾ ᱠᱟᱨᱚᱱ ᱧᱮᱞ ᱢᱮ, ᱮᱠᱷᱚᱱ ᱞᱟᱵᱷ ᱧᱮᱞ ᱠᱟᱛᱮ ᱫᱚ ᱤᱧ ᱫᱚ ᱵᱟᱹᱧ ᱟᱬᱜᱚ ᱟᱠᱟᱱᱟ᱾ ᱛᱚᱵᱮ ᱦᱮᱸ, ᱞᱟᱵᱷ ᱫᱚ ᱠᱷᱚᱛᱤ ᱜᱮ ᱦᱩᱭᱩᱜᱼᱟ, ᱢᱮᱱᱠᱷᱟᱱ ᱚᱱᱮ ᱡᱮ ᱟᱢ ᱫᱚ ᱢᱚᱪᱟ ᱛᱮᱦᱚᱸ ᱵᱟᱭ ᱜᱚᱲᱚ ᱟᱢᱟ, ᱮᱢ ᱜᱚᱲᱚ ᱛᱚ ᱫᱩᱨᱮᱨ ᱠᱚᱛᱷᱟ᱾ ᱦᱮᱸ, ᱟᱨ ᱟᱞᱮ ᱱᱚᱣᱟ ᱠᱚᱨᱮ ᱢᱟ ᱡᱚᱛᱚ ᱥᱤᱬᱤᱡ ᱜᱤᱧ ᱥᱟᱦᱟᱣᱟ, ᱦᱟᱹᱠᱩ ᱥᱤᱬᱤᱡ, ᱡᱟᱦᱟᱱᱟᱜ ᱥᱤᱬᱤᱡ ᱜᱮ, ᱠᱤᱱᱛᱩ ᱵᱚᱭᱦᱟ, ᱨᱚᱲ ᱥᱤᱬᱤᱡ ᱫᱚ ᱵᱟᱝ ᱥᱟᱦᱟᱜᱼᱟ᱾ ᱨᱚᱲ ᱥᱤᱬᱤᱡ ᱫᱚ ᱚᱱᱟ ᱫᱚ ᱚᱠᱚᱭ ᱦᱚᱸ ᱵᱟᱠᱚ ᱥᱟᱦᱟᱣ ᱞᱟᱹᱜᱤᱫᱚᱜ ᱜᱮᱭᱟ᱾ ᱱᱤᱛᱚᱜ ᱡᱮᱢᱚᱱ ᱦᱟᱱᱮ ᱱᱩᱭ ᱡᱮᱢᱚᱱ ᱦᱟᱱᱮ ᱯᱟᱨᱵᱚᱛᱤ ᱱᱩᱭ ᱨᱚᱲᱮ ᱠᱟᱱᱟᱭ ᱛᱚ, ᱱᱩᱭ ᱦᱚᱸ ᱚᱱᱠᱟ ᱡᱚᱞᱚᱱ ᱮ ᱟᱹᱭᱠᱟᱹᱣᱮᱫ ᱛᱮᱜᱮ ᱛᱚ ᱚᱱᱠᱟ ᱫᱚᱭ ᱞᱟᱹᱭ ᱦᱚᱪᱚᱭ ᱫᱟᱭ ᱥᱮ᱾ ᱦᱮᱸ, ᱱᱚᱜᱼᱚᱭ ᱛᱮᱦᱮᱧ ᱤᱧ ᱦᱚᱸ ᱚᱱᱟ ᱠᱚ ᱠᱟᱛᱷᱟ ᱠᱤ ᱟᱨ ᱤᱧ ᱫᱚ ᱥᱟᱫᱮ ᱛᱤᱧ ᱨᱚᱲ ᱠᱟᱱᱟ? ᱦᱮᱸ? ᱪᱮᱫ ᱫᱟᱹᱞ ᱜᱟᱞᱟᱣ ᱠᱟᱱᱟ? ᱟᱢ ᱦᱚᱸ ᱟᱢᱟᱜ ᱨᱳᱡᱽᱜᱟᱨ ᱛᱮ ᱵᱚᱭᱦᱟ ᱟᱢᱮᱢ ᱡᱚᱢᱟ, ᱤᱧ ᱦᱚᱸ ᱤᱧᱟᱹᱜ ᱨᱳᱡᱽᱜᱟᱨ ᱛᱮ ᱤᱧᱤᱧ ᱡᱚᱢᱟ᱾ ᱢᱮᱱᱠᱷᱟᱱ ᱥᱚᱢᱟᱡᱽ ᱡᱟᱹᱛᱤ ᱞᱟᱹᱜᱤᱫ ᱡᱚᱠᱷᱚᱱᱮᱢ ᱠᱟᱹᱢᱤᱭᱟ, ᱩᱱ ᱛᱚ ᱠᱤᱪᱷᱩ ᱛᱚ ᱧᱮᱞ ᱧᱮᱯᱮᱞᱚᱜ ᱦᱩᱭᱩᱜᱼᱟ᱾ ᱦᱮᱸ ᱛᱚ᱾ ᱮᱨᱯᱚᱨ ᱱᱚᱜᱼᱚᱭ ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱠᱷᱚᱱ ᱤᱧ ᱠᱚ ᱢᱤᱫᱴᱤᱡ ᱤᱭᱟᱹ ᱠᱤᱫᱤᱧᱟ ᱠᱚ, ᱪᱮᱫ ᱠᱚ ᱢᱮᱛᱟᱜᱼᱟ, ᱥᱩᱛᱨᱮᱫ ᱠᱤᱫᱤᱧᱟ ᱠᱚ᱾ ᱟᱨ ᱩᱱᱠᱩ ᱜᱮ ᱟᱨᱚ ᱤᱧ ᱞᱟᱥᱴ ᱨᱮ ᱟᱨᱚ ᱠᱚ ᱵᱟᱫ ᱠᱟᱫᱤᱧᱟ, ᱵᱩᱡᱽ ᱫᱟᱢ? ᱟᱪᱪᱷᱟ᱾ ᱛᱟᱦᱞᱮ ᱱᱚᱰᱮ ᱫᱚ ᱤᱧ ᱫᱚ ᱢᱟᱱᱮ ᱤᱪᱪᱷᱟᱹ ᱠᱩᱥᱤᱧ ᱵᱟᱦᱚᱱ ᱦᱚᱪᱚᱜᱼᱟ ᱟᱨ ᱤᱪᱪᱷᱟᱹ ᱠᱩᱥᱤᱧ ᱵᱟᱫ ᱦᱚᱪᱚᱜᱼᱟ, ᱱᱚᱣᱟ ᱞᱟᱹᱜᱤᱫ ᱫᱚ ᱤᱧ ᱫᱚ ᱢᱤᱱᱟᱹᱧᱟ, ᱵᱩᱡᱽ ᱫᱟᱢ? ᱦᱮᱸ, ᱠᱤᱱᱛᱩ ᱥᱟᱹᱨᱤ ᱞᱟᱹᱲᱦᱟᱹᱭ ᱨᱮ ᱥᱟᱹᱨᱤ ᱠᱷᱚᱨᱪᱟ ᱠᱟᱛᱮᱫ, ᱦᱮᱸ, ᱡᱚᱛᱚ ᱦᱚᱲᱟᱜ ᱧᱮᱞ ᱠᱟᱛᱮᱫ, ᱢᱟᱱᱮ ᱚᱱᱟ ᱨᱮᱫᱚ ᱢᱚᱪᱟ ᱛᱮᱦᱚᱸ ᱟᱢ ᱪᱟᱨᱟ ᱦᱚᱸ ᱵᱟᱢ ᱧᱟᱢᱟ, ᱥᱟᱨᱟ ᱦᱚᱸ ᱵᱟᱢ ᱧᱟᱢᱟ, ᱵᱚᱨᱚᱝ ᱟᱢ ᱵᱤᱴᱨᱟᱹ ᱜᱮᱢ ᱧᱟᱢᱟ᱾ ᱟᱫᱚ ᱤᱧᱤᱧ ᱵᱷᱟᱹᱞᱤᱭᱮᱱ ᱜᱮᱭᱟ, ᱢᱮᱱᱫᱟᱹᱧ, ᱡᱟᱠ, ᱤᱧ ᱞᱮᱠᱟ ᱠᱟᱛᱮ ᱜᱮ ᱜᱚᱵᱮᱥᱚᱠ ᱦᱚᱲ ᱫᱚ ᱜᱚᱵᱮᱥᱚᱠ ᱞᱮᱠᱟ ᱠᱟᱛᱮ ᱠᱚ ᱫᱚᱦᱚ ᱠᱟᱫᱤᱧᱟ᱾ ᱱᱚᱣᱟ ᱞᱟᱹᱜᱤᱫ ᱛᱮ ᱩᱱᱠᱩ ᱦᱚᱸᱧ ᱥᱟᱨᱦᱟᱣ ᱠᱚᱜᱮᱭᱟ᱾ ᱦᱚᱭᱛᱳ ᱩᱱᱠᱩ, ᱤᱧ ᱡᱮᱢᱚᱱ ᱤᱧᱟᱹᱜ ᱟᱹᱛᱩ ᱨᱮ ᱢᱤᱫ ᱠᱟᱞᱤᱱ ᱵᱟᱹᱲᱤᱡ ᱢᱮᱫ ᱛᱮᱠᱚ ᱧᱮᱞ ᱞᱤᱫᱤᱧᱟ, ᱛᱚᱵᱮ ᱤᱧ ᱱᱤᱛᱚᱜ ᱚᱱᱟᱧ ᱵᱩᱡᱟ, ᱦᱮᱸ, ᱩᱱ ᱥᱚᱢᱚᱭ ᱩᱱᱠᱩ ᱵᱟᱹᱲᱤᱡ ᱢᱮᱫ ᱛᱮᱠᱚ ᱧᱮᱞ ᱞᱤᱫᱤᱧ ᱦᱚᱛᱮᱡ ᱛᱮ ᱤᱧ ᱱᱤᱛᱚᱜ ᱚᱱᱟ ᱥᱟᱯᱮ ᱵᱚᱨᱤᱧ ᱧᱟᱢ ᱠᱟᱫᱟ ᱵᱚᱭᱦᱟ᱾ ᱛᱮᱦᱮᱧ ᱚᱱᱟ ᱫᱚ ᱠᱟᱛᱷᱟ ᱨᱮᱜᱮ ᱢᱮᱱᱟᱜᱼᱟ ᱛᱚ, ᱢᱤᱫ ᱫᱤᱱ ᱵᱟᱹᱲᱤᱡ ᱠᱷᱟᱱ ᱢᱤᱫ ᱫᱤᱱ ᱵᱮᱥ, ᱚᱱᱟ ᱫᱚ ᱢᱮᱱᱟᱜ ᱜᱮᱭᱟ᱾ ᱦᱮᱸ, ᱟᱫᱚ ᱛᱟᱦᱚᱞᱮ ᱚᱸᱰᱮ ᱤᱧ ᱵᱟᱹᱲᱤᱡ ᱢᱮᱫ ᱛᱮᱠᱚ ᱧᱮᱞ ᱞᱤᱫᱤᱧ ᱦᱚᱛᱮᱡ ᱛᱮ, ᱛᱮᱦᱮᱧ ᱩᱱᱠᱩ ᱡᱟᱦᱟᱸ ᱤᱧ, ᱚᱱᱟ ᱦᱚᱛᱮᱡ ᱛᱮᱜᱮ ᱤᱧ ᱱᱚᱣᱟ ᱢᱤᱫᱴᱮᱡ ᱵᱤᱥᱥᱚ ᱫᱚᱨᱵᱟᱨᱤᱧ ᱦᱮᱡ ᱫᱟᱲᱮᱭᱟᱫᱟ᱾ ᱱᱩᱠᱩ ᱠᱚᱦᱚᱸ ᱛᱮᱦᱮᱧ 5 ᱫᱤᱱ ᱜᱟᱱ ᱜᱟᱛᱮ ᱠᱟᱛᱮᱫ ᱯᱚᱨᱮ, ᱱᱩᱠᱩ ᱡᱮ ᱤᱧ ᱠᱚ ᱵᱤᱴᱨᱮ ᱠᱤᱫᱤᱧᱟ, ᱟᱵᱚᱨᱮᱱ ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱠᱚ, ᱱᱚᱣᱟ ᱦᱚᱸ ᱤᱧᱟᱹᱜ ᱞᱟᱵᱷ ᱜᱮ ᱦᱩᱭ ᱠᱟᱱ ᱛᱤᱧᱟᱹ᱾ ᱱᱚᱣᱟ ᱟᱨᱚ ᱚᱠᱟ ᱵᱤᱥᱥᱚ ᱫᱚᱨᱵᱟᱨ ᱪᱚᱧ ᱪᱟᱞᱟᱜᱼᱟ᱾ ᱦᱮᱸ, ᱛᱚ ᱢᱟᱱᱮ ᱱᱚᱣᱟ ᱫᱚ ᱤᱧ ᱜᱚᱲᱚᱧ ᱧᱟᱢ ᱠᱟᱫᱟ᱾ ᱩᱱᱠᱩ ᱫᱚ ᱦᱚᱭᱛᱳ ᱠᱚ ᱢᱮᱱᱟ, "ᱟᱞᱮ ᱞᱮ ᱥᱟᱛᱟᱣ ᱠᱮᱫᱮᱭᱟ", ᱢᱮᱱᱠᱷᱟᱱ ᱤᱧ ᱜᱚᱲᱚᱧ ᱧᱟᱢ ᱠᱮᱫᱟ, ᱠᱟᱨᱚᱱ ᱤᱧ ᱞᱮᱠᱟ ᱠᱟᱛᱮ ᱟᱨᱚ ᱥᱚᱠᱛᱚ ᱤᱧ ᱫᱷᱩᱨᱟᱹᱣ ᱮᱱᱟ᱾ ᱦᱮᱸ, ᱚᱱᱟ ᱫᱚ ᱠᱟᱱ ᱜᱮᱭᱟ᱾ ᱚᱱᱟ ᱫᱚ ᱢᱚᱱᱮ ᱠᱟᱜ ᱢᱮ, ᱡᱟᱦᱟᱸᱭ ᱦᱚᱲᱮᱢ ᱰᱷᱤᱞᱟᱹᱣᱮᱭᱟ, ᱛᱚ ᱩᱱᱤ ᱛᱚ ᱟᱡ ᱱᱤᱡᱮ ᱛᱮ ᱛᱚ ᱢᱤᱫᱴᱮᱱ ᱚᱱᱛᱚᱨᱚᱝᱜᱚ ᱛᱚ ᱢᱤᱫᱴᱮᱱ ᱢᱮᱱᱟᱜ ᱛᱟᱭ ᱜᱮᱭᱟ ᱥᱮ, ᱥᱟᱞᱟ ᱱᱩᱠᱩ ᱦᱚᱲ ᱱᱚᱝᱠᱟ ᱠᱚ ᱢᱤᱛᱟᱹᱧ ᱠᱟᱱᱟ, ᱛᱟᱦᱚᱞᱮ ᱤᱧ ᱫᱚ ᱦᱚᱲ ᱞᱮᱠᱟ ᱦᱚᱲᱚᱜ ᱦᱩᱭᱩᱜ ᱛᱤᱧᱟ ᱥᱮ ᱚᱱᱠᱟ ᱛᱤᱸᱜᱩ ᱫᱟᱨᱟᱢᱚᱜ ᱦᱩᱭᱩᱜ ᱛᱤᱧᱟ, ᱚᱱᱟ ᱫᱚ ᱩᱱᱤ ᱦᱚᱸᱛᱚᱭ ᱢᱚᱱᱮ ᱜᱮᱭᱟ ᱥᱮ᱾ ᱦᱮᱸ, ᱦᱮᱸ, ᱟᱫᱚ ᱚᱱᱠᱟ ᱚᱱᱠᱟ ᱛᱮᱜᱮ ᱛᱚ ᱦᱚᱭᱛᱳ ᱟᱫᱚ ᱱᱤᱛᱚᱜ ᱢᱟ ᱤᱧ ᱢᱟ ᱵᱚᱨᱚ ᱯᱟᱛᱟ, ᱯᱚᱲᱟᱰᱤ ᱯᱟᱛᱟ, ᱡᱳᱲᱜᱚᱲᱟ ᱯᱟᱛᱟ, ᱮᱢᱟᱱ ᱮᱢᱟᱱ ᱯᱟᱛᱟ ᱠᱚᱨᱮ ᱨᱚᱜᱽᱲᱟ ᱠᱚᱢᱟ ᱵᱟᱹᱧ ᱵᱟᱜᱟᱜ ᱠᱟᱱᱟ ᱠᱷᱚᱨᱪᱟ ᱠᱟᱛᱮᱫ᱾ ᱠᱟᱨᱚᱱ ᱚᱲᱟᱜ ᱠᱷᱚᱱᱮᱢ ᱚᱰᱚᱠ ᱠᱟᱱᱟ, ᱢᱟᱱᱮ ᱟᱢ ᱫᱚ ᱥᱟᱹᱨᱤ ᱫᱷᱚᱨᱚᱢ ᱥᱟᱹᱨᱤ ᱠᱷᱚᱨᱪᱟᱢ ᱯᱟᱲᱟᱜ ᱠᱟᱱ ᱜᱮᱭᱟ᱾ ᱦᱮᱸ᱾ ᱦᱮᱸ᱾ ᱟᱫᱚ ᱱᱤᱭᱟᱹ ᱵᱟᱨ ᱫᱚ ᱱᱮ ᱦᱚᱲ ᱫᱚ ᱵᱚᱨᱚ ᱯᱟᱛᱟ ᱫᱚ ᱥᱮᱱ ᱦᱩᱭ ᱞᱮᱱ ᱜᱮᱭᱟ, ᱢᱟᱱᱮ ᱟᱫᱚ ᱱᱮ ᱦᱚᱲ ᱫᱚ ᱚᱱᱟ ᱠᱚᱫᱚ ᱵᱟᱝ ᱛᱚ, ᱱᱮ ᱦᱚᱲ ᱫᱚ ᱚᱱᱮ ᱟᱢ ᱞᱮᱠᱟ ᱫᱷᱟᱱᱫᱟ ᱦᱚᱲ, ᱢᱟᱱᱮ ᱢᱤᱫᱴᱮᱱ ᱟᱨᱠᱤ ᱢᱟᱱᱮ ᱪᱷᱳᱴᱳ ᱢᱳᱴᱳ ᱵᱮᱵᱽᱥᱟ ᱤᱫᱤ ᱦᱩᱭ ᱞᱮᱱᱟ᱾ ᱚᱱᱟ ᱞᱟᱡ ᱵᱟᱧᱪᱟᱣ ᱥᱟᱹᱨᱤ ᱫᱷᱚᱨᱚᱢ᱾ ᱦᱮᱸ᱾ ᱚᱱᱟ ᱫᱚ ᱞᱟᱡ ᱵᱟᱧᱪᱟᱣ ᱥᱟᱹᱨᱤ ᱫᱷᱚᱨᱚᱢ ᱢᱮᱛᱟᱜᱼᱟ᱾ ᱤᱧᱟᱹᱜ ᱦᱚᱸ ᱞᱟᱡ ᱵᱟᱧᱪᱟᱣ ᱥᱟᱹᱨᱤ ᱫᱷᱚᱨᱚᱢ᱾ ᱦᱳᱭ ᱛᱚ᱾ ᱦᱮᱸ, ᱟᱫᱚ ᱚᱱᱮ ᱛᱟᱭᱚᱢ ᱛᱮ ᱟᱫᱚ ᱚᱱᱛᱮ ᱢᱤᱫ ᱫᱷᱟᱣ ᱫᱟᱜ ᱧᱩ ᱢᱮᱱᱛᱮᱧ ᱨᱟᱠᱟᱵ ᱞᱮᱱ ᱜᱮᱭᱟ᱾ ᱟᱫᱚ ᱚᱱᱮ ᱚᱱᱟ ᱡᱟᱦᱟᱸ ᱩᱱᱠᱩᱣᱟᱜ ᱚᱱᱟ ᱢᱤᱫᱴᱮᱱ ᱚᱱᱟ ᱡᱟᱦᱟᱸ ᱠᱚ ᱯᱟᱨᱪᱟᱣᱮᱫ ᱛᱟᱦᱮᱱ ᱤᱭᱟᱹ, ᱢᱤᱫᱴᱮᱱ ᱚᱱᱟ ᱞᱮᱴᱷᱟ ᱟᱨᱠᱤ ᱢᱮᱱᱟᱜᱼᱟ, ᱚᱱᱮ ᱪᱷᱳᱴᱳ ᱚᱱᱟ ᱤᱭᱟᱹ᱾ ᱵᱟᱹᱠᱤ ᱢᱮᱱᱟᱜ ᱜᱮᱭᱟ᱾ ᱛᱤᱱᱟᱹᱜ? ᱟᱫᱚ ᱛᱟᱦᱮᱸ ᱦᱚᱪᱚᱜ ᱥᱮ, ᱚᱱᱟ ᱫᱚ ᱮᱢᱟᱭ ᱦᱩᱭᱩᱜᱼᱟ᱾ ᱟᱨ ᱤᱭᱟᱹ, ᱥᱚᱵᱽᱡᱤ ᱠᱚ ᱟᱹᱜᱩ ᱛᱚᱨᱟᱭ ᱢᱮ᱾ ᱦᱮᱸ? ᱢᱟ ᱯᱷᱳᱱᱟᱭ ᱢᱮ ᱟᱢ ᱞᱚᱜᱚᱱ᱾ ᱟᱹᱭᱩᱵ ᱫᱚᱠᱚ ᱯᱟᱲᱦᱟᱜᱼᱟ ᱥᱮ? ᱟᱹᱭᱩᱵ ᱠᱟᱛᱮ ᱦᱟᱱᱛᱮ ᱱᱟᱛᱮ ᱦᱚᱪᱚ ᱯᱚᱪᱚ᱾ ᱦᱮᱸ, ᱟᱫᱚ ᱟᱥᱚᱞ ᱠᱟᱛᱷᱟ ᱦᱩᱭᱩᱜ ᱠᱟᱱᱟ, ᱯᱟᱨᱵᱚᱛᱤᱭᱟᱜ ᱢᱟᱹᱭ ᱫᱚ ᱚᱱᱮ ᱚᱱᱟᱜᱮ ᱱᱤᱛᱚᱜ ᱫᱚ ᱟᱵᱚ ᱫᱚ ᱚᱱᱟᱜᱮ ᱫᱤᱥᱚᱢ ᱵᱤᱥᱥᱚ ᱨᱮ ᱦᱚᱲ ᱵᱚᱱ ᱵᱟᱲᱟᱭ ᱦᱚᱪᱚ ᱠᱚᱣᱟ, ᱩᱱᱤ ᱫᱚ ᱢᱤᱨᱡᱟᱹ ᱢᱩᱨᱢᱩᱣᱟᱜ ᱩᱪᱤᱛ ᱠᱟᱱᱟ ᱡᱮ ᱩᱱᱤ ᱫᱚ ᱥᱟᱠᱟᱢ ᱚᱲᱮᱡ ᱠᱟᱛᱮ ᱟᱹᱠᱤᱱ ᱫᱚᱠᱤᱱ ᱵᱟᱯᱟᱜ ᱩᱛᱟᱹᱨᱚᱜ ᱢᱟ᱾ ᱦᱮᱸ, ᱩᱱᱠᱤᱱ ᱫᱚ ᱤᱱᱟᱹ ᱪᱷᱟᱲᱟ ᱫᱚ ᱱᱤᱛᱚᱜ ᱫᱚ ᱟᱨ ᱠᱳᱱᱳ ᱩᱯᱟᱭ ᱦᱚᱸ ᱵᱟᱹᱱᱩᱜᱼᱟ᱾ ᱟᱨ ᱢᱤᱫᱴᱮᱱ ᱠᱟᱛᱷᱟ, ᱱᱚᱜᱼᱚᱱᱰᱮ ᱠᱟᱹᱴᱤᱡ ᱤᱧ ᱢᱟᱱᱮ ᱱᱤᱡᱮ ᱢᱟᱱᱮ ᱛᱩᱞᱟᱹᱡᱚᱠᱷᱟ ᱠᱟᱛᱮᱧ ᱧᱮᱞᱮᱫ ᱛᱟᱦᱮᱱᱟ, ᱡᱟᱦᱟᱸ ᱚᱱᱮ ᱩᱱᱤ ᱚᱠᱚᱭᱴᱟᱜ ᱠᱚᱲᱟ ᱵᱟᱭ ᱧᱩᱛᱩᱢᱮ ᱠᱟᱱ ᱡᱮ ᱩᱱᱤ ᱥᱟᱞᱟᱜ ᱟᱸᱜᱤᱨ ᱟᱠᱟᱱᱟᱭ᱾ ᱦᱮᱸ, ᱦᱮᱸ, ᱦᱮᱸ᱾ ᱟᱫᱚ ᱱᱩᱭᱴᱟᱜ ᱠᱚᱲᱟ ᱫᱚ ᱚᱸᱰᱮ ᱛᱟᱦᱮᱸ ᱛᱟᱦᱮᱸ ᱛᱩᱞᱩᱡ ᱜᱮ ᱱᱚᱸᱰᱮ ᱠᱟᱹᱢᱤᱭᱮᱫ ᱛᱟᱦᱮᱱᱟᱭ ᱥᱮ ᱪᱮᱫ? ᱚᱱᱠᱟ ᱚᱸᱰᱮ ᱛᱟᱦᱮᱸ ᱛᱟᱦᱮᱸ ᱢᱟᱱᱮ ᱱᱩᱭ ᱫᱚ ᱴᱟᱴᱟ ᱴᱤᱥᱠᱳ ᱚᱠᱟ ᱥᱮᱫ ᱦᱮᱱᱟᱜᱼᱟ, 80 ᱴᱟᱠᱟᱧ ᱡᱚᱢ ᱠᱟᱜᱼᱟ᱾ ᱦᱮᱸ, ᱛᱚ ᱠᱟᱹᱴᱤᱡ ᱥᱚᱭᱫᱟ ᱢᱮ᱾ ᱦᱮᱸ, ᱟᱫᱚ ᱩᱱᱤ ᱠᱚᱲᱟ ᱦᱚᱸ ᱚᱱᱮ ᱛᱤᱧ ᱢᱮᱱᱫᱟ, ᱱᱩᱭ ᱛᱚ ᱱᱚᱣᱟ ᱞᱟᱦᱟ ᱨᱮ ᱟᱨᱚ ᱞᱚᱠᱠᱷᱚᱱ ᱠᱤᱥᱠᱩ ᱢᱮᱱᱛᱮ ᱢᱤᱫᱴᱤᱡ ᱦᱚᱲᱮ ᱛᱟᱦᱮᱸ ᱞᱮᱱᱟ᱾ ᱦᱮᱸ, ᱟᱫᱚ ᱞᱚᱠᱠᱷᱚᱱ ᱠᱤᱥᱠᱩ ᱫᱚ ᱛᱟᱦᱮᱸ ᱫᱚᱭ ᱛᱟᱦᱮᱸ ᱠᱟᱱᱟ, ᱚᱱᱟ ᱦᱚᱸ ᱟᱸᱡᱚᱢ ᱵᱟᱲᱟ ᱟᱠᱟᱱ ᱜᱮᱭᱟ᱾ ᱟᱫᱚ ᱦᱟᱸᱜ ᱱᱤᱛᱚᱜ ᱫᱚ ᱱᱚᱣᱟ ᱜᱟᱞᱢᱟᱨᱟᱣ ᱨᱮᱫᱚ ᱩᱱᱤᱭᱟᱜ ᱫᱚ ᱦᱟᱸᱜ ᱟᱹᱣᱨᱤ ᱦᱤᱡᱩᱜᱼᱟ᱾ ᱯᱟᱹᱦᱤᱞ ᱯᱟᱹᱦᱤᱞ ᱚᱱᱟ ᱫᱚᱠᱚ ᱜᱟᱞᱢᱟᱨᱟᱣ ᱵᱟᱲᱟ ᱞᱮᱫᱼᱟ᱾ ᱟᱫᱚ ᱱᱩᱭ ᱫᱚ, ᱱᱩᱭ ᱛᱩᱞᱩᱡ ᱦᱚᱸᱛᱚ ᱵᱷᱮᱡᱟ ᱵᱟᱲᱟᱭ ᱠᱟᱱ ᱛᱟᱦᱮᱱᱟ, ᱱᱚᱣᱟ ᱛᱚ ᱱᱩᱭ ᱜᱮᱛᱚ ᱞᱟᱹᱞᱟᱹᱭ ᱠᱟᱱᱟ᱾ ᱦᱮᱸ, ᱱᱩᱭ ᱜᱮ ᱞᱟᱹᱭᱫᱟᱭ ᱡᱮ ᱩᱱᱤ ᱟᱥᱚᱞ ᱠᱟᱛᱷᱟ ᱦᱩᱭᱩᱜ ᱠᱟᱱᱟ, ᱧᱮᱞ ᱢᱮ, ᱚᱱᱮᱧ ᱢᱟᱲᱟᱝ ᱨᱮᱜᱮᱧ ᱞᱟᱹᱭ ᱠᱮᱫᱟ, ᱱᱚᱣᱟ ᱫᱚ ᱢᱤᱨᱡᱟᱹ ᱵᱟᱹᱵᱩᱣᱟᱜ ᱮᱠ ᱱᱚᱢᱵᱚᱨ, ᱟᱡ ᱡᱟᱦᱟᱸ ᱜᱮ ᱢᱮᱱ ᱦᱚᱪᱚ ᱚᱱᱛᱚᱨ ᱛᱮ, ᱠᱤᱱᱛᱩ ᱚᱱᱛᱚᱨ ᱨᱮ ᱯᱷᱟᱨᱪᱟ ᱛᱟᱦᱮᱸ ᱞᱮᱱᱠᱷᱟᱱ ᱡᱮ ᱤᱧ ᱨᱮᱱ ᱵᱟᱹᱦᱩ ᱤᱧ ᱛᱩᱞᱩᱡ ᱜᱮᱭ ᱛᱟᱦᱮᱱᱟ, ᱦᱮᱸ, ᱱᱚᱣᱟ ᱞᱟᱹᱜᱤᱫ ᱛᱮᱵᱚᱱ ᱵᱟᱹᱦᱩ ᱡᱚᱝᱟ᱾ ᱦᱮᱸ᱾ ᱠᱤᱱᱛᱩ ᱱᱚᱣᱟ ᱱᱩᱭ ᱰᱤᱥᱵᱮᱞᱮᱱᱥ ᱠᱟᱫᱟ ᱟᱡ ᱢᱩᱫᱽ ᱨᱮᱜᱮ᱾ ᱦᱮᱸ, ᱱᱚᱣᱟ ᱫᱚ ᱯᱟᱨᱵᱚᱛᱤ ᱢᱟᱹᱭ 100% ᱫᱳᱥ ᱵᱟᱝ ᱜᱟᱱᱚᱜᱼᱟ᱾ ᱦᱮᱸ, ᱟᱨ ᱵᱟᱠᱷᱟᱡ ᱫᱚ ᱱᱚᱜᱼᱚᱭ ᱛᱚ ᱚᱠᱚᱭᱴᱟᱜ ᱦᱮᱨᱮᱞ ᱦᱚᱸ ᱥᱮ ᱚᱠᱚᱭᱴᱟᱜ ᱠᱚᱲᱟ ᱦᱚᱸ ᱵᱟᱵᱚᱱ ᱪᱟᱹᱭᱚᱜᱼᱟ ᱡᱮ ᱤᱧ ᱨᱮᱱ ᱮᱨᱟ ᱫᱚ ᱦᱟᱹᱱᱤ ᱥᱟᱞᱟᱜ ᱮ ᱫᱟᱬᱟᱱ ᱢᱟᱭ ᱥᱮ ᱦᱟᱹᱱᱤ ᱥᱟᱞᱟᱜ ᱤᱧ ᱠᱩᱞ ᱠᱟᱭᱟ ᱥᱮ ᱱᱚᱝᱠᱟ ᱫᱚ ᱚᱠᱚᱭ ᱦᱚᱸ ᱵᱟᱠᱚ ᱪᱟᱹᱭᱚᱜᱼᱟ᱾ ᱵᱟ, ᱵᱟ᱾ ᱠᱤᱱᱛᱩ ᱩᱱᱤ ᱦᱚᱲ ᱚᱱᱟ ᱡᱤᱱᱤᱥ ᱮ ᱠᱚᱨᱟᱣ ᱠᱮᱫᱟ᱾ ᱰᱟᱹᱨ ᱟᱲᱟᱝ ᱢᱮ, ᱦᱮᱸ, ᱦᱮᱸ, ᱦᱮᱸ᱾ ᱩᱱᱤ ᱦᱚᱲ ᱚᱱᱟ ᱡᱤᱱᱤᱥᱮ ᱠᱚᱨᱟᱣ ᱟᱠᱟᱫᱟ, ᱛᱟᱦᱚᱞᱮ ᱚᱸᱰᱮ ᱢᱤᱫᱴᱮᱱ ᱠᱟᱛᱷᱟ ᱨᱮ ᱵᱩᱡᱩᱜ ᱠᱟᱱᱟ ᱡᱮ ᱩᱱᱤ ᱫᱚ, ᱩᱱᱤ ᱟᱡ ᱦᱚᱲ ᱴᱷᱮᱱ ᱜᱮ ᱤᱭᱟᱹ ᱵᱟᱹᱱᱩᱜ ᱛᱟᱭᱟ ᱟᱨᱠᱤ, ᱢᱟᱱᱮ ᱟᱭᱟᱜ ᱱᱤᱡᱮᱨᱟᱜ᱾ ᱦᱮᱸ, ᱱᱤᱡᱮᱨᱟᱜ ᱚᱱᱟ, ᱢᱟᱱᱮ ᱩᱱᱤᱭᱟᱜ ᱵᱮᱵᱚᱦᱟᱨ ᱫᱚ, ᱚᱱᱟᱛᱤᱧ ᱢᱮᱱᱫᱟ, ᱵᱟᱵᱟ ᱫᱟᱲᱮ ᱜᱮ ᱦᱚᱭᱛᱳ ᱪᱟᱵᱟ ᱟᱠᱟᱱ ᱛᱟᱭᱟ, ᱟᱫᱚ ᱵᱮᱵᱽᱥᱟ ᱫᱟᱲᱮᱧ ᱞᱟᱜᱟᱣᱟ, ᱱᱚᱝᱠᱟ ᱟᱠᱟᱱᱟ᱾ ᱦᱮᱸ, ᱦᱮᱸ, ᱦᱮᱸ᱾ ᱦᱮᱸ᱾ ᱟᱫᱚ ᱚᱱᱟ ᱫᱚ ᱡᱟᱦᱟᱸ ᱠᱟᱱ ᱜᱮ, ᱩᱱᱠᱩ ᱢᱩᱫᱽᱨᱮ ᱱᱤᱭᱟᱹ ᱜᱮ ᱟᱵᱚ ᱫᱚᱵᱚᱱ ᱢᱮᱱ ᱫᱟᱲᱮᱭᱟᱜᱼᱟ, ᱵᱤᱥᱥᱚ ᱨᱮᱱ ᱥᱟᱱᱛᱟᱲ ᱫᱚ, ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱦᱤᱲᱤᱧ ᱠᱟᱛᱮ ᱟᱵᱮᱱ ᱫᱚ ᱥᱟᱠᱟᱢ ᱚᱲᱮᱡ ᱠᱟᱛᱮ ᱟᱯᱟᱱ ᱟᱹᱯᱤᱱ ᱟᱯᱟᱥᱩᱞᱚᱜ ᱵᱮᱱ᱾ ᱦᱮᱸ, ᱤᱱᱟᱹ ᱠᱷᱟᱡ ᱫᱚ ᱟᱫᱚ ᱵᱮᱱ ᱱᱤᱡ ᱡᱟᱞᱟ ᱩᱛᱟᱹᱨᱚᱜᱼᱟ᱾ ᱩᱱᱤ ᱦᱚᱸ ᱱᱩᱭ ᱱᱤᱭᱮ ᱛᱮ ᱵᱟᱭ ᱨᱚᱲ ᱫᱟᱲᱮᱭᱟᱜᱼᱟ, ᱱᱩᱭ ᱦᱚᱸ ᱩᱱᱤ ᱱᱤᱭᱮ ᱛᱮ ᱵᱟᱭ ᱨᱚᱲ ᱫᱟᱲᱮᱭᱟᱜᱼᱟ᱾ ᱦᱮᱸ᱾ ᱟᱨ ᱟᱵᱚ ᱦᱚᱸ ᱱᱚᱜᱼᱚᱭ ᱫᱤᱥᱚᱢ ᱦᱚᱲ ᱥᱚᱵ ᱥᱚᱢᱚᱭ ᱤᱭᱩᱴᱤᱭᱩᱵ ᱚᱱᱟ ᱜᱮᱵᱚᱱ ᱠᱚᱭᱚᱜ ᱠᱟᱜ ᱠᱟᱱᱟ᱾ ᱦᱮᱸ, ᱱᱚᱣᱟ ᱠᱚᱦᱚᱸ ᱵᱟᱠᱷᱟᱡ ᱫᱚ ᱱᱚᱜᱼᱚ ᱱᱚᱝᱠᱟ ᱟᱨᱚ ᱟᱸᱡᱚᱢ ᱵᱟᱲᱟ ᱟᱠᱟᱱ ᱜᱮᱭᱟ᱾ ᱤᱧ ᱫᱚ ᱚᱠᱟ ᱚᱠᱟ ᱢᱟᱱᱮ ᱯᱟᱹᱦᱤᱞ ᱥᱮᱫ ᱫᱚ ᱚᱱᱛᱮ ᱵᱟᱦᱨᱮ ᱥᱮᱫ ᱦᱚᱸ ᱠᱟᱹᱢᱤ ᱠᱚ ᱥᱮᱱ ᱵᱟᱲᱟ ᱦᱩᱭ ᱟᱠᱟᱱ ᱜᱮᱭᱟ᱾ ᱟᱫᱚ ᱚᱱᱟ ᱠᱚᱨᱮᱱ ᱦᱚᱸ ᱚᱱᱠᱟ ᱜᱟᱞᱢᱟᱨᱟᱣ, ᱫᱤᱠᱩᱣᱟᱜ ᱜᱟᱞᱢᱟᱨᱟᱣ ᱠᱚ ᱟᱸᱡᱚᱢ, ᱢᱟᱱᱮ ᱫᱤᱠᱩ ᱠᱚ ᱥᱟᱞᱟᱜ ᱜᱮ ᱜᱟᱛᱮ ᱜᱟᱛᱮ ᱠᱟᱹᱢᱤ ᱦᱩᱭ ᱠᱟᱱᱟ᱾ ᱟᱫᱚ ᱩᱱᱠᱩ ᱠᱚᱦᱚᱸ ᱡᱮᱢᱚᱱ ᱜᱟᱞᱢᱟᱨᱟᱣ ᱠᱚ ᱟᱸᱡᱚᱢ ᱵᱟᱲᱟ ᱟᱠᱟᱱᱟ, হ্যাঁ, তোরা এরকম তোদের ম্যাচ লাগলা হাটে বাজারে মদ বিক্রি করে আমরা এইভাবে খাই, অমুক ভাই। ᱚᱸᱰᱮ ᱠᱷᱚᱱ ᱟᱲᱟᱝ ᱢᱟ ᱟᱨᱦᱚᱸ ᱟᱲᱟᱝ ᱦᱩᱭᱩᱜᱼᱟ᱾ ᱦᱮᱸ, ᱦᱮᱸ, ᱦᱮᱸ᱾ ᱦᱮᱸ, ᱚᱱᱮ ᱚᱱᱠᱟ, ᱟᱫᱚ ᱚᱱᱮ ᱚᱱᱠᱟ ᱠᱟᱱᱟ, ᱢᱟᱱᱮ ᱚᱱᱠᱟ ᱟᱸᱡᱚᱢᱚᱜ ᱠᱟᱱᱟ ᱚᱱᱠᱟ ᱦᱚᱲ ᱴᱷᱮᱱ᱾ ᱟᱫᱚ ᱱᱚᱜᱼᱚ ᱱᱚᱝᱠᱟ ᱡᱩᱫᱤ ᱫᱤᱱ ᱫᱤᱱ ᱜᱮ ᱵᱷᱟᱭᱨᱟᱞ ᱥᱮᱱᱚᱜᱼᱟ, ᱛᱟᱦᱚᱞᱮ ᱛᱚ ᱫᱤᱠᱩ ᱯᱩᱥᱤ ᱥᱮ ᱮᱴᱟᱜ ᱡᱟᱹᱛᱤ ᱟᱫᱚ ᱚᱱᱟ ᱫᱚᱠᱚ ᱞᱟᱹᱭ ᱜᱮᱭᱟ ᱛᱚ, ᱠᱟᱨᱚᱱ ᱧᱮᱞ ᱢᱮ, ᱩᱱᱠᱩ ᱨᱮᱱ ᱫᱤᱠᱩ ᱯᱩᱥᱤ ᱨᱮᱱ ᱵᱟᱹᱦᱩᱲᱤᱭᱟᱹ ᱫᱚ ᱟᱵᱚ ᱞᱮᱠᱟ ᱠᱟᱹᱢᱤ ᱠᱟᱹᱥᱱᱤ ᱱᱟᱢᱟᱞ ᱠᱟᱪᱷᱟᱲ ᱵᱟᱡᱟᱨ ᱥᱟᱦᱟᱨ ᱫᱚ ᱵᱟᱠᱚ ᱪᱟᱞᱟᱜ᱾ ᱦᱮᱸ, ᱟᱨ ᱱᱚᱣᱟ ᱠᱚᱫᱚ ᱡᱚᱞ ᱡᱤᱭᱚᱱᱛᱚ ᱩᱫᱟᱦᱚᱨᱚᱱ ᱠᱚ ᱧᱟᱢ ᱮᱫᱟ ᱥᱮ, ᱛᱟᱦᱚᱞᱮ ᱪᱮᱫᱟᱜ ᱵᱟᱠᱚ ᱨᱚᱲ ᱢᱮᱭᱟ? ᱦᱮᱸ, ᱦᱮᱸ, ᱦᱮᱸ᱾ ᱱᱚᱜᱼᱚ ᱱᱚᱝᱠᱟ ᱠᱟᱱᱟ᱾ ᱟᱫᱚ ᱚᱱᱮ ᱚᱱᱟ ᱡᱤᱱᱤᱥᱴᱟᱜ ᱜᱮ ᱩᱱᱤ ᱚᱸᱰᱮ ᱠᱟᱹᱴᱤᱡ ᱤᱧ ᱩᱱᱤᱭᱟᱜ ᱜᱟᱞᱢᱟᱨᱟᱣ ᱨᱮ ᱰᱟᱣᱩᱴ ᱚᱸᱰᱮ ᱫᱚ ᱵᱟᱝ, ᱚᱱᱮ ᱚᱸᱰᱮ ᱪᱮᱫ ᱞᱮᱠᱟᱭ ᱜᱟᱛᱷᱟᱣ ᱠᱟᱫᱟ, ᱦᱳᱭ, ᱚᱸᱰᱮ ᱧᱮᱞ ᱢᱮ, ᱚᱱᱟ ᱫᱚ ᱵᱟᱵᱮᱨ ᱤᱭᱟᱹᱭ ᱦᱩᱭᱩᱜᱼᱟ ᱚᱸᱰᱮ᱾ ᱦᱮᱸ᱾ ᱟᱫᱚ ᱠᱟᱨᱚᱱ ᱦᱩᱭᱩᱜ ᱠᱟᱱᱟ, ᱱᱚᱜᱼᱚ ᱱᱟ ᱫᱚ ᱛᱮᱦᱮᱧ ᱫᱚ ᱥᱳᱥᱟᱞ ᱢᱤᱰᱤᱭᱟ ᱡᱩᱜᱽ ᱠᱟᱱᱟ ᱥᱮ᱾ ᱦᱮᱸ ᱜᱚᱢᱠᱮ, ᱟᱫᱚ ᱱᱚᱜᱼᱚᱸᱰᱮ ᱩᱱᱤ ᱟᱡ ᱡᱟᱶᱟᱭ ᱡᱟᱦᱟᱸᱭ ᱞᱟᱹᱭ ᱦᱚᱪᱚᱭᱮᱫᱟᱭ, ᱢᱮᱱᱫᱟᱭ ᱩᱱᱤ ᱡᱟᱦᱟᱸᱭ ᱥᱟᱞᱟᱜ ᱟᱸᱜᱤᱨ ᱠᱟᱱᱟᱭ, ᱩᱱᱤ ᱫᱚ ᱚᱸᱰᱮ ᱜᱮ ᱢᱮᱱᱟᱜᱼᱟ᱾ ᱟᱫᱚ ᱱᱩᱠᱤᱱᱴᱟᱜ ᱦᱚᱲ ᱯᱷᱳᱱ ᱠᱟᱛᱮ ᱚᱱᱠᱟ ᱠᱷᱚᱱ ᱠᱟᱹᱴᱤᱡ ᱡᱟᱪᱟᱭ ᱠᱤᱱ ᱢᱮᱥᱮ, ᱟᱢ ᱠᱟᱹᱴᱤᱡ ᱨᱤᱥᱟᱨᱪ ᱠᱟᱛᱮ ᱧᱮᱞ ᱠᱤᱱ ᱢᱮ᱾ ᱩᱱᱤ ᱛᱟᱦᱚᱞᱮ ᱢᱮᱛᱟᱭ ᱢᱮ, ᱱᱚᱸᱰᱮ ᱡᱮ ᱟᱢ ᱠᱟᱹᱢᱤᱭᱮᱫ ᱛᱟᱦᱮᱱᱟ, ᱦᱚᱴᱟᱛ ᱠᱚᱨᱮ ᱱᱚᱸᱰᱮᱱᱟᱜ ᱠᱟᱹᱢᱤ ᱵᱟᱹᱜᱤ ᱠᱟᱛᱮ ᱫᱚ ᱩᱱᱟᱹᱜ ᱫᱤᱞᱞᱤ ᱥᱮᱫ ᱫᱚ ᱪᱮᱫ ᱞᱟᱹᱜᱤᱫ ᱮᱢ ᱥᱮᱱ ᱮᱱᱟ? ᱱᱚᱜᱼᱚ ᱱᱚᱝᱠᱟ ᱠᱟᱛᱮ ᱠᱟᱹᱴᱤᱡ ᱡᱟᱪᱟᱭ ᱧᱚᱜ ᱢᱮᱥᱮ᱾ ᱦᱮᱸ, ᱟᱫᱚ ᱡᱟᱪᱟᱭ ᱫᱚ, ᱮᱠᱷᱚᱱ ᱩᱱᱤ ᱫᱚ ᱚᱱᱮ ᱚᱱᱟ ᱠᱟᱨᱚᱱ ᱛᱮᱜᱮᱭ ᱫᱟᱹᱲ ᱠᱟᱜᱼᱟ᱾ ᱟᱨ ᱩᱱᱤ ᱫᱚ ᱦᱟᱸᱜ ᱮᱠᱷᱚᱱ ᱟᱡ ᱫᱚ ᱦᱟᱸᱜ ᱩᱱᱤ ᱡᱟᱦᱟᱸᱭ ᱢᱤᱨᱡᱟ ᱢᱩᱨᱢᱩ ᱨᱮᱱ ᱵᱟᱹᱦᱩ ᱡᱟᱦᱟᱸᱭ ᱟᱹᱛᱠᱤᱨ ᱟᱠᱟᱫᱮᱭᱟ, ᱩᱱᱤ ᱫᱚ ᱦᱟᱸᱜ ᱚᱱᱟ ᱫᱚ ᱦᱟᱸᱜ ᱵᱟᱭ ᱞᱟᱹᱭᱫᱟ ᱡᱮ ᱤᱧ ᱚᱱᱛᱮ ᱨᱮ ᱢᱤᱱᱟᱹᱧᱟ᱾ ᱦᱳᱭ, ᱟᱲᱟᱝ ᱢᱮ, ᱦᱳᱭ, ᱵᱟᱵᱮᱨ ᱚᱱᱛᱮ ᱟᱲᱟᱜ ᱦᱚᱨᱟᱭ ᱢᱮ᱾ ᱦᱮᱸ, ᱚᱱᱟ ᱡᱤᱱᱤᱥᱴᱟᱜ ᱫᱚ ᱵᱟᱭ ᱞᱟᱹᱭ ᱦᱚᱪᱚᱭᱮᱫᱟ᱾ ᱟᱫᱚ ᱱᱩᱭ ᱫᱚᱭ ᱞᱟᱹᱭ ᱦᱚᱪᱚᱭᱮᱫᱟ ᱩᱱᱤ ᱥᱟᱞᱟᱜ ᱮ ᱥᱮᱱ ᱠᱟᱱᱟ᱾ ᱟᱫᱚ ᱯᱨᱤᱛᱷᱤᱵᱤ ᱨᱮ ᱟᱨᱚ ᱛᱚ ᱚᱨ ᱤᱫᱤ ᱦᱩᱭᱩᱜᱼᱟ᱾ ᱚᱱᱟᱛᱮ ᱚᱨ ᱠᱟᱜ᱾ ᱠᱳᱱᱳ ᱮᱲᱮ ᱵᱩᱫ ᱵᱩᱫᱽᱫᱷᱤ ᱢᱮᱱᱟᱜ ᱛᱚ? ᱚᱠᱟᱴᱷᱮᱡ ᱟᱲᱟᱜ ᱞᱮᱠᱷᱟᱱ ᱜᱟᱱᱚᱜᱼᱟ? ᱦᱮᱸ, ᱟᱫᱚ ᱦᱳᱭ, ᱦᱳᱭᱱᱟ, ᱚᱸᱰᱮ ᱟᱲᱟᱜ ᱵᱚᱱ᱾ ᱛᱚᱵᱮ ᱟᱨᱚ, ᱛᱚᱵᱮ ᱠᱷᱟᱱ ᱚᱰᱟ ᱥᱮ ᱟᱨᱚ ᱤᱭᱟᱹ ᱦᱩᱭᱩᱜᱼᱟ᱾ ᱦᱮᱸ, ᱟᱫᱚ ᱱᱩᱠᱩ ᱫᱚ ᱦᱩᱭᱩᱜ ᱠᱟᱱᱟ, ᱱᱤᱛᱚᱜ ᱫᱚ ᱱᱤᱭᱟᱹ ᱜᱮ ᱱᱤᱛᱚᱜ ᱫᱚ ᱯᱨᱚᱪᱟᱨ ᱠᱟᱛᱟ ᱠᱚ ᱦᱩᱭᱩᱜᱼᱟ ᱡᱮ ᱟᱵᱮᱱ ᱫᱚ ᱵᱟᱹᱵᱩ ᱱᱤᱛᱚᱜ ᱫᱚ ᱥᱟᱠᱟᱢ ᱚᱲᱮᱡ ᱵᱮᱱ᱾ ᱟᱨ ᱱᱚᱰᱮ ᱡᱚᱱᱰᱨᱟ ᱜᱚᱰᱟ ᱢᱟᱹᱡᱷᱤ ᱵᱟᱵᱟ ᱦᱚᱸ ᱦᱟᱸᱰᱮ ᱨᱮᱱ ᱢᱟᱹᱡᱷᱤ ᱦᱚᱦᱚ ᱠᱟᱛᱮᱫ ᱡᱮ ᱟᱢᱨᱮᱱ ᱦᱚᱯᱚᱱ ᱮᱨᱟ ᱟᱨ ᱤᱧ ᱨᱮᱱ ᱦᱚᱯᱚᱱᱟᱜ ᱱᱚᱣᱟ ᱢᱟᱱᱮ ᱯᱷᱚᱭᱥᱟᱞᱟ ᱞᱟᱹᱜᱤᱫ ᱛᱮᱫᱚ ᱮᱠᱢᱟᱛᱨᱚ ᱨᱟᱥᱛᱟ ᱫᱚ ᱥᱟᱠᱟᱢ ᱚᱲᱮᱡ ᱜᱮᱭᱟ, ᱢᱟᱱᱮ ᱵᱟᱯᱟᱜᱽ᱾ ᱵᱩᱡᱽ ᱫᱟᱢ? ᱦᱮᱸ, ᱚᱱᱟᱜᱮ ᱮᱠᱢᱟᱛᱨᱚ ᱢᱟᱱᱮ ᱵᱷᱟᱞᱮ ᱨᱟᱥᱛᱟ ᱫᱚ ᱱᱤᱛᱚᱜ ᱡᱟᱦᱟᱸ ᱢᱟᱱᱮ ᱯᱚᱨᱤᱥᱛᱷᱤᱛᱤ ᱧᱮᱞᱚᱜ ᱠᱟᱱᱟ᱾ ᱦᱮᱸ, ᱦᱮᱸ, ᱦᱮᱸ᱾ ᱛᱟᱪᱷᱟᱲᱟ ᱨᱟᱥᱛᱟ ᱵᱟᱹᱱᱩᱜ ᱛᱟᱹᱠᱤᱱᱟ ᱱᱩᱠᱤᱱᱟᱜ᱾ ᱟᱨ ᱩᱱᱠᱤᱱ ᱱᱩᱱᱟᱹᱜ ᱜᱟᱱ ᱵᱤᱥᱥᱚ ᱨᱮᱱ ᱦᱚᱲ ᱵᱟᱲᱟᱭ ᱠᱟᱛᱮ ᱩᱱᱠᱤᱱ ᱢᱤᱫ ᱴᱷᱮᱡ ᱠᱤᱱ ᱡᱟᱹᱯᱤᱫᱟ, ᱚᱠᱟ ᱦᱤᱞᱳᱜ ᱮᱲᱮ ᱚᱠᱚᱭ ᱵᱞᱮᱰ ᱠᱤᱱ ᱥᱟᱵ ᱠᱟᱜᱼᱟ, ᱚᱠᱚᱭ ᱪᱷᱩᱨᱤ ᱠᱤᱱ ᱥᱟᱵ ᱠᱟᱜᱼᱟ, ᱮᱲᱮᱢ ᱧᱮᱞᱟ ᱱᱩᱠᱤᱱ ᱮᱲᱮ ᱠᱤᱱ ᱵᱟᱱᱟ ᱦᱚᱲ ᱠᱤᱱ ᱜᱚᱡ ᱜᱚᱯᱚᱡ ᱟᱠᱟᱱᱟ᱾ ᱦᱮᱸ, ᱚᱱᱠᱟᱱᱟᱜ ᱢᱟᱛᱚ ᱦᱩᱭ ᱯᱟᱨᱚᱢ ᱟᱠᱟᱱ ᱜᱮ, ᱢᱤᱫᱴᱮᱱ ᱢᱟ ᱜᱚᱡ ᱜᱚᱡ ᱠᱟᱛᱮ ᱠᱚ ᱵᱟᱧᱪᱟᱣ ᱟᱠᱟᱱᱟ᱾ ᱦᱮᱸ, ᱦᱮᱸ, ᱦᱮᱸ᱾ ᱡᱮᱢᱚᱱ ᱚᱱᱮ ᱞᱟᱹᱭᱮᱫ ᱞᱮᱠᱟ ᱪᱟᱠᱩᱭ ᱢᱟᱨᱟᱣ ᱞᱮᱫᱮᱭᱟ ᱥᱮ ᱪᱤᱠᱟ ᱞᱮᱫᱮᱭᱟ, ᱟᱫᱚ ᱚᱱᱟ ᱛᱤᱱᱟᱹᱜ ᱜᱟᱱ ᱥᱟᱹᱨᱤᱭᱟᱜ ᱠᱟᱱᱟ, ᱮᱲᱮᱭᱟᱜ ᱠᱟᱱᱟ, ᱟᱠᱚ ᱠᱚ ᱡᱟᱦᱟᱱᱟᱜ ᱠᱟᱱ ᱜᱮ, ᱮᱠᱷᱚᱱ ᱡᱟᱦᱟᱱᱟᱜ ᱜᱮ ᱥᱟᱡᱟᱣ ᱠᱟᱛᱮ ᱦᱳᱠ ᱟᱨ ᱵᱟᱝ ᱥᱟᱡᱟᱣ ᱠᱟᱛᱮ ᱦᱚᱸ, ᱱᱤᱛᱚᱜ ᱡᱟᱦᱟᱱᱟᱜ ᱜᱮ ᱨᱚᱲᱚᱜ ᱠᱟᱱᱟ, ᱚᱠᱟ ᱦᱚᱸ ᱮᱲᱮ ᱫᱚ ᱟᱞᱚᱢ ᱢᱚᱱᱮᱭᱟ᱾ ᱦᱮᱸ, ᱟᱫᱚ ᱦᱟᱸᱜ ᱚᱱᱟ ᱟᱫᱚ ᱫᱚᱨᱵᱟᱨ ᱨᱮ ᱩᱱᱤ ᱟᱫᱚ ᱚᱱᱟ ᱩᱫᱩᱜ ᱦᱚᱪᱚᱭᱮ ᱦᱩᱭᱩᱜᱼᱟ, ᱚᱠᱟᱨᱮ ᱪᱟᱠᱩᱭ ᱢᱟᱨᱟᱣ ᱞᱮᱫ ᱢᱮᱭᱟ, ᱪᱤᱱᱦᱟᱹ ᱫᱚ ᱛᱟᱦᱮᱱ ᱜᱮᱭᱟ ᱥᱮ᱾ ᱦᱮᱸ, ᱦᱮᱸ, ᱦᱮᱸ᱾ ᱟᱫᱚ ᱦᱟᱸᱜ 2 ᱥᱮᱨᱢᱟ ᱢᱟᱲᱟᱝ ᱨᱮᱱᱟᱜ ᱪᱤᱱᱦᱟᱹ ᱫᱚ ᱦᱟᱸᱜ ᱩᱱᱟᱹᱜ ᱥᱚᱴ ᱠᱚᱨᱮ ᱫᱚ ᱦᱟᱸᱜ ᱵᱟᱝ ᱢᱮᱴᱟᱣ ᱜᱚᱫᱚᱜᱼᱟ᱾ ᱟᱨᱚ ᱦᱟᱸᱜ ᱟᱰᱟ ᱦᱩᱭᱩᱜᱼᱟ, ᱟᱨᱚ ᱚᱨ ᱦᱩᱭᱩᱜᱼᱟ᱾ ᱦᱮᱸ, ᱦᱮᱸ, ᱦᱮᱸ᱾ ᱟᱫᱚ ᱱᱤᱛᱚᱜ ᱚᱱᱟ ᱦᱚᱸ ᱵᱟᱢ ᱢᱮᱱ ᱫᱟᱲᱮᱭᱟᱜᱼᱟ ᱡᱮ ᱚᱱᱟ ᱠᱚ ᱜᱷᱚᱴᱚᱱᱟ ᱵᱟᱝ ᱜᱷᱚᱴᱟᱜ ᱠᱟᱱᱟ, ᱠᱟᱨᱚᱱ 1996, 97, 98 ᱥᱮᱫ ᱮᱢ ᱫᱤᱥᱟᱹᱭᱟ? ᱵᱚᱨᱚ, ᱚᱱᱟ ᱰᱟᱝᱜᱚᱨᱰᱤ, ᱚᱱᱟ ᱚᱱᱛᱮ ᱚᱠᱟ ᱥᱮᱫ? ᱵᱟ, ᱚᱱᱟ ᱫᱚ ᱵᱟᱹᱧ ᱫᱤᱥᱟᱹᱭᱟ, ᱤᱧᱟᱹᱜ ᱢᱟ 93 ᱨᱮ ᱡᱚᱱᱢᱚ ᱜᱮᱛᱤᱧ᱾ ᱚ, ᱛᱟᱦᱚᱞᱮ ᱚᱱᱟ ᱫᱚ ᱵᱟᱝ ᱦᱩᱭ ᱠᱟᱱᱟ ᱩᱱ ᱥᱚᱢᱚᱭ ᱢᱤᱫᱴᱮᱱ, ᱦᱮᱸ? ᱟᱹᱠᱤᱱ ᱜᱮ ᱥᱟᱢᱤ ᱥᱛᱨᱤ, ᱢᱟᱱᱮ, ᱱᱟᱹᱭᱦᱟᱹᱨ ᱠᱤᱱ ᱪᱟᱞᱟᱜ ᱠᱟᱱᱟ᱾ ᱦᱮᱸ, ᱦᱮᱸ᱾ ᱟᱨ ᱱᱩᱭ ᱠᱩᱲᱤ ᱫᱚ ᱵᱟᱦᱨᱮ ᱵᱟᱦᱨᱮ ᱛᱮ ᱛᱤᱥ ᱠᱷᱚᱱ ᱪᱚᱭ ᱫᱩᱞᱟᱹᱲ ᱴᱷᱤᱠ ᱠᱟᱫᱟ, ᱵᱩᱡᱽ ᱫᱟᱢ? ᱟᱪᱪᱷᱟ, ᱟᱪᱪᱷᱟ᱾ ᱟᱫᱚ ᱫᱩᱞᱟᱹᱲ ᱴᱷᱤᱠ ᱠᱟᱜ ᱠᱷᱟᱡ ᱫᱚ, ᱟᱫᱚ ᱫᱩᱞᱟᱹᱲ ᱫᱚ ᱱᱚᱝᱠᱟ ᱜᱟᱵᱮ ᱨᱟᱥᱟ ᱨᱮᱠᱤᱱ ᱞᱚᱴᱚᱯᱚᱴᱚ ᱟᱠᱟᱱᱟ ᱡᱮ ᱩᱱᱤ ᱠᱩᱲᱤ ᱟᱡ ᱡᱟᱶᱟᱭ ᱠᱷᱚᱡ ᱦᱚᱸ ᱥᱚᱨᱮᱥ, ᱩᱱᱤ ᱡᱟᱦᱟᱸᱭ ᱵᱟᱭᱨᱮ ᱨᱮᱱ ᱫᱩᱞᱟᱹᱲ ᱠᱚᱲᱟ ᱜᱮ ᱥᱚᱨᱮᱥ ᱫᱩᱞᱟᱹᱲᱮ ᱢᱮᱛᱟᱜ ᱠᱟᱱᱟ᱾ ᱟᱪᱪᱷᱟ᱾ ᱦᱮᱸ, ᱟᱫᱚ ᱱᱚᱝᱠᱟ ᱠᱟᱛᱮ ᱛᱟᱦᱚᱞᱮ ᱪᱤᱠᱟᱹᱭᱮᱱᱟ? ᱟᱫᱚ ᱛᱟᱦᱚᱞᱮ ᱩᱱᱠᱤᱱ ᱠᱤᱱ ᱥᱤᱫᱽᱫᱷᱟᱱᱛᱚ ᱠᱟᱫᱟ ᱡᱮ ᱱᱩᱭ ᱡᱟᱶᱟᱭ ᱫᱚᱞᱟᱝ ᱵᱤᱫᱟᱹᱭᱮᱭᱟ, ᱫᱷᱟᱹᱨᱛᱤ ᱠᱷᱚᱡ ᱜᱮ ᱥᱟᱦᱟᱭᱮᱭᱟᱞᱟᱝ᱾ ᱦᱮᱸ, ᱟᱫᱚ ᱛᱟᱦᱚᱞᱮ ᱛᱤᱥ ᱞᱟᱝ ᱥᱟᱦᱟᱭᱮᱭᱟ? ᱦᱟᱯᱮ, ᱟᱫᱚ ᱜᱟᱞᱢᱟᱨᱟᱣ ᱠᱟᱫᱟ ᱠᱤᱱ ᱠᱩᱲᱤ ᱟᱨ ᱩᱱᱤ ᱥᱮᱠᱮᱱᱰ ᱫᱩᱞᱟᱹᱲ᱾ ᱟᱵᱮᱱ ᱫᱚ ᱱᱟᱹᱭᱦᱟᱹᱨ ᱧᱩᱛᱩᱢ, ᱟᱭᱳ ᱵᱟᱵᱟ ᱚᱲᱟᱜ ᱧᱩᱛᱩᱢ ᱦᱤᱡᱩᱜ ᱵᱮᱱ᱾ ᱟᱨ ᱱᱚᱣᱟ ᱜᱟᱡᱟᱲ ᱨᱮ, ᱢᱩᱨᱩᱫ ᱜᱟᱡᱟᱲ ᱨᱮ ᱤᱧ ᱦᱟᱸᱜ ᱫᱟᱱᱟᱝ ᱨᱤᱧ ᱛᱟᱦᱮᱱᱟ, ᱦᱮᱸ᱾ ᱟᱨ ᱟᱢ ᱦᱟᱸᱜ ᱚᱱᱠᱟ ᱛᱮ ᱦᱤᱡᱩᱜ ᱢᱮ, ᱟᱨ ᱚᱸᱰᱮ ᱦᱟᱸᱜ ᱟᱢ ᱫᱚ ᱡᱤᱨᱟᱹᱜ ᱱᱟᱥᱮᱨ ᱛᱮ ᱦᱟᱸᱜ ᱚᱸᱰᱮ ᱦᱟᱸᱜ ᱡᱤᱨᱟᱹᱜ ᱵᱮᱱ, ᱟᱨ ᱚᱸᱰᱮ ᱦᱟᱸᱜ ᱪᱟᱠᱩ ᱠᱟᱛᱮ ᱞᱟᱝ ᱜᱚᱡᱮᱭᱟ᱾ ᱟᱪᱪᱷᱟ᱾ ᱱᱚᱣᱟ ᱫᱚ ᱵᱟᱥᱛᱚᱵ ᱜᱷᱚᱴᱚᱱᱟ ᱜᱷᱚᱴᱟᱣ ᱠᱟᱱᱟ, ᱟᱢ ᱚᱱᱟ ᱠᱚᱨᱮ ᱦᱟᱸᱜ ᱠᱷᱚᱡᱽ ᱦᱟᱛᱟᱣ ᱢᱮ᱾ ᱵᱩᱡᱽ? ᱦᱮᱸ, ᱚᱱᱟ ᱫᱚ ᱜᱷᱚᱴᱟᱣ ᱫᱚ ᱜᱷᱚᱴᱟᱣ ᱟᱠᱟᱱ ᱜᱮᱭᱟ, ᱟᱫᱚ ᱱᱚᱣᱟᱴᱟᱜ ᱜᱷᱚᱴᱚᱱᱟ ᱫᱚ ᱵᱟᱹᱧ ᱟᱸᱡᱚᱢ ᱠᱟᱫᱟ, ᱫᱤᱥᱚᱢ ᱨᱮ ᱟᱨᱚ ᱮᱴᱟᱜ ᱜᱷᱚᱴᱚᱱᱟ ᱠᱚᱧ ᱟᱸᱡᱚᱢ ᱵᱟᱲᱟ ᱟᱠᱟᱫᱟ᱾ ᱦᱮᱸ, ᱟᱫᱚ ᱱᱚᱣᱟ ᱵᱤᱥᱟᱞ ᱩᱱ ᱥᱚᱢᱚᱭ ᱢᱮᱫ ᱛᱟᱲᱟ ᱢᱤᱫᱴᱤᱡ ᱯᱨᱚᱪᱟᱨ ᱞᱮᱱᱟ, ᱵᱩᱡᱽ ᱫᱟᱢ? ᱟᱪᱪᱷᱟ᱾ ᱦᱮᱸ, ᱟᱫᱚ ᱛᱟᱦᱚᱞᱮ ᱪᱤᱠᱟᱹᱭᱮᱱᱟ? ᱟᱫᱚ ᱚᱱᱠᱟ ᱜᱮ ᱟᱫᱚ ᱠᱤᱱ ᱦᱤᱡᱩᱜ ᱠᱟᱱᱟ, ᱦᱤᱡᱩᱜ ᱠᱟᱱᱟ ᱠᱤᱱ ᱟᱹᱠᱤᱱ ᱜᱮ ᱥᱟᱢᱤ ᱥᱛᱨᱤ᱾ ᱟᱫᱚ ᱵᱟᱹᱦᱩ ᱠᱩᱲᱤ ᱞᱟᱹᱭᱫᱟ, "ᱫᱚᱢᱮ ᱞᱟᱸᱜᱟᱧ ᱵᱩᱡᱽ ᱫᱟ, ᱠᱟᱹᱡ ᱞᱟᱝ ᱡᱤᱨᱟᱹᱣ ᱞᱮᱱ ᱜᱮ᱾" ᱦᱮᱸ, ᱧᱮᱞᱮ ᱢᱮ, ᱩᱱᱤ ᱠᱚᱲᱟ ᱦᱟᱜ ᱢᱟᱱᱮ ᱨᱚᱥ ᱛᱮ ᱪᱮᱫ ᱞᱮᱠᱟ ᱢᱟᱱᱮ ᱨᱚᱥᱚ ᱵᱚᱥᱚ ᱞᱮᱱᱟᱭ ᱩᱱᱤ ᱠᱩᱲᱤ, ᱵᱩᱡᱽ ᱫᱟᱢ? ᱦᱮᱸ? ᱟᱫᱚ ᱛᱟᱦᱞᱮ ᱟᱫᱚᱭ ᱢᱮᱱᱫᱟ, "ᱡᱤᱨᱟᱹᱣ ᱞᱮᱱ ᱜᱮ᱾" ᱟᱫᱚ ᱢᱮᱱᱫᱟ, "ᱦᱮᱸ, ᱛᱟᱦᱞᱮ ᱛᱟᱲᱟᱢ ᱛᱮᱞᱟᱝ ᱦᱤᱡᱩᱜ ᱠᱟᱱ ᱠᱷᱟᱡ ᱫᱚ᱾" ᱟᱫᱚ ᱡᱤᱨᱟᱹᱣ ᱠᱟᱱ ᱠᱷᱟᱱ ᱢᱩᱨᱩᱫ ᱜᱟᱡᱟᱲ ᱨᱮ, ᱟᱫᱚ ᱚᱱᱠᱟ ᱜᱮ ᱟᱫᱚ ᱡᱤᱨᱟᱹᱣ ᱠᱟᱱ ᱠᱷᱟᱱ ᱩᱱᱤ ᱫᱚ ᱵᱷᱚᱥ ᱠᱟᱛᱮ ᱚᱰᱚᱠ ᱠᱟᱛᱮ ᱜᱮ ᱮᱠᱫᱚᱢ ᱢᱮᱫ ᱨᱮᱜᱮ ᱪᱟᱠᱩ ᱠᱟᱫᱮᱭᱟ᱾ ᱟᱪᱪᱷᱟ, ᱢᱟᱱᱮ ᱩᱱᱤ ᱦᱟᱹᱱᱤ ᱥᱮᱠᱮᱱᱰ ᱫᱩᱞᱟᱹᱲ᱾ ᱦᱮᱸ, ᱥᱮᱠᱮᱱᱰ ᱫᱩᱞᱟᱹᱲ᱾ ᱟᱫᱚ ᱩᱱᱤ ᱟᱡᱨᱮᱱ ᱩᱱᱤ ᱵᱟᱹᱦᱩ ᱠᱩᱲᱤ ᱟᱨ ᱩᱱᱤ ᱥᱮᱠᱮᱱᱰ ᱫᱩᱞᱟᱹᱲ ᱛᱮ ᱟᱫᱚ ᱵᱟᱱᱟ ᱦᱚᱲ ᱚᱛᱟ ᱠᱟᱛᱮ ᱢᱮᱫ ᱨᱮ ᱵᱷᱚᱥᱟ ᱮᱭ ᱦᱟᱸᱰᱮ ᱱᱟᱸᱰᱮ ᱠᱤᱱ ᱜᱚᱡ ᱠᱮᱫᱮᱭᱟ ᱠᱤᱱ᱾ ᱟᱨ ᱜᱚᱡ ᱠᱟᱛᱮ ᱩᱱᱤ ᱠᱚᱲᱟ ᱫᱚ ᱚᱠᱟ ᱥᱮᱱᱮ ᱫᱟᱹᱲ ᱠᱮᱫᱟ, ᱫᱟᱹᱲ ᱠᱮᱫ ᱠᱷᱟᱱ ᱩᱱᱤ ᱫᱚ ᱱᱩᱭ ᱦᱚᱸ ᱞᱚᱴᱚ ᱯᱚᱴᱚ, ᱟᱨ ᱩᱱᱤ ᱠᱚᱲᱟ ᱚᱠᱟ ᱥᱮᱫ ᱪᱚᱭ ᱫᱟᱹᱲ ᱠᱮᱫᱟ᱾ ᱩᱱᱤ ᱟᱫᱚ ᱚᱱᱛᱮ ᱚᱠᱟ ᱥᱮᱫ ᱫᱟᱹᱲ ᱫᱟᱹᱲ ᱛᱮ ᱦᱮᱡ ᱮᱱᱟᱭ, ᱢᱮᱱᱫᱟᱭ, "ᱢᱮᱫ ᱛᱟᱲᱟᱣ ᱦᱚᱲ, ᱤᱧ ᱡᱟᱶᱟᱭ ᱠᱚ ᱢᱮᱫ ᱛᱟᱲᱟᱣ ᱠᱮᱫᱮᱭᱟ", ᱵᱩᱡᱽ ᱫᱟᱢ? ᱦᱮᱸ᱾ ᱟᱫᱚ ᱚᱱᱠᱟ ᱠᱟᱛᱮ ᱜᱚᱡ ᱠᱮᱫᱟ᱾ ᱟᱫᱚ ᱚᱱᱟ ᱫᱚ ᱥᱮᱥ ᱨᱮ ᱵᱟᱲᱟᱭ ᱧᱟᱢ ᱮᱱᱟ ᱡᱮ ᱚᱱᱟ ᱫᱚ ᱵᱟᱝ ᱠᱟᱱᱟ ᱢᱮᱫ ᱛᱟᱲᱟᱣ ᱫᱚ, ᱟᱡ ᱵᱟᱹᱦᱩ ᱜᱮ ᱢᱮᱫ ᱛᱮ ᱛᱟᱲᱟᱣ ᱦᱚᱪᱚ ᱠᱮᱫᱮᱭᱟ, ᱜᱚᱡ ᱦᱚᱪᱚ ᱠᱮᱫᱮᱭᱟᱭ᱾ ᱟᱪᱪᱷᱟ᱾ ᱟᱫᱚ ᱱᱤᱛᱚᱜ ᱫᱚ ᱱᱩᱠᱤᱱ ᱪᱮᱛᱟᱱ ᱨᱮ ᱵᱤᱪᱟᱹᱨᱚᱠ ᱞᱮᱠᱟ ᱛᱮᱦᱚᱸ ᱯᱩᱨᱟᱹ ᱵᱟᱢ ᱢᱟᱱᱮ ᱤᱭᱟᱹ ᱫᱟᱲᱮᱭᱟᱜᱼᱟ᱾ ᱱᱤᱛᱚᱜ ᱫᱚ ᱱᱩᱠᱤᱱ ᱫᱚ ᱦᱟᱯᱮᱭᱟ, ᱱᱚᱰᱮᱢ ᱧᱮᱞᱤᱧ ᱠᱟᱱᱟ, ᱢᱟᱱᱮ ᱵᱳᱫᱷ ᱵᱩᱫᱽᱫᱷᱤ ᱫᱚ ᱟᱹᱣᱨᱤᱢ ᱥᱮᱬᱟᱭᱟ ᱱᱤᱛᱚᱜ ᱦᱚᱸ᱾ ᱟᱫᱚ ᱱᱩᱠᱩᱣᱟᱜ ᱜᱟᱞᱢᱟᱨᱟᱣ ᱨᱮᱫᱚ ᱱᱩᱠᱩ ᱦᱚᱸᱛᱚ ᱚᱱᱠᱟ ᱜᱮ ᱜᱟᱞᱢᱟᱨᱟᱣ ᱫᱚᱠᱚ ᱞᱟᱹᱭ ᱦᱚᱪᱚᱭᱮᱫᱟ᱾ ᱢᱤᱨᱡᱟ ᱢᱩᱨᱢᱩ ᱫᱚ ᱚᱱᱟ ᱜᱮᱛᱚᱭ ᱞᱟᱹᱭ ᱦᱚᱪᱚᱭᱮᱫᱟ᱾ ᱦᱮᱸ, ᱦᱮᱸ, ᱟᱫᱚ ᱛᱟᱦᱚᱞᱮ ᱱᱩᱠᱩᱣᱟᱜ ᱵᱤᱪᱟᱹᱨ ᱫᱚ ᱚᱠᱚᱭ, ᱢᱟᱱᱮ, ᱡᱚᱡᱽ ᱦᱚᱸ ᱵᱟᱭ ᱵᱤᱪᱟᱹᱨ ᱫᱟᱲᱮᱭᱟᱜᱼᱟ᱾ ᱵᱩᱡᱽ ᱫᱟᱢ? ᱵᱟᱝ, ᱵᱟᱝ, ᱵᱟᱝ᱾ ᱟᱫᱚ ᱱᱩᱠᱩᱣᱟᱜ ᱵᱤᱪᱟᱹᱨ ᱫᱚ ᱱᱚᱣᱟ ᱜᱮ, ᱥᱳᱥᱟᱞ ᱢᱤᱰᱤᱭᱟ ᱨᱮᱫᱚ ᱟᱵᱮᱱ ᱫᱚ ᱵᱟᱹᱵᱩ ᱟᱯᱟᱱ ᱟᱹᱯᱤᱱ ᱵᱟᱯᱟᱠ ᱠᱟᱛᱮ ᱜᱮ ᱛᱟᱦᱮᱱ ᱵᱮᱱ, ᱦᱮᱸ᱾ ᱟᱨ ᱱᱚᱣᱟ ᱫᱚ ᱢᱟᱹᱡᱷᱤ ᱵᱟᱵᱟᱣᱟᱜ ᱦᱚᱸ ᱫᱟᱭᱤᱛᱛᱚ, ᱟᱨ ᱱᱩᱭ ᱡᱚᱱᱰᱨᱟ ᱜᱚᱰᱟ ᱢᱟᱹᱡᱷᱤᱭᱟᱜ, ᱰᱟᱹᱰᱤ ᱨᱮᱱ ᱢᱟᱹᱡᱷᱤᱭᱟᱜ ᱦᱚᱸ ᱫᱟᱭᱤᱛᱛᱚ ᱫᱚ ᱱᱚᱣᱟ ᱜᱮ ᱦᱩᱭᱩᱜ ᱢᱟ ᱡᱮ ᱱᱩᱠᱤᱱ ᱫᱚ ᱪᱷᱟᱲᱟ ᱪᱷᱟᱲᱤ ᱠᱟᱱ ᱠᱷᱟᱡ ᱜᱮ ᱢᱤᱫᱴᱮᱱ ᱥᱚᱢᱚᱥᱥᱟ ᱥᱚᱢᱟᱫᱷᱟᱱᱚᱜᱼᱟ᱾ ᱱᱚᱣᱟ ᱜᱮ ᱥᱚᱡᱷᱮ ᱦᱚᱨ ᱫᱚ ᱧᱮᱞᱚᱜ ᱠᱟᱱᱟ᱾ ᱩᱱᱟᱹᱜ ᱜᱟᱱ᱾ ᱩᱱᱠᱩᱣᱟᱜ ᱤᱭᱟᱹ ᱧᱮᱞ ᱠᱟᱛᱮᱫ ᱫᱚ, ᱟᱸᱡᱚᱢ ᱠᱟᱛᱮᱫ᱾ ᱦᱮᱸ, ᱠᱟᱨᱚᱱ ᱤᱧ ᱟᱹᱰᱤ ᱜᱟᱱ ᱢᱤᱰᱤᱭᱟ ᱫᱚᱢᱮ ᱥᱮᱭᱟᱨ ᱠᱚ ᱥᱮᱭᱟᱨ ᱟᱠᱟᱫᱤᱧᱟ, ᱵᱩᱡᱽ ᱫᱟ? ᱤᱧ ᱫᱚ ᱵᱟᱹᱧ ᱵᱟᱲᱟᱭ ᱠᱟᱱ ᱛᱟᱦᱮᱱᱟ ᱛᱚ᱾ ᱦᱮᱸ, ᱟᱫᱚ ᱢᱤᱫ ᱦᱚᱲ ᱥᱮᱱ ᱠᱟᱛᱷᱟ ᱟᱸᱡᱚᱢ ᱠᱟᱛᱮ ᱛᱚ ᱟᱨ ᱟᱢ ᱫᱚ ᱵᱟᱢ ᱵᱤᱪᱟᱹᱨ ᱫᱟᱲᱮᱭᱟᱜᱼᱟ ᱥᱮ᱾ ᱵᱟᱝ, ᱵᱟᱝ, ᱪᱤᱠᱟᱹᱛᱮᱢ ᱵᱤᱪᱟᱹᱨᱟ ᱢᱤᱫ ᱥᱮᱱᱟᱜ ᱫᱚ? ᱩᱱᱤ ᱫᱚ ᱟᱡ ᱵᱟᱧᱪᱟᱣ ᱞᱮᱠᱟᱭ ᱨᱚᱲ ᱫᱟᱲᱮᱭᱟᱜᱼᱟ ᱥᱮ᱾ ᱦᱮᱸ, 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 ᱦᱮᱸ᱾ ᱟᱫᱚ ᱱᱚᱜᱼᱚ ᱱᱚᱝᱠᱟ ᱵᱮᱯᱟᱨ᱾ ᱟᱨ ᱟᱢ ᱫᱚ ᱚᱱᱮ ᱚᱱᱟ ᱠᱟᱹᱴᱤᱡ, ᱚᱸᱰᱮ ᱠᱟᱹᱴᱤᱡ ᱩᱱᱠᱤᱱ ᱤᱭᱟᱹ ᱧᱚᱜ ᱠᱤᱱ ᱢᱮ, ᱠᱟᱹᱴᱤᱡ ᱚᱱᱮ ᱚᱱᱠᱟ ᱨᱤᱥᱟᱨᱪ ᱧᱚᱜ ᱠᱟᱛᱮ ᱧᱮᱞ ᱢᱮᱥᱮ ᱚᱸᱰᱮ, ᱡᱮ ᱩᱱᱤ ᱠᱩᱞᱤᱭᱮᱢ ᱡᱮ ᱟᱢ ᱫᱚ ᱱᱚᱸᱰᱮ ᱵᱟᱹᱜᱤ ᱠᱟᱛᱮ ᱦᱚᱴᱟᱛ ᱠᱚᱨᱮ ᱚᱸᱰᱮ ᱪᱮᱫᱟᱜ ᱮᱢ ᱥᱮᱱ ᱮᱱᱟ? ᱱᱚᱸᱰᱮ ᱠᱷᱚᱱ ᱡᱩᱫᱤ ᱚᱸᱰᱮ ᱡᱷᱟᱢᱮᱞᱟ ᱦᱩᱭᱱᱟ ᱛᱚ ᱮᱴᱟᱜ ᱥᱮᱫ ᱟᱨᱚ ᱵᱷᱟᱲᱟ ᱦᱟᱛᱟᱣ ᱠᱟᱛᱮ ᱱᱚᱸᱰᱮ ᱜᱮᱢ ᱠᱟᱹᱢᱤ ᱫᱟᱲᱮᱭᱟᱜ ᱠᱮᱭᱟ, ᱛᱚ ᱵᱷᱟᱹᱞᱤ ᱠᱟᱹᱢᱤ ᱛᱟᱦᱮᱸ ᱠᱟᱱᱟ, ᱠᱳᱢᱯᱟᱱᱤ ᱨᱮᱱᱟᱜ ᱠᱟᱹᱢᱤ ᱛᱟᱦᱮᱸ ᱠᱟᱱᱟ᱾ ᱟᱫᱚ ᱚᱱᱮ, ᱦᱮᱸ, ᱱᱤᱛᱚᱜ ᱚᱱᱮ ᱚᱸᱰᱮ ᱫᱚᱦᱚ ᱦᱟᱛᱟᱲ ᱢᱮ, ᱚᱱᱟ ᱟᱨᱚ ᱚᱱᱠᱟ ᱫᱚᱦᱚᱭ ᱢᱮ, ᱟᱨᱦᱚᱸ ᱚᱱᱠᱟ ᱡᱟᱦᱟᱸ ᱞᱮᱠᱟ ᱟᱲᱟᱜ ᱪᱷᱟᱲᱟ ᱠᱚ ᱦᱩᱭᱩᱜᱼᱟ, ᱟᱨᱦᱚᱸ ᱚᱱᱠᱟ ᱚᱨ ᱦᱩᱭᱩᱜᱼᱟ, ᱵᱟᱠᱷᱟᱡ ᱫᱚ ᱪᱤᱠᱟᱹᱛᱮᱢ ᱤᱭᱟᱹᱭᱟ? ᱦᱮᱸ, ᱟᱫᱚ ᱩᱱᱤ ᱫᱚ, ᱩᱱᱤ ᱯᱟᱨᱵᱚᱛᱤ ᱢᱟᱹᱭ ᱫᱚ ᱱᱤᱛᱚᱜ ᱡᱟᱦᱟᱸᱧ ᱧᱮᱞ ᱠᱮᱫᱟ, ᱩᱱᱤ ᱫᱚ ᱢᱮᱱ ᱫᱟᱠᱚ ᱤᱭᱩᱴᱩᱵᱽ ᱵᱚᱱᱫᱚ ᱞᱟᱹᱜᱤᱫ ᱠᱚ ᱪᱮᱥᱴᱟᱭᱮᱫᱟ ᱩᱱᱤᱭᱟᱜ᱾ ᱟᱫᱚ ᱦᱮᱸ, ᱤᱧ ᱤᱭᱩᱴᱩᱵᱽ ᱤᱧ ᱵᱚᱱᱫᱚᱭᱟ, ᱛᱚᱵᱮ ᱱᱚᱣᱟ ᱵᱤᱪᱟᱹᱨ ᱠᱟᱛᱮ ᱡᱟᱦᱟᱱᱟᱜ ᱜᱮ ᱦᱮᱸ ᱵᱟᱝ ᱯᱷᱚᱭᱥᱟᱞᱟᱜ ᱢᱟ᱾ ᱦᱮᱸ? ᱦᱮᱸ, ᱟᱫᱚ ᱱᱚᱣᱟ ᱫᱚ ᱵᱤᱱᱟᱹ ᱵᱤᱪᱟᱹᱨ ᱛᱮᱫᱚ ᱩᱱᱤᱭᱟᱜ ᱤᱭᱩᱴᱩᱵᱽ ᱫᱚ ᱪᱤᱠᱟᱹᱛᱮᱢ ᱵᱚᱱᱫᱚᱭᱟ? ᱦᱮᱸ, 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 ᱦᱮᱸ᱾ ᱚᱱᱟ ᱫᱚ ᱵᱤᱪᱟᱹᱨ ᱨᱮ ᱢᱤᱫᱴᱮᱱ ᱡᱩᱫᱤ ᱚᱱᱟ ᱨᱟᱭ ᱛᱟᱦᱮᱱᱟ ᱡᱮ ᱟᱢ ᱫᱚ ᱱᱩᱭ ᱱᱤᱭᱮ ᱛᱮᱫᱚ ᱟᱫᱚ ᱪᱮᱫ ᱦᱚᱸ ᱢᱮᱱ ᱵᱟᱢ ᱧᱟᱢᱟ, ᱥᱮ ᱟᱢ ᱱᱩᱭ ᱦᱚᱸ ᱩᱱᱤ ᱱᱤᱭᱮ ᱛᱮ ᱢᱮᱱ ᱵᱟᱭ ᱧᱟᱢᱟ, ᱛᱟᱦᱚᱞᱮ ᱠᱷᱟᱱ ᱜᱮ ᱵᱚᱱᱫᱚᱭᱮᱱᱟ᱾ ᱦᱮᱸ, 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 ᱦᱮᱸ᱾ ᱟᱨ ᱮᱢᱱᱤ ᱛᱮᱫᱚ ᱪᱤᱠᱟᱹᱛᱮ ᱵᱚᱱᱫᱚᱜᱼᱟ ᱚᱱᱟ ᱫᱚ? ᱮᱢᱱᱤ ᱛᱮᱫᱚ ᱩᱱᱤ ᱛᱚ ᱨᱚᱲ ᱤᱫᱤ ᱜᱮᱭᱟ ᱥᱮ᱾ ᱦᱮᱸ, ᱩᱱᱤ ᱦᱚᱸ ᱨᱚᱲ ᱤᱫᱤᱭᱟ, ᱱᱩᱭ ᱦᱚᱸ ᱨᱚᱲ ᱤᱫᱤᱭᱟ᱾ ᱟᱫᱚ ᱚᱱᱟ ᱫᱚ ᱢᱤᱫᱴᱮᱱ ᱜᱮ ᱥᱚᱢᱚᱥᱥᱟ ᱨᱮᱱᱟᱜ ᱥᱚᱢᱟᱫᱷᱟᱱ ᱫᱚ ᱡᱮ ᱥᱟᱹᱨᱤ ᱫᱷᱚᱨᱚᱢ ᱥᱟᱹᱨᱤ ᱵᱤᱪᱟᱹᱨ ᱨᱮ ᱥᱟᱠᱟᱢ ᱚᱲᱮᱡ, ᱥᱟᱹᱨᱤ ᱫᱷᱚᱨᱚᱢ ᱥᱟᱱᱛᱟᱲ ᱥᱚᱢᱟᱡᱽ ᱟᱹᱨᱤ ᱞᱮᱠᱟᱛᱮ ᱥᱟᱠᱟᱢ ᱚᱲᱮᱡ ᱠᱟᱛᱮ ᱵᱟᱨ ᱦᱚᱲ ᱵᱟᱨ ᱥᱮᱫ ᱵᱟᱯᱟᱠ ᱠᱟᱹᱠᱤᱱ᱾ ᱦᱮᱸ, ᱴᱷᱤᱠ᱾ ᱜᱤᱫᱽᱨᱟᱹ ᱯᱤᱫᱽᱨᱟᱹ ᱫᱚᱠᱤᱱ ᱪᱤᱠᱟᱹᱜᱼᱟ? ᱟᱫᱚ ᱜᱤᱫᱽᱨᱟᱹ ᱯᱤᱫᱽᱨᱟᱹ ᱫᱚ ᱩᱱᱠᱤᱱ ᱫᱚ ᱡᱚᱠᱷᱚᱱ ᱡᱮᱢᱚᱱ ᱱᱚᱣᱟ ᱥᱛᱷᱚᱜᱤᱛ ᱞᱮᱱᱠᱷᱟᱱ ᱟᱜᱟᱢᱤ ᱫᱤᱱ ᱟᱹᱠᱤᱱ ᱛᱮᱜᱮ ᱟᱭᱳ ᱵᱟᱵᱟ ᱠᱤᱱ ᱩᱨᱩᱢ ᱠᱤᱱᱟ᱾ ᱡᱮᱢᱚᱱ ᱟᱵᱚᱨᱮᱱ ᱦᱟᱱᱮ ᱤᱭᱟᱹ, ᱱᱩᱠᱤᱱ ᱤᱭᱟᱹ ᱥᱤᱝᱜᱟᱨ ᱠᱤᱱ, ᱠᱚᱞᱯᱚᱱᱟ ᱢᱟᱹᱭ ᱛᱟᱹᱠᱤᱱ᱾ ᱦᱮᱸ? ᱠᱚᱞᱯᱚᱱᱟ ᱢᱟᱹᱭ ᱟᱨ ᱵᱷᱳᱞᱟᱱᱟᱛᱷ ᱵᱟᱹᱵᱩ᱾ ᱦᱮᱸ? ᱦᱮᱸ, ᱦᱮᱸ᱾ ᱜᱤᱫᱽᱨᱟᱹ ᱫᱚᱭ ᱦᱟᱨᱟ ᱵᱩᱨᱩ ᱠᱮᱫᱮ ᱜᱮᱭᱟ ᱠᱤᱱ ᱥᱮ, ᱡᱟᱦᱟᱸ ᱞᱮᱠᱟ ᱠᱟᱛᱮ ᱜᱮ᱾ ᱦᱮᱸ᱾ ᱦᱮᱸ? ᱠᱤᱱᱛᱩ ᱛᱚᱯᱷᱟᱛ ᱨᱮᱜᱮ ᱠᱤᱱ ᱛᱟᱦᱮᱸᱭᱮᱱᱟ᱾ ᱦᱮᱸ᱾ ᱟᱫᱚ ᱱᱚᱜᱼᱚ ᱱᱟ ᱥᱩᱛᱨᱚ ᱪᱷᱟᱲᱟ ᱱᱩᱠᱤᱱᱟᱜ ᱫᱚ ᱥᱚᱢᱚᱥᱥᱟ ᱥᱚᱢᱟᱫᱷᱟᱱ ᱫᱚ ᱡᱚᱴᱤᱞ ᱜᱮᱭᱟ᱾ ᱦᱮᱸ, ᱟᱨ ᱱᱤᱛᱚᱜ ᱫᱚ ᱢᱟᱱᱮ ᱢᱤᱫᱴᱮᱱ ᱢᱟᱹᱱᱢᱤ ᱡᱟᱦᱟᱸ ᱞᱮᱠᱟ ᱠᱟᱛᱮ ᱜᱮ ᱫᱷᱟᱹᱨᱛᱤ ᱨᱮ ᱡᱟᱱᱟᱢ ᱞᱮᱱᱠᱷᱟᱱ ᱫᱚ ᱩᱱᱤ ᱫᱚ ᱡᱟᱦᱟᱸ ᱞᱮᱠᱟ ᱠᱟᱛᱮ ᱜᱮ ᱡᱚᱢ ᱠᱟᱛᱮ ᱫᱚ ᱩᱱᱤ ᱫᱚ ᱢᱤᱫ ᱫᱤᱱᱚᱜ ᱫᱚ ᱢᱟᱱᱮ ᱦᱚᱲᱚᱜ ᱜᱮᱭᱟᱭ᱾ ᱦᱮᱸ, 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 ᱦᱮᱸ᱾ ᱟᱫᱚ ᱚᱱᱟ ᱜᱤᱫᱟᱹᱨ ᱯᱤᱫᱟᱹᱨᱟᱜ ᱫᱚ ᱩᱱᱤ ᱫᱚ ᱟᱡ ᱡᱚᱠᱷᱚᱱ ᱟᱡ ᱵᱟ ᱥᱮᱫ ᱜᱮ ᱢᱮᱱᱟᱜ ᱠᱤᱱᱟ, ᱟᱡ ᱵᱟ ᱜᱮ ᱫᱟᱭᱤᱛᱛᱚᱭ ᱦᱟᱛᱟᱣ ᱠᱟᱫᱟ, ᱛᱚᱵᱮ ᱛᱚ ᱢᱮᱱᱟᱜ ᱠᱤᱱᱟ᱾ ᱦᱮᱸ, ᱦᱮᱸ, ᱦᱮᱸ᱾ ᱟᱨ ᱫᱚ ᱵᱟᱵᱟ ᱞᱮᱠᱟᱛᱮ ᱛᱚ ᱫᱟᱭᱤᱛᱛᱚ ᱦᱟᱛᱟᱣ ᱛᱚ ᱵᱩᱡᱽ, ᱟᱨ ᱩᱱᱠᱤᱱ ᱜᱤᱫᱽᱨᱟᱹ ᱛᱚ ᱵᱟᱱᱟ ᱦᱚᱲᱟᱜ ᱜᱮ ᱵᱮᱥ ᱵᱟᱹᱲᱤᱡ ᱫᱚᱠᱤᱱ ᱵᱩᱡᱽ ᱫᱟᱲᱮᱭᱟᱜ ᱠᱟᱱᱟ ᱛᱚ᱾ ᱦᱮᱸ, ᱡᱚᱛᱷᱮᱥᱴᱚ ᱠᱤᱱ ᱵᱩᱡᱟ ᱱᱤᱛᱚᱜ 16-18 ᱵᱚᱭᱚᱥ ᱥᱮ ᱵᱚᱭᱚᱥ ᱠᱤᱱ ᱞᱟᱹᱭ ᱮᱫᱟ᱾ ᱦᱮᱸ, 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 ᱦᱮᱸ᱾ ᱩᱱᱠᱤᱱ ᱫᱚ ᱡᱚᱛᱷᱮᱥᱴᱚ ᱜᱮᱭᱟᱱ ᱟᱠᱟᱱᱟ ᱠᱤᱱ ᱥᱮ ᱩᱱᱠᱤᱱ᱾ ᱵᱮᱥ ᱵᱟᱹᱲᱤᱡ ᱵᱩᱡᱽ ᱞᱮᱠᱟ ᱫᱚ᱾ ᱦᱮᱸ, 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 ᱦᱮᱸ᱾ ᱟᱨ ᱛᱚᱵᱮ, ᱢᱤᱨᱡᱟᱹ ᱵᱟᱹᱵᱩᱣᱟᱜ ᱵᱚᱭᱚᱥ ᱫᱚ ᱠᱤᱱᱛᱩ ᱱᱩᱭᱟᱜ ᱠᱷᱚᱱ ᱫᱚ ᱟᱹᱰᱤ ᱰᱷᱮᱨ ᱜᱮᱛᱟᱭᱟ᱾ ᱚᱱᱟ ᱵᱚᱭᱚᱥ ᱠᱟᱨᱚᱱ ᱛᱮᱜᱮ ᱡᱟᱹᱱᱤᱡ ᱱᱚᱣᱟ ᱜᱷᱚᱴᱚᱱᱟ ᱫᱚ ᱦᱩᱭᱩᱜ ᱠᱟᱱᱟ᱾ ᱦᱮᱸ, ᱵᱚᱭᱚᱥ ᱠᱟᱨᱚᱱ ᱛᱮᱜᱮ ᱦᱩᱭᱩᱜ ᱠᱟᱱᱟ᱾ ᱟᱨ ᱚᱱᱮ ᱚᱱᱟ ᱠᱚ ᱡᱟᱦᱟᱸ ᱱᱮᱥᱟᱭ ᱞᱟᱹᱭᱫᱟ, ᱡᱩᱫᱤ ᱥᱟᱹᱨᱤ ᱥᱟᱹᱨᱤ ᱜᱮ ᱱᱮᱥᱟᱭᱮᱫᱟ, ᱛᱟᱦᱚᱞᱮ ᱠᱤᱱᱛᱩ ᱱᱚᱣᱟ ᱦᱚᱸ ᱚᱥᱚᱢᱵᱷᱚᱵ ᱫᱚ ᱵᱟᱝ ᱠᱟᱱᱟ᱾ ᱢᱟᱱᱮ ᱱᱚᱜᱼᱚ ᱱᱚᱣᱟ ᱫᱚ ᱪᱮᱫ ᱞᱮᱠᱟ ᱠᱟᱱᱟ ᱜᱚᱢᱠᱮ? ᱱᱚᱜᱼᱚ ᱱᱚᱝᱠᱟ ᱤᱧᱟᱹᱜ ᱢᱚᱱᱮ ᱫᱚᱭ ᱢᱮᱱᱮᱫ ᱛᱤᱧᱟᱹ, ᱢᱟᱱᱮ ᱩᱱᱤ ᱧᱮᱞ ᱠᱟᱛᱮ ᱫᱚ ᱢᱚᱴᱟᱢᱩᱴᱤ ᱵᱚᱭᱮᱥ ᱜᱮ ᱧᱮᱞᱚᱜ ᱠᱟᱱᱟ ᱱᱩᱭ ᱠᱷᱚᱱ ᱫᱚ, ᱟᱨ ᱱᱩᱭ ᱫᱚ ᱞᱟᱹᱭᱚᱜ ᱠᱟᱱᱟᱭ 32 ᱜᱟᱱᱮ ᱦᱩᱭᱩᱜᱼᱟᱭ, ᱟᱨ ᱧᱮᱞ ᱛᱮᱦᱚᱸ ᱢᱚᱴᱟᱢᱩᱴᱤ ᱚᱱᱠᱟᱭ ᱟᱹᱭᱠᱟᱹᱜ ᱠᱟᱱᱟᱭ ᱱᱩᱭ᱾ ᱟᱨ ᱮᱱᱛᱮ ᱩᱱᱤ 50 ᱮ ᱴᱷᱮᱥᱟᱣ ᱮᱫᱟ ᱩᱱᱤ᱾ ᱦᱮᱸ, ᱟᱨ ᱩᱱᱤ 50, ᱢᱟᱱᱮ ᱚᱸᱰᱮ ᱢᱟᱱᱮ 20 ᱨᱮᱱᱟᱜ ᱢᱟᱱᱮ ᱰᱤᱥᱴᱮᱱᱥ ᱢᱮᱱᱟᱜ ᱟᱠᱟᱫ ᱛᱟᱹᱠᱤᱱᱟ᱾ ᱦᱮᱸ, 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 ᱦᱮᱸ᱾ ᱛᱟᱦᱚᱞᱮ ᱩᱱᱤᱭᱟᱜ ᱫᱚ ᱚᱱᱟ ᱫᱩᱞᱟᱹᱲ ᱫᱚᱨᱭᱟ ᱫᱚ ᱦᱮᱸᱡᱮᱫ ᱟᱠᱟᱱᱟ ᱟᱨ ᱱᱩᱭᱟᱜ ᱫᱚ ᱥᱟᱨᱥᱟᱜ ᱠᱟᱱᱟ᱾ ᱦᱮᱸ, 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 ᱦᱮᱸ᱾ ᱦᱮᱸ, ᱱᱤᱝᱠᱟᱹ ᱠᱟᱱᱟ᱾ ᱛᱟᱦᱚᱞᱮ ᱟᱫᱚ ᱱᱩᱭ ᱦᱚᱸ ᱪᱮᱫ ᱟᱫᱚ ᱚᱱᱠᱟ, ᱚᱱᱮ ᱚᱱᱠᱟ ᱦᱳᱭᱛᱳ ᱦᱩᱭ ᱫᱟᱲᱮᱭᱟᱜ᱾ ᱟᱫᱚ ᱪᱤᱠᱟᱹᱛᱮᱢ ᱵᱟᱲᱟᱭᱟ ᱛᱤᱱᱟᱹᱜ ᱜᱟᱱ ᱥᱟᱹᱨᱤ, ᱛᱤᱱᱟᱹᱜ ᱜᱟᱱ ᱮᱲᱮ ᱱᱤᱝᱠᱟᱹᱱ ᱦᱚᱲ ᱫᱚ? ᱮ ᱵᱚᱭᱦᱟ, ᱨᱟᱥᱟ ᱢᱮᱱᱛᱮ ᱢᱤᱫᱴᱤᱡ ᱡᱤᱱᱤᱥ ᱢᱮᱱᱟᱜᱼᱟ᱾ ᱨᱟᱥᱟ, ᱛᱮᱨᱚᱢ ᱨᱟᱥᱟ, ᱜᱩᱲ ᱨᱟᱥᱟ, ᱦᱮᱸ, ᱪᱮᱫ ᱨᱟᱥᱟ? ᱚᱱᱟ ᱨᱟᱥᱟ ᱢᱟᱹᱱᱢᱤᱭᱟᱜ ᱦᱚᱲᱢᱚ ᱨᱮ ᱡᱚᱠᱷᱚᱱ ᱢᱟᱱᱮ ᱥᱟᱨᱮᱲᱚᱜᱼᱟ ᱥᱮ, ᱦᱮᱸ᱾ ᱛᱟᱛᱮ ᱠᱚᱲᱟ ᱜᱤᱫᱽᱨᱟᱹ ᱦᱳᱠ ᱟᱨ ᱠᱩᱲᱤ ᱜᱤᱫᱽᱨᱟᱹ ᱦᱳᱠ, ᱦᱮᱸ᱾ ᱚᱱᱟ ᱫᱚ ᱡᱚᱛᱚ ᱦᱚᱲᱟᱜ ᱜᱮ᱾ ᱦᱮᱸ, ᱚᱱᱟ ᱨᱟᱥᱟ ᱟᱸᱡᱮᱫ ᱞᱟᱹᱜᱤᱫ, ᱚᱱᱟ ᱥᱤᱥᱴᱮᱢ ᱛᱮ ᱪᱷᱟᱲᱟ ᱛᱚ ᱟᱨ ᱵᱟᱝ ᱟᱸᱡᱮᱫᱚᱜᱼᱟ ᱥᱮ᱾ ᱵᱟᱝ, ᱵᱟᱝ᱾ ᱦᱮᱸ᱾ ᱟᱫᱚ ᱨᱚᱥᱚᱜᱚᱞᱞᱟ ᱨᱮᱱᱟᱜ ᱨᱚᱥ ᱡᱮᱢᱚᱱ ᱪᱮᱫ ᱞᱮᱠᱟ ᱛᱟᱦᱮᱸ ᱞᱮᱱᱠᱷᱟᱱ ᱞᱮᱲᱮᱢ ᱞᱮᱲᱮᱢᱮᱢ ᱡᱚᱢᱟ, ᱦᱮᱸ? ᱛᱚ ᱚᱱᱠᱟ ᱜᱮ ᱥᱚᱢᱚᱭ ᱥᱟᱯᱮᱠᱠᱷᱚ ᱜᱮ ᱤᱧ ᱫᱚ ᱤᱧᱟᱹᱜ ᱢᱚᱛᱚᱵᱟᱫ ᱛᱮᱫᱚᱧ ᱢᱮᱱᱟ, ᱟᱵᱚᱣᱟᱜ ᱛᱚ ᱱᱚᱝᱠᱟ ᱱᱤᱛᱚᱜ ᱥᱳᱥᱟᱞ ᱢᱤᱰᱤᱭᱟ ᱨᱮᱵᱚᱱ ᱟᱞᱳᱪᱚᱱᱟ ᱥᱚᱢᱟᱞᱳᱪᱚᱱᱟ ᱦᱚᱛᱮᱡ ᱛᱮᱵᱚᱱ ᱵᱩᱡᱽ ᱤᱫᱤᱭᱮᱫᱟ ᱵᱤᱥᱥᱚ ᱨᱮᱱᱟᱜ ᱡᱚᱛᱚ ᱠᱤᱪᱷᱩ᱾ ᱟᱨ ᱢᱟᱲᱟᱝ ᱫᱚ ᱟᱹᱛᱩ ᱨᱮᱱᱟᱜ ᱵᱤᱪᱟᱹᱨᱮᱢ ᱧᱮᱞ ᱠᱮᱫᱟ, ᱵᱮᱥ ᱠᱟᱱ ᱵᱟᱹᱲᱤᱡ ᱠᱟᱱ ᱮᱸᱰᱮ ᱛᱮ, ᱟᱨ ᱱᱤᱛᱚᱜ ᱫᱚ ᱵᱤᱥᱥᱚ ᱨᱮᱱᱟᱜ ᱵᱤᱪᱟᱹᱨ ᱵᱚᱱ ᱧᱮᱞ ᱮᱫᱟ ᱥᱮ᱾ ᱦᱮᱸ ᱛᱚ ᱵᱟᱠᱷᱟᱡ᱾ ᱥᱳᱥᱟᱞ ᱢᱤᱰᱤᱭᱟ ᱛᱮ ᱟᱡ ᱟᱡ ᱛᱮᱜᱮ ᱱᱤᱭᱩᱴᱨᱟᱞᱚᱜ ᱠᱟᱱ ᱜᱮᱭᱟ᱾ ᱥᱳᱥᱟᱞ ᱢᱤᱰᱤᱭᱟ ᱨᱮᱱᱟᱜ ᱵᱤᱪᱟᱹᱨ ᱦᱚᱸᱛᱚ ᱥᱳᱥᱟᱞ ᱢᱤᱰᱤᱭᱟ ᱛᱮᱜᱮ ᱱᱤᱭᱩᱴᱨᱟᱞᱚᱜ ᱠᱟᱱᱟ᱾ ᱛᱚ ᱵᱟᱠᱷᱟᱡ᱾ ᱦᱮᱸ, ᱟᱫᱚ ᱛᱟᱦᱚᱞᱮ ᱱᱚᱜᱼᱚ ᱱᱟ ᱠᱚ ᱮᱠᱢᱟᱛᱨᱚ ᱳᱭ 5 ᱵᱚছᱚᱨ ᱛᱚᱞ ᱛᱚᱯᱟᱛ ᱠᱟᱛᱮᱫ ᱵᱟᱯᱞᱟ ᱠᱟᱠᱚ ᱢᱮ, ᱵᱟᱝ ᱠᱚ ᱵᱟᱹᱲᱤᱡᱚᱜᱼᱟ ᱩᱱᱟᱹᱜ ᱫᱚ᱾ ᱦᱮᱸ, ᱱᱚᱣᱟ ᱫᱚ ᱢᱤᱫᱴᱮᱱ ᱤᱭᱟᱹ ᱨᱮᱢ ᱢᱮᱱ ᱟᱠᱟᱫ ᱜᱮᱭᱟ᱾ ᱟᱫᱚ ᱱᱚᱣᱟ ᱫᱚ ᱤᱧ ᱫᱚ ᱯᱩᱨᱟᱹᱴᱟ ᱱᱚᱣᱟ ᱠᱟᱛᱷᱟ ᱫᱚᱧ ᱥᱚᱢᱚᱨᱛᱷᱚᱱ ᱟᱛᱟᱢ ᱠᱟᱱᱟ, ᱢᱟᱱᱮ ᱤᱧ ᱦᱚᱧ ᱠᱩᱥᱤᱭᱟᱜ ᱠᱟᱱ ᱜᱮᱭᱟ᱾ ᱡᱟᱦᱟᱸ ᱫᱚ ᱱᱚᱜᱼᱚᱭ ᱢᱤᱫᱴᱮᱱ ᱵᱟᱢ ᱞᱟᱹᱭ ᱦᱚᱪᱚ ᱠᱟᱫᱟ, ᱡᱟᱦᱟᱸ ᱱᱚᱜᱼᱚᱭ ᱯᱟᱹᱦᱤᱞᱟᱜ ᱫᱚ ᱡᱟᱦᱟᱸ ᱠᱟᱱ ᱜᱮ, ᱱᱤᱛᱚᱜ ᱱᱤᱭᱩ ᱡᱮᱱᱟᱨᱮᱥᱚᱱ ᱨᱮᱱᱟᱜ ᱫᱚ ᱱᱤᱭᱩ ᱥᱤᱥᱴᱮᱢ ᱵᱚᱱ ᱵᱮᱱᱟᱣᱟ, ᱡᱟᱦᱟᱸ ᱫᱚ ᱚᱞ ᱵᱤᱞ ᱠᱟᱛᱮ ᱵᱟᱯᱞᱟ ᱵᱤᱦᱟᱹ ᱵᱚᱱ ᱵᱮᱱᱟᱣᱟ ᱟᱨ ᱵᱚᱭᱮᱥ ᱨᱮᱱᱟᱜ ᱰᱤᱥᱴᱮᱱᱥ ᱦᱚᱸ ᱤᱱᱟᱹᱜ ᱜᱟᱱ ᱜᱮᱵᱚᱱ ᱫᱚᱦᱚᱭᱟ᱾ ᱦᱮᱸ, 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 ᱦᱮᱸ᱾ 5 ᱵᱚᱪᱷᱚᱨ ᱜᱟᱱ ᱜᱮ ᱫᱚᱦᱚᱭ ᱦᱩᱭᱩᱜᱼᱟ, ᱛᱟᱦᱚᱞᱮ ᱠᱷᱟᱱ ᱫᱚ ᱱᱚᱣᱟ ᱫᱚ ᱢᱤᱫ ᱛᱮᱜᱮ ᱠᱤᱱ ᱥᱮᱱᱚᱜᱼᱟ, ᱢᱤᱫ ᱛᱮᱜᱮ ᱪᱟᱵᱟᱜᱼᱟ, ᱢᱟᱱᱮ ᱱᱚᱣᱟ ᱫᱚ ᱠᱳᱱᱳ ᱚᱥᱩᱵᱤᱫᱷᱟ ᱜᱮ ᱵᱟᱹᱱᱩᱜᱼᱟ᱾ ᱦᱮᱸ, ᱟᱨ ᱢᱤᱫᱴᱮᱱ ᱦᱩᱭᱩᱜ ᱠᱟᱱᱟ, ᱚᱱᱟ ᱰᱚᱠᱩᱢᱮᱱᱴᱥ ᱛᱮᱭᱟᱨ ᱦᱩᱭᱩᱜᱼᱟ᱾ ᱦᱮᱸ, ᱰᱚᱠᱩᱢᱮᱱᱴᱥ ᱢᱟᱱᱮ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱵᱟᱯᱞᱟ ᱥᱤᱠᱲᱤ ᱥᱟᱠᱟᱢ᱾ ᱦᱮᱸ᱾ ᱦᱮᱸ, ᱚᱱᱟ ᱫᱚ ᱛᱟᱦᱚᱞᱮ ᱱᱤᱛᱚᱜ ᱪᱮᱫ ᱪᱤᱠᱟᱹ ᱠᱚᱜᱼᱟ? ᱱᱩᱭ ᱠᱩᱲᱤ ᱜᱤᱫᱽᱨᱟᱹ ᱱᱚᱜᱼᱚᱭ ᱡᱮ ᱱᱤᱛᱚᱜ ᱫᱚᱢᱮ ᱨᱟᱜ ᱵᱟᱲᱟ ᱫᱟᱭ, ᱵᱤᱪᱟᱹᱨ ᱫᱟᱠᱚ ᱥᱮ ᱵᱟᱠᱚ ᱵᱤᱪᱟᱹᱨ ᱮᱫᱟ, ᱛᱟᱦᱚᱞᱮ ᱚᱱᱟ ᱥᱟᱨᱴᱤᱯᱷᱤᱠᱮᱴ ᱡᱩᱫᱤ ᱢᱟᱲᱟᱝ ᱨᱮᱠᱚ ᱵᱮᱱᱟᱣ ᱫᱚᱦᱚ ᱠᱟᱜ ᱠᱮᱭᱟ ᱠᱤᱱ ᱱᱩᱠᱤᱱ, ᱦᱮᱸ ᱥᱮ? ᱛᱟᱦᱚᱞᱮ ᱥᱚᱨᱟᱥᱚᱨᱤ, "ᱵᱟᱹᱵᱩ, ᱤᱧ ᱫᱚ ᱵᱟᱹᱧ ᱛᱟᱦᱮᱱᱟ, ᱟᱢ ᱫᱚ ᱢᱟᱹᱡᱷᱤ ᱪᱮᱫ ᱮᱢ ᱞᱟᱹᱭᱫᱟ?" ᱱᱟ ᱮᱯᱞᱤᱠᱮᱥᱚᱱ ᱮ ᱮᱢᱟ ᱫᱮᱭᱟ, ᱫᱚᱨᱠᱷᱟᱥᱛᱚ, "ᱱᱚᱜᱼᱚᱭ ᱟᱢᱮ ᱮᱢᱟᱫᱤᱧ ᱛᱟᱦᱮᱱᱟ ᱡᱟᱦᱟᱸ ᱩᱯᱨᱩᱢ ᱥᱤᱠᱲᱤ ᱥᱟᱠᱟᱢ, ᱱᱚᱜᱼᱚᱭ ᱟᱢ ᱴᱷᱮᱱᱤᱧ ᱡᱚᱢᱟᱭᱮᱫᱟ, ᱤᱧ ᱫᱚ ᱚᱱᱟ ᱵᱟᱯᱟᱠ ᱨᱮᱱᱟᱜ ᱥᱟᱹᱨᱤ ᱫᱷᱚᱨᱚᱢ ᱥᱟᱠᱟᱢ ᱚᱲᱮᱡ ᱟᱢ ᱫᱚ ᱤᱢᱟᱹᱧ ᱢᱮ", ᱦᱮᱸ᱾ ᱛᱟᱦᱚᱞᱮ ᱠᱷᱟᱱ ᱠᱟᱛᱷᱟ ᱪᱟᱵᱟ ᱠᱚᱜᱼᱟ, ᱦᱮᱸ᱾ ᱱᱩᱱᱟᱹᱜ ᱜᱷᱟᱴ ᱨᱮᱱᱟᱜ ᱟᱫᱚ ᱱᱩᱭ ᱢᱟᱹᱡᱷᱤ ᱦᱚᱸ ᱚᱱᱛᱮ ᱡᱮᱨ ᱮ ᱫᱚᱦᱚ ᱠᱟᱜ ᱠᱟᱱᱟ, ᱠᱟᱨᱚᱱ ᱱᱩᱭ ᱛᱚ ᱤᱭᱟᱹ ᱨᱮᱢᱟ ᱵᱟᱸᱫᱷᱟ ᱵᱟᱹᱱᱩᱜ ᱠᱟᱫᱮᱭᱟ᱾ ᱩᱱᱤ ᱛᱚ ᱢᱚᱬᱮ ᱥᱤᱠᱟᱹ ᱯᱚᱭᱥᱟ ᱟᱛᱮ ᱡᱚᱠᱷᱚᱱ ᱩᱱᱤ ᱴᱷᱮᱱ ᱡᱚᱢᱟᱭ ᱪᱟᱞᱟᱣ ᱞᱮᱱᱟ, ᱵᱟᱭ ᱦᱟᱛᱟᱣ ᱞᱮᱫᱟ᱾ ᱦᱮᱸ? ᱟᱨ ᱦᱟᱱᱮ ᱪᱤᱞᱤ ᱜᱚᱰᱮᱛ ᱴᱷᱮᱡ ᱥᱮ ᱪᱤᱞᱤ ᱴᱷᱮᱱ, ᱯᱟᱨᱟᱱᱤᱠ ᱴᱷᱮᱱᱮ ᱵᱷᱮᱡᱟᱭ ᱠᱟᱱᱟ, ᱡᱚᱜᱽ ᱢᱟᱹᱡᱷᱤ ᱴᱷᱮᱡ᱾ ᱦᱮᱸ, ᱚᱱᱟ ᱱᱩᱭ ᱦᱟᱹᱱᱤ ᱴᱷᱮᱱᱮ ᱠᱩᱞᱮ ᱠᱟᱱᱟ ᱟᱨ ᱦᱟᱹᱱᱤ ᱱᱩᱭ ᱴᱷᱮᱱᱮ ᱠᱩᱞᱮ ᱠᱟᱱᱟ, ᱢᱟᱱᱮ, ᱟᱨ ᱚᱱᱮ ᱱᱩᱭ ᱜᱮ ᱞᱟᱹᱭ ᱪᱮᱫ ᱫᱚ, ᱢᱟᱱᱮ, ᱚᱸᱰᱮ ᱨᱮᱱ ᱫᱚ ᱢᱟᱹᱡᱷᱤ ᱥᱮ ᱪᱤᱞᱤ ᱵᱟᱠᱚ ᱞᱮᱠᱷᱟᱭᱮᱭᱟ, ᱩᱱᱤ ᱫᱚ ᱢᱟᱹᱡᱷᱤ ᱧᱩᱛᱩᱢ ᱨᱮ ᱢᱟᱹᱡᱷᱤ᱾ ᱚᱱᱮ ᱛᱚᱭ ᱞᱟᱹᱭᱫᱟ, ᱩᱱᱤ ᱢᱟᱹᱡᱷᱤ ᱵᱟᱵᱟ ᱨᱮᱱ ᱦᱚᱯᱚᱱ ᱮᱨᱟ ᱜᱮ ᱵᱤᱦᱟᱨᱤ ᱛᱩᱞᱟᱹᱭ ᱡᱟᱶᱟᱭ ᱠᱟᱱᱟᱭ᱾ ᱦᱮᱸ᱾ ᱟᱨ ᱩᱱᱤ ᱵᱤᱦᱟᱨᱤ ᱨᱮᱱ ᱦᱚᱸ ᱵᱩᱲᱠᱤ ᱵᱟᱹᱦᱩ ᱢᱮᱱᱟᱭ ᱛᱮ, ᱟᱨ ᱱᱩᱭ ᱫᱚ ᱪᱷᱩᱴᱠᱤ ᱵᱟᱹᱦᱩ ᱠᱟᱱ ᱛᱟᱭᱟ᱾ ᱟᱨ ᱵᱩᱲᱠᱤ ᱵᱟᱹᱦᱩ ᱨᱮᱱ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱱᱚᱰᱮ ᱜᱮ ᱢᱮᱱᱟᱭᱟ᱾ ᱦᱮᱸ, ᱟᱫᱚ ᱚᱱᱟ ᱫᱚ ᱯᱩᱨᱟᱹᱴᱟ ᱩᱱᱤ ᱞᱟᱹᱭ ᱦᱚᱪᱚᱭ ᱫᱟᱠᱤᱱ ᱦᱟᱱᱠᱤᱱ ᱵᱟᱱᱟ ᱦᱚᱲ ᱜᱮ᱾ ᱦᱮᱸ᱾ ᱟᱫᱚ ᱠᱤᱱᱛᱩ ᱱᱩᱭ ᱫᱚ ᱚᱱᱟ ᱫᱚ ᱵᱟᱭ ᱥᱤᱠᱟᱹᱨ ᱮᱫᱟ, ᱢᱤᱨᱡᱟᱹᱵᱩ ᱫᱚ᱾ ᱱᱩᱭ ᱫᱚ ᱵᱟᱭ ᱥᱤᱠᱟᱹᱨ ᱮᱫᱟ᱾ ᱟᱫᱚ ᱱᱚᱜᱼᱚᱸᱰᱮ ᱟᱨ ᱢᱤᱫᱴᱟᱝ ᱠᱟᱹᱴᱤᱡ ᱵᱩᱡᱽ ᱨᱮᱱᱟᱜ ᱵᱮᱯᱟᱨ ᱢᱮᱱᱟᱜ ᱟᱠᱟᱫᱟ᱾ ᱢᱟᱱᱮ ᱱᱩᱭ ᱫᱚ ᱦᱟᱱᱠᱤᱱ ᱵᱟᱱᱟ ᱦᱚᱲ ᱢᱟᱱᱮ ᱢᱤᱫ ᱢᱮᱫ ᱛᱮᱭ ᱧᱮᱞᱮᱫ ᱠᱤᱱᱟᱹ ᱦᱟᱱᱠᱤᱱ ᱮᱱᱛᱮᱫ᱾ ᱦᱮᱸ, ᱦᱮᱸ, ᱦᱮᱸ᱾ ᱟᱨ ᱩᱱᱠᱤᱱ ᱵᱟᱱᱟ ᱦᱚᱲ ᱛᱮ ᱱᱩᱭ ᱢᱤᱫ ᱢᱮᱫ ᱛᱮᱠᱤᱱ ᱧᱮᱞᱮ ᱠᱟᱱᱟ᱾ ᱦᱮᱸ, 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 ᱦᱮᱸ᱾ ᱱᱚᱜᱼᱚ ᱱᱟ ᱠᱟᱹᱴᱤᱡ ᱚᱸᱰᱮ ᱪᱤᱱᱛᱟᱹ ᱨᱮᱱᱟᱜ ᱵᱤᱥᱚᱭ ᱠᱟᱱᱟ᱾ ᱛᱟᱦᱚᱞᱮ ᱟᱫᱚ ᱱᱩᱭ ᱚᱸᱰᱮ ᱠᱤᱪᱷᱩᱴᱟ ᱡᱟᱦᱟᱸ ᱞᱮᱠᱟ ᱜᱮ ᱮᱲᱮ ᱱᱟᱥᱮ ᱚᱸᱰᱮ ᱦᱚᱸ ᱠᱤᱪᱷᱩ ᱢᱮᱱᱟᱜᱼᱟ᱾ ᱦᱮᱸ, ᱦᱮᱸ, ᱦᱮᱸ᱾ ᱟᱹᱠᱤᱱ ᱫᱚ ᱡᱟᱦᱟᱸ ᱞᱮᱠᱟ ᱠᱤᱱ ᱨᱚᱲ ᱦᱚᱪᱚ, ᱠᱤᱱᱛᱩ ᱮᱲᱮ ᱱᱟᱥᱮ ᱫᱚ ᱤᱧᱟᱹᱜ ᱢᱚᱱᱮ ᱛᱮᱫᱚᱭ ᱢᱮᱱᱫᱟ ᱡᱟᱦᱟᱸ ᱞᱮᱠᱟ ᱜᱮ ᱢᱮᱱᱟᱜ ᱟᱠᱟᱫᱟ᱾ ᱟᱨ ᱵᱟᱠᱷᱟᱡ ᱫᱚ ᱪᱤᱠᱟᱹᱛᱮ ᱱᱩᱭ ᱦᱚᱸ ᱵᱟᱱᱟ ᱦᱚᱲ ᱢᱤᱫ ᱢᱮᱫ ᱛᱮᱭ ᱧᱮᱞ ᱫᱟᱲᱮᱭᱟᱠᱤᱱᱟ ᱟᱨ ᱩᱱᱠᱤᱱᱟᱜ ᱵᱟᱱᱟ ᱦᱚᱲ ᱢᱤᱫ ᱢᱮᱫ ᱛᱮ ᱱᱩᱭ ᱠᱤᱱ ᱧᱮᱞᱮᱭᱟ ᱟᱨ ᱠᱟᱛᱷᱟ ᱦᱚᱸ ᱩᱱᱠᱤᱱᱟᱜ ᱫᱚ ᱢᱤᱫ ᱜᱮ ᱢᱤᱫᱚᱜ ᱠᱟᱱᱟ ᱟᱨ ᱱᱩᱭᱟᱜ ᱫᱚ ᱮᱴᱟᱜ ᱨᱚᱠᱚᱢᱚᱜ ᱠᱟᱱᱟ, ᱛᱟᱦᱚᱞᱮ ᱚᱸᱰᱮ ᱠᱤᱪᱷᱩ ᱠᱟᱹᱴᱤᱡ ᱪᱤᱱᱛᱟᱹ ᱨᱮᱱᱟᱜ ᱵᱤᱥᱚᱭ ᱵᱟᱝ ᱦᱩᱭᱩᱜ ᱠᱟᱱᱟ? ᱦᱮᱸ, ᱦᱮᱸ, ᱦᱮᱸ᱾ ᱟᱪᱪᱷᱟ, ᱧᱮᱞ ᱢᱮ, ᱛᱮᱦᱮᱧ ᱟᱨ ᱢᱚᱝᱜᱚᱞ ᱥᱚᱨᱮᱱᱟᱜ ᱠᱟᱛᱷᱟᱧ ᱟᱲᱟᱜ ᱠᱟᱫᱟ, ᱢᱚᱝᱜᱚᱞ ᱥᱚᱨᱮᱱ, ᱩᱲᱤᱥᱥᱟ᱾ ᱚ, ᱟᱪᱪᱷᱟ, ᱟᱫᱚ ᱮᱱᱟᱱ ᱤᱧ ᱧᱮᱞ ᱵᱟᱲᱟᱭᱮᱫ ᱛᱟᱦᱮᱱᱟ, ᱟᱫᱚ ᱱᱟᱣᱟ ᱵᱷᱤᱰᱤᱭᱳ ᱫᱚ ᱮᱱᱟᱱ ᱫᱚ ᱵᱟᱹᱧ ᱧᱟᱢ ᱞᱮᱫᱼᱟ, ᱟᱫᱚ ᱚᱱᱟ ᱦᱚᱛᱮᱡ ᱛᱮ ᱛᱮᱦᱮᱧᱟᱜ ᱫᱚ ᱦᱟᱸᱜ ᱵᱟᱹᱧ ᱧᱮᱞ ᱠᱟᱫᱟ, ᱟᱫᱚ ᱱᱤᱛᱚᱜ ᱧᱮᱞ ᱦᱩᱭᱩᱜᱼᱟ᱾ ᱟᱫᱚ ᱱᱚᱣᱟ ᱜᱮ ᱱᱤᱛᱚᱜ ᱫᱚ ᱦᱟᱸᱜ ᱤᱧ ᱴᱷᱮᱱ ᱫᱚ ᱦᱟᱸᱜ ᱵᱤᱪᱟᱹᱨ ᱠᱚ ᱥᱟᱢᱟᱝ ᱠᱟᱫᱟ ᱵᱤᱥᱥᱚ ᱨᱮᱱ ᱜᱚᱵᱮᱥᱚᱠ ᱛᱚ᱾ ᱦᱳᱭ᱾ ᱦᱮᱸ, ᱟᱨ ᱢᱤᱫᱴᱮᱱ ᱚᱱᱮ ᱚᱱᱟ ᱠᱟᱛᱷᱟᱧ ᱢᱮᱱᱮᱫ ᱫᱚ, ᱟᱢ ᱫᱚ ᱚᱱᱮ ᱚᱱᱠᱟ ᱠᱟᱹᱴᱤᱡ ᱠᱟᱹᱴᱤᱡ ᱨᱤᱥᱟᱨᱪ ᱧᱚᱜ ᱠᱤᱱ ᱢᱮᱥᱮ, ᱛᱟᱦᱚᱞᱮ ᱠᱷᱟᱱ ᱜᱮ ᱦᱟᱸᱜ ᱵᱩᱡᱩᱜᱼᱟ, ᱢᱟᱱᱮ᱾ ᱦᱮᱸ, ᱟᱫᱚ ᱩᱱᱤ ᱱᱩᱭ ᱯᱟᱨᱵᱚᱛᱤ ᱫᱚ ᱛᱟᱢᱤᱞᱱᱟᱲᱩ ᱨᱮ ᱢᱮᱱᱟᱭᱟ᱾ ᱦᱮᱸ, ᱩᱱᱤ ᱫᱚ ᱛᱟᱢᱤᱞᱱᱟᱲᱩ ᱨᱮ ᱢᱮᱱᱟᱭᱟ ᱟᱨ ᱱᱩᱭ ᱫᱚ ᱞᱟᱹᱭᱚᱜ ᱠᱟᱱᱟᱭ ᱫᱤᱞᱞᱤ ᱨᱮ ᱢᱮᱱᱟᱭᱟ᱾ ᱟᱫᱚ ᱚᱱᱮ ᱚᱱᱟ ᱠᱟᱨᱚᱱ ᱠᱩᱞᱤᱭᱮᱢ ᱥᱮ ᱡᱮ ᱦᱚᱴᱟᱛ ᱠᱚᱨᱮ ᱟᱢ ᱫᱚ ᱛᱟᱦᱚᱞᱮ ᱱᱚᱰᱮ ᱵᱟᱹᱜᱤ ᱠᱟᱛᱮ ᱪᱮᱫᱟᱜ ᱮᱢ ᱥᱮᱱ ᱮᱱᱟ? ᱟᱨ ᱡᱩᱫᱤ ᱚᱸᱰᱮᱢ ᱥᱮᱱ ᱟᱠᱟᱱ ᱜᱮᱭᱟ, ᱚᱸᱰᱮᱱᱟᱜ ᱠᱤᱪᱷᱩ ᱤᱧ ᱯᱨᱩᱯᱷ ᱟᱨᱠᱤ, ᱢᱟᱱᱮ ᱪᱷᱚᱵᱤ ᱠᱟᱛᱮ ᱠᱩᱞᱤᱧ ᱢᱮᱥᱮ, ᱚᱱᱠᱟ ᱠᱟᱛᱮ ᱠᱩᱞᱤᱭᱮᱢ ᱥᱮ᱾ ᱟᱪᱪᱷᱟ, ᱴᱷᱤᱠ ᱜᱮᱭᱟ, ᱦᱮᱸ᱾ ᱟᱨ ᱦᱟᱹᱱᱤ ᱦᱚᱸ ᱦᱟᱸᱰᱮᱱᱟᱜ ᱯᱨᱩᱯᱷ ᱟᱨᱠᱤ, ᱢᱟᱱᱮ ᱠᱳᱢᱯᱟᱱᱤ ᱨᱮᱱᱟᱜ ᱯᱨᱩᱯᱷ ᱚᱱᱠᱟ ᱪᱷᱚᱵᱤ ᱠᱟᱛᱮ ᱠᱩᱞ ᱦᱚᱪᱚᱭᱮᱢ ᱥᱮ, ᱛᱟᱦᱚᱞᱮ ᱠᱷᱟᱱ ᱜᱮ ᱵᱩᱡᱩᱜᱼᱟ ᱥᱟᱹᱨᱤᱜᱮ ᱢᱤᱫᱴᱷᱮᱡ ᱢᱮᱱᱟᱜ ᱠᱤᱱᱟ ᱥᱮ ᱟᱞᱟᱫᱟ ᱟᱞᱟᱫᱟ ᱨᱮ ᱢᱮᱱᱟᱜ ᱠᱤᱱᱟ᱾ ᱟᱨ ᱵᱟᱠᱷᱟᱡ ᱫᱚ ᱚᱱᱟ ᱤᱭᱟᱹᱛᱮ ᱧᱮᱞ ᱠᱤᱱ ᱦᱩᱭᱩᱜᱼᱟ, ᱱᱚᱣᱟ ᱱᱮᱴᱣᱟᱨᱠ ᱤᱭᱟᱹᱛᱮ ᱧᱮᱞ ᱠᱤᱱ ᱦᱩᱭᱩᱜᱼᱟ ᱚᱠᱟᱨᱮ ᱢᱮᱱᱟᱜ ᱠᱤᱱᱟ᱾ ᱦᱮᱸ, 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 ᱦᱮᱸ᱾ ᱛᱚᱵᱮ ᱛᱚ ᱵᱩᱡᱩᱜᱼᱟ ᱩᱱᱠᱤᱱ ᱥᱟᱹᱨᱤᱜᱮ ᱢᱤᱫᱴᱷᱮᱡ ᱢᱮᱱᱟᱜ ᱠᱤᱱᱟ ᱥᱮ ᱦᱟᱸᱰᱮ ᱱᱟᱰᱮ ᱢᱮᱱᱟᱜ ᱠᱤᱱᱟ᱾ ᱦᱮᱸ᱾ ᱛᱟᱦᱚᱞᱮ ᱠᱷᱟᱱ ᱱᱩᱭᱟᱜ ᱠᱟᱛᱷᱟ ᱦᱚᱸ ᱥᱟᱹᱨᱤᱜᱼᱟ, ᱢᱟᱱᱮ ᱵᱩᱡᱩᱜᱼᱟ ᱡᱮ ᱱᱩᱭ ᱦᱚᱸ ᱥᱟᱹᱨᱤᱜᱮ ᱞᱟᱹᱭᱫᱟᱭ ᱯᱟᱞᱮ᱾ ᱦᱮᱸ, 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 ᱦᱮᱸ᱾ ᱵᱟᱠᱷᱟᱡ ᱫᱚ ᱱᱚᱝᱠᱟ ᱛᱮᱫᱚ ᱵᱟᱝ ᱵᱩᱡᱩᱜ ᱠᱟᱱ ᱛᱟᱠᱚᱣᱟ ᱪᱮᱫ ᱜᱮ᱾ ᱵᱟᱝ, ᱵᱟᱝ, ᱦᱮᱸ᱾ ᱴᱷᱤᱠ ᱜᱮᱭᱟ ᱵᱚᱭᱦᱟ, ᱛᱟᱦᱚᱞᱮ ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ᱾ ᱤᱧ ᱦᱚᱸ ᱠᱟᱹᱴᱤᱡ ᱵᱟᱹᱵᱩ ᱵᱟᱡᱟᱨᱤᱧ ᱵᱷᱮᱡᱟᱭ ᱞᱟᱹᱜᱤᱫ, ᱦᱮᱸ᱾ ᱟᱪᱪᱷᱟ᱾ ᱟᱨ ᱱᱚᱣᱟ ᱠᱚ ᱦᱟᱸᱜ ᱤᱧ ᱦᱟᱸᱜ ᱛᱩᱱᱠᱷᱤ ᱛᱚᱞᱟᱥ ᱡᱚᱛᱚ ᱛᱚ ᱱᱤᱛᱚᱜ ᱤᱧ ᱴᱷᱮᱱ ᱜᱮ ᱦᱟᱸᱜ ᱫᱚᱢᱮ ᱠᱚ ᱯᱷᱳᱱ ᱮᱫᱟ, ᱫᱚᱢᱮ᱾ ᱦᱮᱸ, ᱥᱟᱨᱟᱠᱷᱚᱱ ᱱᱤᱛᱚᱜ ᱟᱫᱚ ᱱᱚᱣᱟ ᱫᱚ ᱚᱱᱠᱟᱱᱟᱜ ᱠᱟᱱ ᱜᱮ ᱫᱚ, ᱪᱮᱫᱟᱜ ᱵᱟᱠᱚ ᱯᱷᱳᱱᱟ? ᱦᱮᱸ, ᱦᱮᱸ, ᱦᱮᱸ᱾ ᱟᱫᱚ ᱱᱤᱛᱚᱜ ᱤᱧ ᱧᱮᱞ ᱮᱫᱟ ᱯᱨᱟᱭ ᱱᱚᱜᱼᱚᱭ 7 ᱫᱤᱱ ᱛᱮ 50,000 ᱦᱚᱲ ᱠᱚ ᱧᱮᱞ ᱠᱮᱜᱼᱟ᱾ ᱦᱮᱸ, ᱦᱮᱸ᱾ ᱟᱨ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱫᱤᱱ ᱠᱟᱞᱚᱢ ᱡᱟᱹᱱᱤᱡ ᱳᱭ 5,000 ᱦᱚᱲ ᱦᱚᱸᱧ ᱥᱮᱴᱮᱨ ᱫᱟᱲᱮᱭᱟᱜ ᱠᱚ ᱛᱟᱦᱮᱱᱟ ᱥᱮ ᱵᱟᱝ? ᱦᱮᱸ, ᱟᱫᱚ ᱱᱚᱣᱟ ᱫᱚ ᱚᱱᱠᱟ ᱥᱤᱵᱤᱞ ᱠᱚ ᱟᱹᱭᱠᱟᱹᱣ ᱠᱮᱜᱼᱟ ᱛᱚᱵᱮ ᱛᱚ᱾ ᱟᱫᱚ ᱠᱤᱪᱷᱩ ᱠᱤᱪᱷᱩ ᱠᱚ ᱠᱚᱢᱮᱱᱴ ᱟᱹᱧ ᱠᱟᱱᱟ, ᱢᱮᱱᱫᱟ, "ᱱᱚᱣᱟ ᱦᱚᱸ ᱠᱤ ᱥᱟᱹᱨᱤ ᱫᱷᱚᱨᱚᱢ?" ᱢᱮᱱᱫᱟᱹᱧ, "ᱱᱚᱣᱟ ᱦᱚᱸ ᱥᱟᱹᱨᱤ ᱫᱷᱚᱨᱚᱢ ᱠᱟᱱᱟ᱾" ᱱᱚᱣᱟ ᱜᱮᱛᱚ ᱟᱥᱚᱞ ᱥᱟᱹᱨᱤ ᱫᱷᱚᱨᱚᱢ᱾ ᱦᱮᱸ᱾ ᱱᱚᱜᱼᱚ ᱱᱟ ᱥᱟᱹᱨᱤ ᱫᱷᱚᱨᱚᱢ ᱫᱚ ᱥᱤᱨᱡᱚᱱ ᱨᱮᱱᱟᱜ ᱥᱟᱹᱨᱤ ᱫᱷᱚᱨᱚᱢ ᱠᱟᱱᱟ᱾ ᱦᱮᱸ? ᱟᱫᱚ ᱥᱩᱫᱷᱩ ᱚᱱᱟ ᱵᱚᱸᱜᱟ ᱵᱩᱨᱩ ᱢᱚᱛᱚ ᱫᱚ ᱥᱟᱹᱨᱤ ᱫᱷᱚᱨᱚᱢ ᱫᱚ ᱵᱟᱝ ᱠᱟᱱᱟ, ᱡᱚᱛᱚ ᱟᱛᱮ ᱜᱮ ᱥᱟᱹᱨᱤ ᱫᱷᱚᱨᱚᱢ᱾ ᱦᱮᱸ᱾ ᱥᱟᱹᱨᱤ, ᱡᱟᱜᱮ ᱥᱟᱹᱨᱤ, ᱚᱱᱟᱜᱮ ᱥᱟᱹᱨᱤ ᱫᱷᱚᱨᱚᱢ᱾ ᱦᱮᱸ᱾ ᱴᱷᱤᱠ ᱜᱮᱭᱟ, ᱢᱟ ᱛᱟᱦᱚᱞᱮ ᱯᱚᱨᱮ ᱦᱟᱸᱜ ᱤᱧ ᱯᱷᱳᱱᱟᱢ ᱠᱟᱱᱟ᱾ ᱦᱮᱸ, ᱦᱟᱯᱮ ᱠᱟᱹᱴᱤᱡ ᱢᱤᱫ ᱦᱚᱲᱤᱧ ᱯᱷᱳᱱᱟᱭ ᱞᱮᱜᱮ, ᱵᱟᱹᱵᱩᱧ ᱵᱷᱮᱡᱟᱭᱮ ᱠᱟᱱᱟ ᱵᱟᱡᱟᱨ, ᱦᱮᱸ᱾ ᱟᱪᱪᱷᱟ, ᱟᱪᱪᱷᱟ, ᱴᱷᱤᱠ ᱜᱮᱭᱟ, ᱢᱟ᱾ ᱴᱷᱤᱠ ᱜᱮᱭᱟ, ᱦᱮᱸ᱾